ᱩᱱᱠᱩᱣᱟᱜ ᱤᱭᱟᱹ ᱜᱮᱞᱤᱧ, ᱯᱮᱠᱮᱡᱽ ᱜᱮᱞᱤᱧ ᱤᱭᱩᱡᱽ ᱮᱫᱟ᱾ ᱛᱚ ᱟᱫᱚ ᱚᱱᱟ ᱟᱹᱞᱤᱧ ᱦᱟᱸᱜ ᱪᱤᱠᱟᱹ ᱛᱮᱞᱤᱧ ᱯᱮᱠᱮᱡᱟ, ᱚᱱᱟᱜᱮ᱾ ᱟᱪᱪᱷᱟ, ᱚᱱᱟ ᱠᱟᱹᱴᱤᱡ ᱦᱮᱞᱯ ᱫᱚᱨᱠᱟᱨ, ᱦᱮᱸ ᱵᱟᱝ? ᱦᱳᱭ, ᱦᱳᱭ᱾ ᱴᱷᱤᱠ ᱜᱮᱭᱟ, ᱴᱷᱤᱠ ᱜᱮᱭᱟ᱾ ᱚᱱᱟ ᱫᱚ ᱜᱨᱩᱯ ᱨᱮ ᱦᱟᱸᱜ ᱚᱱᱟ ᱫᱚ ᱠᱚᱱᱴᱟᱠᱴ ᱢᱮ, ᱚᱱᱟ ᱨᱮᱞᱤᱧ ᱜᱚᱲᱚ ᱟᱢᱟ ᱪᱤᱠᱟᱹᱛᱮ ᱟᱵᱤᱱᱟᱜ, ᱟᱪᱪᱷᱟ, ᱩᱱᱠᱩᱣᱟᱜ ᱯᱮᱠᱮᱡᱽ ᱜᱮ ᱱᱤᱛᱚᱜ ᱫᱚᱵᱮᱱ ᱤᱭᱩᱡᱽ ᱮᱫᱟ, ᱡᱟᱦᱟᱸ ᱨᱮᱰᱤᱢᱮᱰ ᱠᱤᱨᱤᱧ ᱟᱹᱜᱩ ᱠᱟᱫᱟ ᱵᱮᱱ, ᱦᱮᱸ ᱵᱟᱝ? ᱦᱳᱭ, ᱦᱳᱭ, ᱩᱱᱠᱩᱣᱟᱜ ᱠᱟᱱ ᱜᱮᱭᱟ᱾ ᱢᱟᱥᱮ ᱠᱟᱹᱴᱤᱡ ᱩᱫᱩᱜ ᱛᱟᱵᱚᱱ ᱢᱮ, ᱜᱨᱩᱯ ᱤᱭᱟᱹ ᱨᱮ ᱥᱠᱨᱤᱱ ᱥᱮᱭᱟᱨ ᱠᱟᱛᱮ ᱜᱮ᱾ ᱦᱮᱸ, ᱥᱠᱨᱤᱱ ᱥᱮᱭᱟᱨ ᱠᱟᱛᱮ ᱜᱮ ᱩᱫᱩᱜ ᱢᱮᱥᱮ ᱠᱟᱹᱴᱤᱡ᱾ ᱡᱟᱦᱟᱸ ᱠᱚᱢ ᱱᱤᱥᱪᱚᱭ ᱯᱷᱳᱴᱳ ᱠᱚᱢ ᱛᱩᱞᱟᱹᱣ ᱠᱟᱫᱟ ᱜᱮᱞᱟᱨᱤ ᱠᱚᱨᱮ᱾ ᱡᱚᱛᱚ ᱦᱚᱲ ᱠᱚ ᱤᱱᱥᱯᱟᱭᱟᱨᱚᱜᱼᱟ ᱮᱱᱠᱷᱟᱱ᱾ ᱧᱮᱞᱚᱜ ᱠᱟᱱᱟ? ᱧᱮᱞᱚᱜ ᱠᱟᱱ ᱜᱮᱭᱟ᱾ ᱦᱳᱭ, ᱧᱮᱞᱚᱜ ᱠᱟᱱᱟ᱾ ᱱᱤᱭᱟᱹ ᱫᱚ ᱚᱲᱟᱜ ᱨᱮ ᱤᱭᱟᱹᱧ ᱦᱟᱛᱟᱣ ᱞᱮᱫᱟ ᱮᱱᱛᱮ ᱯᱷᱳᱴᱳ, ᱧᱮᱞᱚᱜ ᱠᱟᱱᱟ ᱥᱮ ᱵᱟᱝᱟ? ᱡᱟᱦᱟᱸ ᱵᱮᱱᱟᱣ ᱠᱟᱛᱮ ᱡᱟᱨᱣᱟ ᱦᱩᱭ ᱞᱮᱱᱟ᱾ ᱧᱮᱞ ᱧᱟᱢᱚᱜ ᱠᱟᱱᱟ, ᱧᱮᱞ ᱧᱟᱢᱚᱜ ᱟᱹᱰᱤ ᱜᱟᱱ ᱫᱚ᱾ ᱟᱨ ᱱᱚᱣᱟᱴᱟᱜ ᱫᱚ ᱚᱱᱟ ᱡᱟᱦᱟᱸ ᱞᱤᱞ ᱫᱷᱟᱨᱟ ᱧᱮᱞᱚᱜ ᱠᱟᱱᱟ, ᱯᱩᱸᱰ, ᱚᱱᱟ ᱫᱚ 10 ᱴᱟᱠᱟ ᱯᱮᱠᱮᱴ ᱠᱟᱱᱟ, ᱟᱨ ᱦᱟᱱᱟᱴᱟᱜ ᱫᱚ 40 ᱴᱟᱠᱟ, 45 ᱴᱟᱠᱟ᱾ ᱵᱮᱱᱟᱣ ᱠᱟᱛᱮ ᱚᱱᱠᱟ ᱞᱤᱧ ᱛᱚ ᱢᱚᱴᱟᱢᱩᱴᱤ ᱧᱮᱞ ᱦᱩᱭᱱᱟ᱾ ও আচ্ছা, ট্রাইসিডের কোনো স্ক্রিনশট আছে তোমার কাছে? হ্যাঁ? ᱫᱟᱫᱟ, ᱟᱸᱡᱚᱢᱚᱜ ᱠᱟᱱᱟ? ᱟᱸᱡᱚᱢᱚᱜ ᱦᱮᱸ, ᱟᱸᱡᱚᱢᱚᱜ ᱠᱟᱱ ᱜᱮᱭᱟ᱾ ᱟᱪᱪᱷᱟ, ᱚᱠᱟ ᱨᱮᱵᱤᱱ ᱵᱮᱱᱟᱣ ᱮᱫᱟ, ᱚᱱᱟ ᱠᱚ ᱠᱟᱹᱴᱤᱡ ᱩᱫᱩᱜ ᱟᱞᱮ ᱢᱮ᱾ ᱡᱚᱛᱚ ᱦᱚᱲ ᱠᱚ ᱠᱟᱹᱴᱤᱡ ᱵᱷᱟᱜᱮ ᱠᱚ ᱵᱩᱡᱽ ᱮᱫᱟ ᱡᱟᱹᱱᱤᱡ ᱠᱷᱟᱱ᱾ ᱞᱟᱹᱭ ᱯᱮ ᱵᱟᱹᱠᱤ ᱠᱚ, ᱡᱩᱫᱤ ᱡᱟᱦᱟᱱᱟᱜ ᱠᱩᱠᱞᱤ ᱠᱚ ᱢᱮᱱᱟᱜ ᱛᱟᱯᱮᱭᱟ᱾ ᱦᱮᱸ, ᱫᱮᱠᱷᱟᱣ ᱞᱮᱱᱠᱷᱟᱱ ᱵᱷᱟᱜᱤᱜᱼᱟ᱾ ᱚᱱᱟ ᱵᱮᱱᱟᱣ ᱦᱤᱞᱳᱜ ᱫᱚ ᱢᱚᱡᱽ ᱠᱮᱢᱮᱨᱟ ᱠᱮᱫᱟ, ᱟᱫᱚ ᱚᱱᱟ ᱵᱟᱯᱮ ᱵᱩᱡᱟ ᱱᱟᱦᱟᱜ᱾ ᱟᱫᱚ ᱟᱪᱪᱷᱟ, ᱴᱷᱤᱠ ᱜᱮᱭᱟ, ᱩᱫᱩᱜ ᱮᱫᱟ ᱛᱷᱚᱲᱟ ᱜᱟᱱ᱾ ᱧᱮᱞᱚᱜ ᱠᱟᱱᱟ ᱵᱟᱝ? ᱦᱳᱭ, ᱦᱳᱭ, ᱦᱳᱭ᱾ ᱦᱳᱭ, ᱧᱮᱞᱚᱜ ᱠᱟᱱᱟ᱾ ᱛᱚ ᱱᱚᱝᱠᱟ ᱚᱲᱟᱜ ᱨᱮᱞᱤᱧ ᱵᱮᱱᱟᱣᱮᱫ ᱠᱟᱱ ᱛᱟᱦᱮᱸᱫ, ᱱᱚᱝᱠᱟ ᱡᱟᱨᱣᱟ ᱡᱟᱨᱣᱟ ᱱᱟᱥᱮ ᱱᱟᱥᱮ ᱧᱮᱞᱚᱜ ᱠᱟᱱᱟ᱾ ᱱᱤᱭᱟᱹ ᱫᱚ ᱯᱮᱠᱮᱡᱤᱝ ᱢᱮᱥᱤᱱ ᱠᱟᱱᱟ ᱚᱱᱟ ᱫᱚ, ᱟᱨ ᱚᱱᱟ ᱫᱚ ᱠᱚᱢᱯᱤᱭᱩᱴᱟᱨ ᱠᱟᱱ ᱛᱟᱹᱞᱤᱧᱟ, ᱚᱱᱟ ᱫᱚᱞᱤᱧ ᱳᱡᱚᱱ ᱮᱫᱟ᱾ ᱚᱲᱟᱜ ᱨᱮᱜᱮ ᱞᱤᱧ ᱵᱮᱱᱟᱣ ᱞᱮᱫᱼᱟ᱾ ᱱᱚᱝᱠᱟ ᱞᱤᱧ ᱡᱟᱨᱣᱟ ᱠᱟᱛᱮ, ᱤᱧ ᱫᱚ ᱚᱲᱟᱜ ᱦᱚᱸ ᱚᱱᱠᱟ ᱢᱚᱡᱽ ᱵᱟᱹᱱᱩᱜᱼᱟ ᱛᱚ, ᱟᱫᱚ ᱯᱚᱞᱚᱛᱷᱤᱱ ᱪᱮᱛᱟᱱ ᱨᱮ ᱚᱲᱟᱜ ᱫᱚ ᱵᱮᱯᱟᱨ ᱵᱟᱝ ᱚᱲᱟᱜ ᱫᱚ ᱤᱢᱯᱚᱨᱴᱮᱱᱴ ᱵᱟᱝ ᱠᱟᱱᱟ, ᱦᱮᱸ ᱥᱮ, ᱯᱨᱚᱰᱟᱠᱴ ᱤᱢᱯᱚᱨᱴᱮᱱᱴ ᱠᱟᱱᱟ᱾ ᱚᱲᱟᱜ ᱫᱚ ᱵᱟᱠᱚ ᱧᱮᱞ ᱛᱟᱢᱟ ᱚᱠᱚᱭ ᱦᱚᱸ᱾ ᱴᱷᱤᱠ ᱜᱮᱭᱟ, ᱚᱱᱠᱟ ᱚᱱᱮ ᱡᱟᱦᱟᱸ, ᱟᱫᱚ ᱚᱱᱠᱟ ᱞᱤᱧ ᱡᱟᱨᱣᱟ ᱠᱟᱛᱮ ᱞᱤᱧ ᱥᱤᱯᱤ ᱠᱟᱛᱮ ᱞᱤᱧ ᱢᱮᱥᱟᱞ ᱠᱮᱫᱟ, ᱟᱨ ᱚᱱᱠᱟ ᱳᱡᱚᱱ ᱠᱟᱛᱮ ᱞᱤᱧ ᱯᱮᱠᱮᱴ ᱮᱫᱟ᱾ ᱚᱱᱟ ᱫᱚ ᱯᱮᱠᱮᱴᱤᱝ ᱢᱮᱥᱤᱱ ᱠᱟᱱᱟ᱾ ᱦᱳᱭ, ᱦᱳᱭ, ᱦᱤᱴ ᱥᱤᱞ᱾ ᱫᱮᱵᱽᱱᱟᱛᱷ, ᱢᱤᱫᱴᱟᱝ ᱵᱩᱫᱽᱫᱷᱤᱧ ᱮᱢᱟᱢ ᱠᱟᱱᱟᱞᱤᱧ, ᱦᱮᱸ, ᱟᱸᱡᱚᱢ ᱢᱮ᱾ ᱦᱮᱸ᱾ ᱦᱚᱸᱜᱼᱚ ᱱᱚᱣᱟ ᱪᱮᱠᱟ ᱠᱟᱛᱮᱢ ᱵᱮᱱᱟᱣ ᱫᱟ, ᱪᱮᱠᱟ ᱠᱟᱛᱮᱢ ᱯᱮᱠᱮᱴ ᱫᱟ, ᱪᱮᱠᱟ ᱠᱟᱛᱮᱢ ᱪᱮᱫ ᱮᱢ ᱪᱤᱠᱟᱹᱭᱮᱫᱟ, ᱚᱱᱟ ᱟᱹᱰᱤ ᱢᱚᱡᱽ, ᱟᱹᱰᱤ ᱢᱚᱡᱽ ᱵᱷᱤᱰᱤᱭᱳ ᱵᱮᱱᱟᱣ ᱢᱮ, ᱦᱮᱸ ᱥᱮ? ᱵᱷᱤᱰᱤᱭᱳ ᱵᱮᱱᱟᱣ ᱢᱮ, ᱨᱤᱞᱥ ᱵᱮᱱᱟᱣ ᱢᱮ, ᱟᱨ ᱚᱱᱟ ᱠᱚ ᱦᱩᱭᱩᱜ ᱠᱟᱱᱟ ᱤᱱᱥᱴᱟᱜᱨᱟᱢ ᱨᱮ ᱟᱹᱵᱤᱱᱟᱜ ᱠᱳᱢᱯᱟᱱᱤ ᱨᱮᱱᱟᱜ ᱪᱮᱫ ᱧᱩᱛᱩᱢ ᱠᱟᱱ ᱛᱟᱹᱵᱤᱱᱟ, ᱚᱱᱟ ᱧᱩᱛᱩᱢ ᱛᱮ ᱤᱱᱥᱴᱟᱜᱨᱟᱢ, ᱤᱭᱩᱴᱤᱭᱩᱵᱽ, ᱯᱷᱮᱥᱵᱩᱠ ᱜᱚᱴᱟ ᱜᱮ ᱯᱮᱡᱽ ᱵᱮᱱᱟᱣ ᱢᱮ ᱟᱨ ᱟᱯᱞᱳᱰ ᱢᱮ, ᱦᱮᱸ ᱥᱮ? ᱱᱤᱛᱚᱜ ᱫᱚ ᱪᱮᱫ ᱦᱚᱸ ᱟᱞᱚᱢ ᱞᱟᱹᱭᱟ, ᱱᱤᱛᱚᱜ ᱫᱚ ᱪᱮᱫ ᱟᱞᱚᱢ ᱞᱟᱹᱭᱟ ᱡᱮ ᱚᱱᱟ ᱞᱟᱹᱜᱤᱫ ᱜᱮ ᱟᱹᱞᱤᱧ ᱫᱚ ᱢᱮᱱᱟᱜ ᱞᱤᱧᱟ, ᱯᱩᱨᱟᱹ ᱪᱮᱠᱟᱛᱮ ᱟᱫᱚ ᱚᱸᱰᱮ ᱠᱷᱚᱱᱮᱢ ᱜᱨᱳᱭᱟ, ᱦᱮᱸ ᱥᱮ? ᱵᱩᱡᱽ ᱠᱮᱫᱟᱢ? ᱚᱱᱟ ᱠᱚ ᱟᱨ ᱚᱠᱚᱭ ᱠᱚ ᱪᱮᱫ ᱠᱚ ᱠᱚ ᱠᱚᱨᱟᱣ ᱮᱫᱟ, ᱚᱱᱟ ᱠᱚᱦᱚᱸ ᱠᱷᱚᱵᱚᱨ ᱦᱟᱛᱟᱣ ᱞᱮᱜᱮ ᱵᱚᱱ᱾ ᱤᱱᱟᱹ ᱛᱟᱭᱚᱢ ᱪᱮᱠᱟᱛᱮ ᱱᱚᱣᱟ ᱢᱟᱨᱠᱮᱴ ᱨᱮ ᱟᱬᱜᱚ ᱦᱩᱭᱩᱜᱼᱟ, ᱪᱮᱠᱟᱛᱮ ᱵᱩᱢ ᱦᱩᱭᱩᱜᱼᱟ, ᱪᱮᱠᱟᱛᱮ ᱜᱨᱳ ᱦᱩᱭᱩᱜᱼᱟ, ᱚᱱᱟᱴᱟᱜ ᱵᱚᱱ ᱯᱞᱮᱱᱟ᱾ ᱟᱫᱚ ᱪᱮᱠᱟᱛᱮ ᱯᱷᱮᱥᱵᱩᱠ ᱮᱰ ᱛᱷᱨᱩ ᱛᱮ ᱥᱮᱞ ᱦᱩᱭᱩᱜᱼᱟ, ᱚᱱᱟ ᱦᱚᱸᱵᱚᱱ ᱯᱞᱮᱱᱟ᱾ ᱦᱳᱭ ᱥᱮ? ᱵᱟᱝ, ᱟᱹᱰᱤ ᱵᱷᱟᱜᱮ ᱵᱩᱡᱷᱟᱹᱜ ᱠᱟᱱᱟ᱾ ᱚᱞᱨᱮᱰᱤ ᱱᱚᱜᱼᱚᱭ ᱡᱮ ᱵᱤᱡᱽᱱᱮᱥ ᱥᱴᱟᱨᱴ ᱠᱟᱫᱟ ᱯᱮ, ᱚᱱᱟ ᱟᱹᱰᱤ ᱵᱷᱟᱜᱮ ᱵᱩᱡᱷᱟᱹᱜ ᱠᱟᱱᱟ᱾ ᱦᱮᱸ ᱥᱮ, ᱫᱮᱵᱽᱱᱟᱛᱷ? ᱫᱟᱫᱟ, ᱤᱧ ᱱᱟᱥᱮ ᱫᱮᱵᱽᱱᱟᱛᱷ ᱫᱟᱫᱟ ᱴᱷᱮᱱ ᱢᱮᱱ ᱠᱮᱭᱟ, ᱡᱩᱫᱤ ᱟᱭᱟᱜ ᱱᱟᱢᱵᱟᱨ ᱮ ᱮᱢ ᱞᱮᱱᱠᱷᱟᱱ ᱢᱤᱫ ᱜᱷᱟᱹᱲᱤᱡ ᱪᱮᱴ ᱨᱮ ᱠᱚᱱᱴᱮᱠᱴ ᱦᱩᱭ ᱠᱚᱜᱼᱟ᱾ ᱴᱷᱤᱠ᱾ ᱦᱮᱸ, ᱫᱮᱵᱽᱱᱟᱛᱷ, ᱜᱨᱩᱯ ᱨᱮ ᱛᱟᱢ ᱥᱮ ᱧᱟᱢᱚᱜ ᱜᱮᱭᱟ᱾ ᱵᱟᱝ, ᱟᱫᱚ ᱡᱚᱛᱚ ᱦᱚᱲ ᱟᱞᱟᱫᱟ ᱟᱞᱟᱫᱟ ᱜᱨᱩᱯ ᱨᱮ ᱢᱮᱱᱟᱜ ᱯᱮᱭᱟ ᱛᱚ᱾ ᱦᱮᱸ ᱥᱮ, ᱯᱷᱮᱥᱵᱩᱠ ᱮᱰᱥ ᱟᱞᱟᱫᱟ ᱜᱨᱩᱯ, ᱵᱟᱝ, ᱫᱮᱵᱽᱱᱟᱛᱷ ᱫᱚ ᱢᱟᱱᱮ ᱟᱵᱚ ᱛᱚ ᱢᱟᱨᱮ ᱠᱟᱱᱟᱢ, ᱦᱮᱸ ᱥᱮ? ᱢᱟᱨᱮ ᱠᱟᱹᱱᱟᱹᱧ ᱤᱧ ᱫᱚ᱾ ᱦᱮᱸ, ᱦᱮᱸ, ᱫᱮᱵᱽᱱᱟᱛᱷ ᱫᱚ ᱢᱮᱱᱟᱭᱟ, ᱚᱞ ᱤᱛᱩᱱ ᱵᱤᱡᱽᱱᱮᱥ ᱵᱩᱴ ᱠᱮᱢᱯ ᱨᱮ ᱢᱮᱱᱟᱭᱟ ᱛᱚ᱾ ᱢᱟᱭᱠᱮᱞ ᱦᱚᱸ ᱢᱮᱱᱟᱭᱟ᱾ ᱫᱮᱵᱽᱱᱟᱛᱷ ᱫᱚ ᱯᱳᱭᱞᱳ ᱠᱷᱚᱱ ᱜᱮ ᱢᱮᱱᱟᱭᱟ, ᱟᱹᱰᱤ ᱫᱤᱱ ᱠᱷᱚᱱ᱾ ᱟᱹᱰᱤ ᱫᱤᱱ ᱠᱷᱚᱱ ᱜᱮ ᱢᱮᱱᱟᱭᱟ᱾ ᱱᱚᱜᱼᱚᱭ ᱡᱮ ᱵᱤᱡᱽᱱᱮᱥ ᱥᱴᱟᱨᱴ ᱠᱟᱫᱟ ᱯᱮ ᱚᱞᱨᱮᱰᱤ, ᱚᱱᱟ ᱟᱹᱰᱤ ᱵᱷᱟᱜᱮ, ᱟᱹᱰᱤ ᱵᱷᱟᱜᱮ, ᱟᱹᱰᱤ ᱵᱷᱟᱜᱮ ᱵᱩᱡᱷᱟᱹᱜ ᱠᱟᱱᱟ᱾ ᱛᱟᱦᱚᱞᱮ ᱠᱷᱟᱱ ᱫᱚ ᱪᱮᱫ ᱢᱟᱥᱮ ᱞᱟᱹᱭ ᱯᱮ, ᱟᱹᱞᱤᱧᱟᱜ ᱡᱟᱦᱟᱸ ᱞᱟᱹᱭ ᱟᱹᱞᱤᱧ, ᱚᱱᱟ ᱮᱠᱥᱯᱮᱨᱤᱢᱮᱱᱴ ᱠᱚᱨᱟᱣ ᱛᱮ ᱟᱯᱮ ᱟᱹᱰᱤ ᱯᱮ ᱥᱩᱵᱤᱫᱷᱟᱜᱼᱟ ᱟᱨᱠᱤ᱾ ᱦᱮᱸ ᱥᱮ, ᱚᱞᱨᱮᱰᱤ ᱡᱟᱦᱟᱱᱟᱜ ᱜᱮ ᱱᱚᱝᱠᱟ ᱢᱤᱫᱴᱟᱝ ᱯᱮ ᱠᱚᱨᱟᱣ ᱮᱫᱟ, ᱚᱱᱟ ᱯᱨᱚᱰᱟᱠᱴ ᱠᱚ ᱪᱤᱠᱟ ᱠᱟᱛᱮ ᱯᱮᱠᱮᱡᱤᱝ ᱫᱟᱢ, ᱪᱤᱠᱟ ᱠᱟᱛᱮ ᱪᱮᱫ ᱮᱢ ᱪᱤᱠᱟᱹᱭᱮᱫᱟ, ᱚᱱᱟ ᱠᱚ ᱵᱷᱤᱰᱤᱭᱳ ᱠᱚ ᱵᱮᱱᱟᱣ ᱢᱮ, ᱱᱤᱛᱚᱜ ᱠᱷᱚᱱ ᱫᱚ ᱟᱞᱚᱢ ᱞᱟᱹᱭᱟ ᱡᱮ ᱱᱚᱣᱟ ᱚᱰᱟᱨ ᱯᱮ, ᱩᱢᱩᱠ ᱯᱮ, ᱛᱩᱥᱩᱠ ᱯᱮ, ᱱᱤᱛᱚᱜ ᱠᱷᱚᱱ ᱫᱚ ᱪᱮᱫ ᱟᱞᱚᱢ ᱞᱟᱹᱭᱟ, ᱥᱩᱫᱷᱩ ᱚᱱᱟ ᱠᱚ ᱵᱷᱤᱰᱤᱭᱳ ᱠᱚ ᱵᱮᱱᱟᱣ ᱢᱮ᱾ ᱪᱮᱫ ᱠᱟᱛᱮᱢ ᱳᱡᱚᱱ ᱫᱟ, ᱯᱮᱠᱮᱡᱤᱝ ᱪᱮᱫ ᱠᱟᱛᱮᱢ ᱠᱚᱨᱟᱣ ᱫᱟ, ᱦᱮᱸ ᱥᱮ? ᱡᱮ ᱱᱚᱜᱼᱚᱭ ᱡᱮ ᱢᱤᱫᱴᱟᱝ ᱚᱲᱟᱜ ᱨᱮᱜᱮ ᱱᱚᱣᱟ ᱢᱤᱫᱴᱟᱝ, ᱢᱟᱱᱮ ᱟᱢ ᱪᱮᱫ ᱤᱧ ᱞᱟᱹᱭᱟ, ᱯᱷᱮᱠᱴᱨᱤ ᱞᱮᱠᱟᱢ ᱤᱭᱩᱡᱽ ᱫᱟ, ᱚᱱᱟ ᱢᱤᱫᱴᱟᱝ ᱵᱷᱟᱜᱮ᱾ ᱵᱟᱠᱷᱟᱱ ᱛᱚ ᱦᱚᱲ ᱠᱚ ᱞᱟᱹᱭᱟ ᱛᱚ ᱱᱚᱣᱟ ᱠᱚ ᱵᱮᱱᱟᱣ ᱞᱟᱹᱜᱤᱫ ᱟᱵᱚ ᱫᱚ ᱞᱟᱦᱟᱛᱮ ᱪᱮᱫ ᱵᱚᱱ ᱢᱚᱱᱮ ᱛᱟᱦᱮᱸᱫ, ᱢᱤᱫᱴᱟᱝ ᱢᱟᱨᱟᱝ ᱩᱛᱟᱹᱨ ᱯᱷᱮᱠᱴᱨᱤ ᱛᱟᱦᱮᱱᱟ, ᱪᱮᱛᱟᱱ ᱨᱮ ᱪᱤᱢᱱᱤ ᱛᱟᱦᱮᱱᱟ, ᱫᱷᱩᱣᱟᱹ ᱩᱰᱩᱠᱚᱜᱼᱟ, ᱥᱢᱳᱠ ᱩᱰᱩᱠᱚᱜᱼᱟ, ᱛᱚᱵᱮᱱᱟ ᱚᱸᱰᱮ ᱡᱟᱦᱟᱱᱟᱜ ᱢᱤᱫᱴᱟᱝ ᱯᱨᱚᱰᱟᱠᱴ ᱵᱮᱱᱟᱜᱼᱟ, ᱦᱮᱸ ᱥᱮ ᱵᱟᱝ? ᱟᱵᱚᱣᱟᱜ ᱠᱚᱱᱥᱮᱯᱴ ᱨᱮᱫᱚ ᱚᱱᱠᱟ ᱜᱮᱛᱚ, ᱟᱵᱚᱣᱟᱜ ᱵᱚᱦᱚᱜ ᱨᱮᱛᱚ ᱚᱱᱠᱟ ᱜᱮᱠᱚ ᱥᱟᱢᱵᱟᱣ ᱠᱟᱫᱟ ᱥᱮ, ᱦᱮᱸ ᱥᱮ ᱵᱟᱝ? ᱦᱳᱭ᱾ ᱟᱪᱪᱷᱟ᱾ ᱡᱟᱦᱟᱸ ᱫᱤᱠᱩ ᱠᱚᱴᱷᱮᱱ ᱞᱤᱧ ᱤᱫᱤᱭᱮᱫᱟ ᱯᱨᱚᱰᱟᱠᱴ ᱠᱚ, ᱛᱚ ᱫᱤᱠᱩ ᱠᱚᱦᱚᱸ ᱠᱚ ᱵᱷᱟᱹᱲᱩᱢ ᱵᱷᱟᱜᱚᱜ ᱠᱟᱱᱟ, ᱢᱮᱱ ᱫᱟᱠᱚ, "ᱦᱟᱹᱨ, ᱵᱮᱡᱟ ᱟᱵᱮᱱ ᱵᱮᱱ ᱵᱮᱱᱟᱣ ᱫᱟᱲᱮᱭᱟᱜ ᱠᱟᱱᱟ", ᱚᱱᱠᱟ ᱠᱚ ᱢᱮᱛᱟᱣᱟᱞᱤᱧ ᱠᱟᱱᱟ᱾ ᱟᱫᱚ ᱟᱹᱰᱤ ᱜᱟᱱ ᱚᱱᱠᱟ ᱜᱮ ᱫᱤᱠᱩ ᱠᱚᱦᱚᱸ ᱠᱚ ᱚᱵᱟᱠᱚᱜ ᱠᱟᱱᱟ, ᱢᱮᱱ ᱫᱟᱠᱚ, "ᱦᱟᱹᱨ, ᱚᱱᱟ ᱫᱚ ᱚᱠᱟ ᱨᱮᱵᱮᱱ ᱧᱟᱢ ᱮᱫᱟ, ᱟᱵᱮᱱ ᱵᱮᱱ ᱵᱮᱱᱟᱣ ᱮᱫᱟ?" ᱛᱚ ᱵᱟᱠᱚ ᱯᱟᱹᱛᱭᱟᱹᱣ ᱟᱹᱞᱤᱧ ᱠᱟᱱᱟ ᱚᱱᱠᱟ᱾ ᱴᱷᱤᱠ, ᱴᱷᱤᱠ᱾ ᱟᱪᱪᱷᱟ, ᱯᱨᱚᱥᱮᱥᱤᱝ ᱪᱮᱫ ᱠᱟᱱᱟ? ᱱᱚᱣᱟ ᱨᱮᱱᱟᱜ ᱯᱨᱚᱥᱮᱥᱤᱝ ᱪᱮᱫ ᱠᱟᱱᱟ? ᱢᱟᱱᱮ ᱨᱚ ᱢᱮᱴᱮᱨᱤᱭᱟᱞ ᱢᱮᱱᱟᱜᱼᱟ ᱵᱟᱨ ᱯᱮ ᱵᱷᱟᱜᱽ ᱨᱮ, ᱚᱱᱟ ᱠᱤᱨᱤᱧ ᱟᱹᱜᱩᱭ ᱢᱮ ᱟᱨ ᱢᱤᱠᱥ ᱢᱮ, ᱟᱨ ᱛᱟᱨᱯᱚᱨ ᱯᱮᱠᱮᱡᱤᱝ ᱢᱮ, ᱥᱮ ᱪᱮᱫ? ᱦᱮᱸ, ᱦᱮᱸ, ᱚᱱᱠᱟ ᱜᱮ᱾ 11ᱴᱤ ᱜᱟᱱ ᱨᱚ ᱢᱮᱴᱮᱨᱤᱭᱟᱞ ᱞᱟᱜᱟᱜᱼᱟ᱾ ᱱᱚᱣᱟ ᱨᱮᱱᱟᱜ ᱡᱟᱦᱟᱸ ᱯᱷᱚᱨᱢᱩᱞᱟ, ᱚᱱᱟ ᱠᱤ ᱫᱮᱵᱽᱱᱟᱛᱷ ᱱᱤᱛᱚᱜ ᱮ ᱢᱮᱛᱟᱢᱟᱭ? ᱢᱟ ᱞᱟᱹᱭ ᱢᱮ᱾ ᱵᱟ, ᱫᱮᱵᱽᱱᱟᱛᱷᱟᱜ ᱢᱟᱨᱠᱮᱴ ᱨᱮᱫᱚ ᱵᱟᱝ ᱪᱟᱞᱟᱜ ᱦᱩᱭᱩᱜᱼᱟ ᱦᱟᱸᱜ᱾ ᱦᱳᱭ, ᱢᱟᱱᱮ ᱵᱮᱯᱟᱨᱴᱟ ᱵᱩᱡᱽ ᱢᱮ ᱟᱨᱠᱤ, ᱯᱷᱚᱨᱢᱩᱞᱟ ᱫᱚ ᱩᱱᱟᱹᱜ ᱛᱟᱲᱟᱛᱟᱲᱤ ᱫᱚ ᱵᱟᱠᱚ ᱞᱟᱹᱭᱟ᱾ ᱡᱚᱛᱚ ᱦᱚᱲ ᱛᱚ ᱟᱨ ᱚᱱᱚᱱᱛᱚ ᱠᱤᱥᱠᱩ ᱟᱨ ᱫᱩᱞᱟᱞ ᱠᱤᱥᱠᱩ ᱫᱚ ᱵᱟᱝ ᱠᱟᱱᱟ ᱠᱤᱱ, ᱦᱮᱸ ᱥᱮ? ᱟᱨ ᱱᱚᱣᱟ ᱦᱚᱸ ᱫᱮᱵᱽᱱᱟᱛᱷᱟᱜ ᱡᱮ ᱤᱭᱟᱹ ᱠᱟᱱᱟ, ᱡᱟᱦᱟᱱᱟᱜ ᱵᱟᱹᱲᱤᱡ ᱚᱱᱠᱟ ᱫᱚ ᱪᱮᱫ ᱦᱚᱸ ᱵᱟᱝ ᱠᱟᱱᱟ᱾ ᱟᱪᱠᱟ ᱫᱚ ᱯᱷᱚᱨᱢᱩᱞᱟ ᱫᱚ ᱚᱱᱠᱟ ᱫᱚ ᱵᱟᱠᱚ ᱮᱢᱚᱜᱼᱟ ᱥᱨᱤᱠᱟᱱᱛᱚ, ᱵᱩᱡᱽ ᱠᱮᱫᱟᱢ? ᱯᱷᱚᱨᱢᱩᱞᱟ ᱠᱤᱱᱛᱩ ᱠᱤᱨᱤᱧ ᱦᱩᱭᱩᱜᱼᱟ, ᱦᱮᱸ ᱥᱮ? ᱯᱚᱭᱥᱟ ᱫᱤᱭᱮ ᱠᱤᱨᱤᱧ ᱟᱠᱚ ᱦᱚᱲ ᱴᱷᱮᱱ ᱠᱷᱚᱱᱟᱜ᱾ ᱛᱚ ᱡᱟᱭᱦᱳᱠ ᱟᱨᱠᱤ, ᱚᱱᱟ ᱞᱟᱹᱭ ᱫᱚ ᱤᱭᱟᱹ ᱫᱚ ᱵᱟᱝ ᱠᱟᱱᱟ᱾ ᱛᱚ ᱡᱟᱭᱦᱳᱠ, ᱢᱤᱫᱴᱟᱝ ᱡᱤᱱᱤᱥ ᱩᱫᱩᱜ ᱠᱮᱫᱟᱭ, ᱱᱚᱣᱟ ᱠᱚᱨᱟᱣ ᱫᱟᱭ, ᱚᱱᱟ ᱟᱹᱰᱤ ᱵᱷᱟᱜᱮ ᱵᱩᱡᱷᱟᱹᱜ ᱠᱟᱱᱟ᱾ ᱟᱨ ᱚᱱᱟ ᱫᱚ ᱟᱢ ᱥᱨᱤᱠᱟᱱᱛᱚ ᱨᱤᱥᱟᱨᱪ ᱢᱮ, ᱨᱤᱥᱟᱨᱪ ᱞᱮᱠᱷᱟᱱ ᱜᱮ ᱠᱤᱱᱛᱩ ᱧᱟᱢᱟᱢ᱾ ᱱᱚᱣᱟ ᱠᱚᱫᱚ ᱵᱤᱥᱟᱞ ᱨᱚᱠᱮᱴ ᱥᱟᱭᱮᱱᱥ ᱫᱚ ᱵᱟᱝ ᱠᱟᱱᱟ, ᱥᱮ ᱪᱮᱫ ᱫᱮᱵᱽᱱᱟᱛᱷ? ᱤᱵᱷᱮᱱ ᱠᱤ ᱵᱮᱥᱤᱠ ᱯᱟᱣᱰᱟᱨ ᱧᱟᱢᱚᱜᱼᱟ᱾ ᱟᱥᱚᱞᱮ ᱪᱮᱥᱴᱟ ᱫᱚ ᱱᱤᱡᱮᱨᱟᱜ ᱛᱟᱦᱮᱱ ᱜᱮᱭᱟ, ᱡᱮ ᱢᱮᱱᱛᱮ ᱠᱩᱞᱤ ᱠᱟᱛᱮ ᱵᱚᱱ ᱵᱟᱲᱟᱭᱟ, ᱟᱨ ᱵᱟᱝ ᱵᱟᱲᱟᱭ ᱠᱷᱟᱡ ᱱᱤᱡᱮ ᱛᱷᱮᱠᱮ ᱜᱮ ᱩᱰᱩᱠ ᱦᱩᱭᱩᱜᱼᱟ᱾ ᱚᱱᱟ ᱫᱚ ᱥᱮ ᱯᱚᱨᱮ ᱠᱟᱛᱷᱟ ᱠᱟᱱᱟ, ᱠᱤᱱᱛᱩ ᱡᱩᱫᱤ ᱥᱟᱢᱟᱝ ᱨᱮ ᱦᱚᱲ ᱛᱟᱦᱮᱱ ᱠᱷᱟᱡ ᱫᱚ ᱠᱩᱞᱤᱭᱮᱵᱚᱱ᱾ ᱟᱸᱡᱚᱢ ᱢᱮ, ᱰᱤᱴᱟᱨᱡᱮᱱᱴ ᱵᱮᱱᱟᱣ ᱫᱚ ᱵᱤᱥᱟᱞ ᱨᱚᱠᱮᱴ ᱥᱟᱭᱮᱱᱥ ᱵᱟᱝ ᱠᱟᱱᱟ, ᱤᱭᱩᱴᱤᱭᱩᱵ ᱨᱮᱜᱮ ᱚᱞᱨᱮᱰᱤᱢ ᱧᱟᱢᱟ᱾ ᱟᱫᱚ ᱚᱱᱟᱜᱮ ᱟᱢᱟᱜ ᱯᱷᱞᱮᱵᱟᱨ ᱮᱢ ᱠᱟᱛᱮ ᱪᱤᱠᱟᱹᱛᱮᱢ ᱢᱟᱨᱠᱮᱴᱤᱝᱟ, ᱚᱱᱟᱜᱮ ᱵᱮᱯᱟᱨ ᱫᱚ᱾ ᱵᱟᱠᱷᱟᱱ ᱫᱚ ᱱᱚᱣᱟ ᱦᱚᱸᱢ ᱵᱮᱱᱟᱣ ᱫᱟᱲᱮᱭᱟᱜᱼᱟ, ᱟᱨ ᱦᱟᱱᱮ ᱢᱤᱫ ᱫᱤᱱ ᱞᱟᱹᱭ ᱦᱩᱭᱩᱜ ᱠᱟᱱ ᱛᱟᱦᱮᱸᱫ, ᱥᱳᱯ ᱢᱮᱠᱤᱝ, ᱦᱮᱸ ᱥᱮ? ᱚᱡᱚᱜ ᱥᱳᱯ, ᱚᱱᱟ ᱦᱚᱸᱢ ᱧᱟᱢᱟ, ᱚᱱᱟ ᱨᱮᱱᱟᱜ ᱦᱚᱸ ᱢᱟᱨᱠᱮᱴ ᱢᱮᱱᱟᱜᱼᱟ᱾ ᱱᱚᱣᱟ ᱛᱚ ᱢᱮᱱᱟᱜ ᱜᱮᱭᱟ᱾ ᱟᱪᱪᱷᱟ ᱫᱮᱵᱽᱱᱟᱛᱷ, ᱟᱵᱤᱱᱟᱜ ᱯᱨᱚᱰᱟᱠᱴ ᱚᱱᱟ ᱢᱟᱨᱠᱮᱴ ᱨᱮ ᱡᱟᱦᱟᱸ ᱢᱮᱱᱟᱜᱼᱟ ᱮᱵᱮᱞᱮᱵᱮᱞ, ᱚᱱᱟ ᱠᱷᱚᱱ ᱪᱮᱫ ᱰᱤᱯᱷᱟᱨᱮᱱᱥ, ᱪᱮᱫᱟᱜ ᱵᱷᱟᱜᱮᱭᱟ ᱥᱮ ᱪᱮᱫᱟᱜ ᱵᱟᱹᱲᱤᱡᱼᱟ, ᱚᱱᱟ ᱞᱟᱹᱭ ᱢᱮ᱾ ᱪᱮᱫ ᱫᱟᱫᱟ, ᱵᱟᱹᱧ ᱵᱩᱡᱷᱟᱹᱣ ᱧᱟᱢ ᱞᱮᱫᱟ᱾ ᱢᱟᱨᱠᱮᱴ ᱨᱮ ᱡᱟᱦᱟᱸ ᱰᱤᱴᱟᱨᱡᱮᱱᱴ ᱚᱞᱨᱮᱰᱤ ᱪᱟᱞᱟᱜ ᱠᱟᱱᱟ, ᱚᱱᱟ ᱡᱟᱦᱟᱸ ᱨᱮᱴ ᱛᱮ ᱟᱵᱤᱱ ᱵᱤᱱ ᱮᱢ ᱮᱫᱟ, ᱚᱱᱟ ᱯᱨᱚᱰᱟᱠᱴ ᱠᱚ ᱠᱷᱚᱱ, ᱚᱱᱟ ᱰᱤᱴᱟᱨᱡᱮᱱᱴ ᱯᱟᱣᱰᱟᱨ ᱠᱷᱚᱱ ᱟᱵᱤᱱᱟᱜ ᱪᱮᱫᱟᱜ ᱵᱷᱟᱜᱮᱭᱟ ᱥᱮ ᱪᱮᱫᱟᱜ ᱵᱟᱹᱲᱤᱡᱼᱟ, ᱚᱱᱟ ᱞᱟᱹᱭ ᱵᱤᱱ ᱥᱮ᱾ ᱢᱟᱱᱮ ᱟᱢᱟᱜ ᱰᱤᱴᱟᱨᱡᱮᱱᱴ ᱪᱮᱫᱟᱜ ᱤᱧ ᱦᱟᱛᱟᱣᱟ? ᱟᱨᱦᱚᱸ ᱛᱚ ᱟᱢᱫᱟ ᱠᱳᱢᱯᱟᱱᱤ ᱢᱮᱱᱟᱜ ᱠᱚᱣᱟ ᱥᱮ᱾ ᱤᱧ ᱥᱟᱵ ᱠᱟᱜ ᱢᱮ ᱤᱧ ᱫᱚ ᱟᱢᱤᱡ ᱠᱟᱥᱴᱚᱢᱟᱨ ᱠᱟᱹᱱᱟᱹᱧ, ᱮᱵᱟᱨ ᱤᱧ ᱴᱷᱮᱱ ᱥᱟᱨᱯ ᱮᱠᱥᱮᱞ ᱦᱚᱸ ᱢᱮᱱᱟᱜᱼᱟ, ᱥᱟᱯᱷᱮᱫ ᱦᱚᱸ ᱢᱮᱱᱟᱜᱼᱟ, ᱦᱮᱸ, ᱟᱨ ᱥᱟᱱᱞᱟᱭᱤᱴ ᱦᱚᱸ ᱢᱮᱱᱟᱜᱼᱟ᱾ ᱟᱫᱚ ᱚᱱᱟ ᱡᱟᱭᱜᱟ ᱨᱮ ᱫᱮᱵᱽᱱᱟᱛᱷᱟᱜ ᱪᱮᱫᱟᱜ ᱤᱧ ᱦᱟᱛᱟᱣᱟ? ᱚᱱᱟ ᱟᱫᱚ ᱵᱩᱡᱷᱟᱹᱣ ᱢᱮᱥᱮ ᱢᱟᱥᱮ᱾ ᱟᱹᱞᱤᱧ ᱞᱤᱧ ᱚᱱᱠᱟ ᱫᱚᱠᱟᱱ ᱨᱮᱞᱤᱧ ᱠᱩᱞᱤᱭᱮᱫ ᱠᱚᱣᱟ, ᱟᱯᱮ ᱡᱟᱦᱟᱸ ᱯᱨᱚᱰᱟᱠᱴ ᱯᱮ ᱟᱹᱜᱩᱭᱮᱫ ᱠᱟᱱ, ᱡᱮ ᱚᱱᱟ ᱛᱤᱱᱟᱹᱜ ᱠᱟᱛᱮ ᱞᱟᱵᱷ ᱩᱰᱩᱝᱚᱜ ᱠᱟᱱᱟ? ᱟᱫᱚ ᱩᱱᱠᱩ ᱟᱫᱚᱢ ᱠᱚᱫᱚ ᱠᱚ ᱞᱟᱹᱭ ᱟᱹᱞᱤᱧ ᱠᱟᱱᱟ, ᱫᱚᱨᱡᱚᱱ ᱦᱤᱥᱟᱹᱵ ᱛᱮᱞᱮ ᱟᱹᱜᱩᱭᱮᱫ ᱠᱟᱱ ᱠᱷᱟᱡ ᱟᱞᱮ ᱫᱚ 1 ᱴᱟᱠᱟ ᱠᱟᱛᱮ ᱠᱚ ᱮᱢᱟᱞᱮ ᱠᱟᱱᱟ᱾ ᱚᱱᱟ ᱢᱤᱫᱴᱮᱱ ᱥᱟᱨᱯ ᱯᱮᱠᱮᱴ ᱟᱹᱠᱷᱨᱤᱧ ᱛᱮ ᱚᱱᱟ 10 ᱴᱟᱠᱟ ᱨᱮᱱᱟᱜ, ᱚᱱᱟ ᱫᱚ 1 ᱴᱟᱠᱟ ᱠᱟᱛᱮ᱾ ᱟᱫᱚ ᱟᱹᱞᱤᱧ ᱞᱤᱧ ᱢᱮᱛᱟᱜ ᱠᱚᱣᱟ, ᱚᱱᱟᱨᱮ ᱛᱤᱱᱟᱹᱜ ᱯᱮ ᱞᱟᱵᱷ ᱮᱫᱟ? ᱟᱨ ᱟᱹᱞᱤᱧ ᱞᱤᱧ ᱦᱤᱥᱟᱹᱵᱟᱜ ᱠᱚᱣᱟ, ᱟᱫᱚ ᱟᱹᱞᱤᱧᱟᱜ ᱨᱮᱫᱚ ᱰᱷᱮᱨ ᱜᱮ ᱞᱟᱵᱷᱚᱜ ᱠᱟᱱᱟ᱾ ᱛᱚ ᱚᱱᱮ ᱚᱱᱟ ᱠᱷᱟᱹᱛᱤᱨ ᱛᱮ, ᱟᱨ ᱛᱷᱚᱲᱟ ᱱᱟᱣᱟ ᱧᱚᱜ ᱜᱮᱭᱟ ᱛᱚ, ᱟᱫᱚ ᱩᱱᱟᱹᱜ ᱩᱱᱠᱩᱣᱟᱜ ᱢᱚᱱ ᱨᱮᱦᱚᱸ ᱛᱷᱚᱲᱟ ᱰᱟᱣᱩᱴ ᱛᱟᱦᱮᱱ ᱠᱟᱱᱟ᱾ ᱟᱫᱚ ᱯᱨᱚᱛᱷᱚᱢ ᱫᱚᱞᱤᱧ ᱤᱭᱩᱡᱽ ᱞᱟᱜᱟ ᱦᱚᱪᱚᱭᱮᱫ ᱠᱚᱣᱟ, ᱟᱹᱞᱤᱧ ᱤᱭᱟᱹ ᱞᱤᱧ ᱤᱫᱤ ᱛᱚᱨᱟᱭᱮᱫᱟ ᱥᱮᱢᱯᱩ ᱞᱟᱹᱜᱤᱫ, ᱚᱱᱟ ᱛᱤ ᱠᱚᱞᱤᱧ ᱟᱹᱨᱩᱵ ᱥᱟᱯᱷᱟ ᱦᱚᱪᱚᱭᱮᱫ ᱠᱚᱣᱟ᱾ ᱛᱚ ᱱᱤᱭᱟᱹ ᱛᱮ ᱟᱯᱮ ᱟᱹᱭᱠᱟᱹᱣ ᱯᱮ ᱥᱟᱨᱟᱯ ᱠᱟᱱᱟ ᱥᱮ ᱵᱟᱝ ᱠᱟᱱᱟ᱾ ᱟᱫᱚ ᱚᱱᱠᱟ ᱚᱱᱟ ᱠᱷᱟᱹᱛᱤᱨ ᱛᱮ ᱚᱸᱰᱮ ᱠᱚᱠᱚ ᱟᱹᱭᱠᱟᱹᱣ ᱮᱫᱟ ᱟᱨ ᱠᱚ ᱫᱚᱦᱚᱭᱮᱫᱟ ᱡᱤᱱᱤᱥᱴᱟᱜ ᱫᱚ᱾ ᱥᱟᱨᱯ ᱫᱚ ᱥᱟᱨᱯ ᱠᱟᱱᱟ, ᱚᱱᱟ ᱫᱚ ᱰᱤᱥᱴᱨᱤᱵᱤᱭᱩᱴᱚᱨ ᱠᱚ ᱞᱟᱹᱜᱤᱫ, ᱥᱮᱞᱟᱨ ᱠᱚ ᱞᱟᱹᱜᱤᱫ᱾ ᱚᱱᱟ ᱫᱚ B2B ᱠᱚ ᱞᱟᱹᱭᱟ, ᱵᱤᱡᱽᱱᱮᱥ ᱴᱩ ᱵᱤᱡᱽᱱᱮᱥ ᱠᱚ ᱞᱟᱹᱜᱤᱫ ᱚᱱᱟ ᱚᱯᱷᱟᱨ᱾ ᱵᱷᱟᱜᱮ ᱚᱯᱷᱟᱨ ᱵᱮᱱ ᱮᱢ ᱮᱫᱟ, ᱚᱱᱟ ᱞᱟᱹᱜᱤᱫ ᱛᱮ ᱢᱟᱨᱠᱮᱴ ᱨᱮ ᱞᱚᱧᱪ ᱤᱡᱤᱜ ᱠᱟᱱ ᱛᱟᱵᱮᱱᱟ᱾ ᱢᱮᱱᱠᱷᱟᱱ ᱠᱟᱥᱴᱚᱢᱟᱨ ᱞᱮᱠᱟᱛᱮ ᱪᱮᱫᱟᱜ ᱤᱧ ᱦᱟᱛᱟᱣ ᱛᱟᱢᱟ ᱟᱢᱟᱜ ᱯᱨᱚᱰᱟᱠᱴ? ᱩᱱᱟᱹᱜ ᱵᱨᱟᱱᱰ᱾ ᱟᱫᱚ ᱱᱤᱛᱚᱝ ᱫᱚ ᱢᱟᱱᱮ ᱠᱟᱥᱴᱚᱢᱟᱨ ᱴᱷᱮᱱ ᱜᱮᱠᱤᱱ ᱪᱟᱞᱟᱣ ᱠᱟᱱᱟ, ᱡᱮᱦᱮᱛᱩ ᱠᱤᱱ ᱞᱟᱹᱭ ᱮᱫᱟ ᱡᱮ ᱢᱮᱱᱛᱮ ᱡᱟᱦᱟᱸ ᱨᱮ 1 ᱴᱟᱠᱟ ᱠᱚ ᱮᱢᱟ ᱠᱚ ᱠᱟᱱᱟ ᱟᱨ 2 ᱴᱟᱠᱟ, ᱛᱚ ᱱᱤᱛᱚᱜ ᱫᱚ ᱢᱚᱱᱮ ᱦᱚᱭ ᱩᱱᱠᱩ ᱫᱚ ᱠᱟᱥᱴᱚᱢᱟᱨ ᱠᱟᱱ ᱜᱮᱭᱟ ᱠᱚ᱾ ᱠᱟᱥᱴᱚᱢᱟᱨ ᱢᱟᱱᱮ ᱨᱤᱴᱮᱞᱟᱨ ᱡᱟᱦᱟᱸᱭ ᱠᱚ ᱦᱩᱭᱩᱜᱼᱟ᱾ ᱠᱟᱛᱷᱟ ᱨᱮᱢᱟ ᱚᱱᱟᱜᱮ ᱵᱩᱡᱩᱜ ᱠᱟᱱ, ᱠᱟᱨᱚᱱ ᱱᱤᱛ ᱯᱚᱨᱡᱚᱱᱛᱚ ᱤᱧ ᱞᱟᱹᱭ ᱫᱤᱧ ᱦᱟᱯᱳᱭ, ᱡᱟᱦᱟᱸ ᱥᱟᱯᱮᱫ, ᱴᱷᱤᱠ ᱟᱪᱷᱮ, ᱦᱮᱸ? ᱛᱚ ᱥᱟᱯᱮᱫ ᱨᱮᱭᱟᱜ ᱱᱤᱛᱚᱜ ᱦᱚᱸ ᱢᱟᱱᱮ ᱮᱢᱚᱱ ᱦᱩᱭᱩᱜ ᱠᱟᱱᱟ, ᱨᱤᱴᱮᱞ ᱢᱟᱨᱠᱮᱴ ᱨᱮ ᱡᱩᱫᱤ ᱪᱷᱚᱴᱤ ᱦᱟᱛᱟᱣ ᱞᱟᱹᱜᱤᱫ ᱮᱢ ᱪᱟᱞᱟᱜᱼᱟ ᱥᱮ 12ᱴᱤ ᱦᱟᱛᱟᱣ ᱞᱟᱹᱜᱤᱫ ᱮᱢ ᱪᱟᱞᱟᱜᱼᱟ, ᱛᱚ 8.5 ᱴᱟᱠᱟ ᱠᱚᱥᱴ ᱯᱟᱲᱟᱜ ᱛᱟᱦᱮᱱᱟ᱾ ᱟᱫᱚ ᱱᱩᱠᱩ ᱠᱚᱫᱚ ᱨᱤᱴᱮᱞᱟᱨ ᱠᱟᱥᱴᱚᱢᱟᱨ ᱠᱟᱱ ᱜᱮᱭᱟ ᱠᱚ, ᱡᱚᱠᱷᱚᱱ ᱜᱮ ᱦᱳᱞᱥᱮᱞ ᱨᱮ ᱦᱩᱭᱩᱜᱼᱟ ᱛᱚᱠᱷᱚᱱ ᱫᱚ ᱟᱨᱚ ᱚᱱᱟ ᱠᱷᱚᱱ ᱦᱚᱸ ᱠᱚᱢᱚᱜᱼᱟ᱾ ᱵᱟᱝ, ᱱᱩᱠᱩ ᱡᱟᱦᱟᱸᱭ ᱠᱟᱥᱴᱚᱢᱟᱨ ᱡᱟᱦᱟᱸ ᱠᱤᱱ ᱢᱮᱱ ᱠᱮᱫᱟ, ᱛᱚ ᱱᱩᱠᱩ ᱠᱟᱥᱴᱚᱢᱟᱨ ᱠᱚᱫᱚ ᱨᱤᱴᱮᱞᱟᱨ ᱠᱟᱱ ᱜᱮᱭᱟ ᱠᱚ᱾ ᱡᱮᱦᱮᱛᱩ ᱤᱧ ᱮᱭ ᱡᱚᱱᱱᱚ ᱮᱠᱥᱯᱤᱨᱤᱭᱮᱱᱥ ᱠᱟᱛᱮ ᱤᱧ ᱢᱮᱱᱫᱟ, ᱤᱧ ᱚᱞᱨᱮᱰᱤ 4 ᱤᱭᱟᱨᱥ ᱤᱧ ᱠᱟᱹᱢᱤ ᱟᱠᱟᱫᱟ᱾ ᱟᱨ ᱪᱮᱫ ᱯᱮ ᱵᱩᱡᱽ ᱠᱮᱫᱟ? ᱚᱱᱟ ᱟᱹᱠᱤᱱ ᱡᱟᱦᱟᱸ ᱠᱤᱱ ᱥᱮᱞ ᱫᱟ, ᱮᱢᱟ ᱠᱚ ᱠᱟᱱᱟ ᱠᱤᱱ, ᱩᱱᱠᱩ ᱜᱮ ᱠᱟᱥᱴᱚᱢᱟᱨ ᱠᱟᱱᱟ ᱠᱚ ᱥᱮ ᱩᱱᱠᱩ ᱫᱚ ᱵᱤᱡᱽᱱᱮᱥ ᱠᱟᱱᱟ ᱠᱚ? B2B ᱠᱟᱱᱟ ᱥᱮ B2C ᱠᱟᱱᱟ? ᱞᱟᱹᱭ ᱯᱮ ᱥᱮ ᱵᱟᱹᱠᱤ ᱠᱚ᱾ ᱩᱱᱫᱤᱱ ᱠᱷᱚᱱ ᱯᱮ ᱠᱞᱟᱥ ᱫᱟ, ᱪᱮᱫ ᱯᱮ ᱵᱩᱡᱽ ᱠᱮᱫᱟ? ᱱᱤᱭᱟᱹ ᱫᱚ B2B ᱠᱟᱱᱟ ᱥᱮ B2C ᱠᱟᱱᱟ? ᱫᱮᱵᱽᱱᱟᱛᱷ ᱛᱟᱹᱠᱤᱱ ᱚᱠᱟ ᱨᱮᱠᱤᱱ ᱮᱢ ᱫᱟ? ᱫᱮᱵᱽᱱᱟᱛᱷ ᱛᱟᱹᱠᱤᱱ ᱫᱚ ᱩᱱᱠᱤᱱ ᱫᱚᱠᱤᱱ ᱮᱢ ᱮᱫᱟ B2B ᱨᱮ᱾ ᱨᱤᱴᱮᱞ ᱠᱟᱥᱴᱚᱢᱟᱨ ᱢᱟᱱᱮ B2B ᱨᱮᱠᱤᱱ ᱮᱢ ᱮᱫᱟ, ᱠᱟᱥᱴᱚᱢᱟᱨ B2C ᱫᱚ ᱵᱟᱝ ᱠᱟᱱᱟ᱾ B2B ᱨᱮ, ᱦᱳᱭ᱾ ᱦᱮᱸ᱾ ᱵᱤᱡᱽᱱᱮᱥ᱾ ᱴᱷᱤᱠ ᱜᱮᱭᱟ, ᱜᱳᱯᱤᱱᱟᱛᱷ ᱫᱚ ᱡᱟᱢ ᱞᱟᱹᱭ ᱠᱮᱫᱟ, ᱴᱷᱤᱠ ᱜᱮᱭᱟ᱾ ᱟᱨ ᱚᱠᱚᱭ ᱠᱚ ᱪᱮᱫ ᱠᱚᱠᱚ ᱞᱟᱹᱭ ᱫᱟ, ᱞᱟᱹᱭ ᱯᱮ᱾ B2B ᱠᱟᱱᱟ ᱛᱚ, B2B᱾ ᱦᱮᱸ, B2B ᱠᱟᱱᱟ᱾ B2B, B2C ᱠᱷᱟᱱ ᱫᱚ ᱟᱹᱠᱤᱱ ᱟᱨ ᱫᱚᱠᱟᱱ ᱚᱸᱰᱮ ᱡᱟᱦᱟᱸᱭ ᱠᱟᱥᱴᱚᱢᱟᱨ ᱠᱚ ᱪᱟᱞᱟᱜ, ᱚᱱᱟ ᱦᱩᱭᱱᱟ B2C᱾ ᱠᱟᱥᱴᱚᱢᱟᱨ ᱴᱷᱮᱱ ᱫᱚ ᱟᱹᱣᱨᱤ ᱠᱤᱱ ᱛᱤᱭᱟᱹᱜᱟ᱾ ᱦᱳᱭ, ᱦᱳᱭ, ᱚᱱᱟ ᱵᱩᱡᱽ ᱦᱩᱭᱩᱜ ᱛᱟᱯᱮᱭᱟ᱾ ᱢᱟᱱᱮ ᱯᱳᱭᱞᱳ ᱵᱤᱡᱽᱱᱮᱥ ᱨᱮᱱᱟᱜ ᱯᱳᱭᱞᱳ ᱱᱤᱭᱟᱹ ᱫᱚ ᱟᱹᱰᱤ ᱵᱮᱥᱤᱠ ᱡᱤᱱᱤᱥ ᱠᱟᱱᱟ᱾ ᱚᱱᱟ B2B ᱪᱮᱫ ᱠᱟᱱᱟ, B2C ᱪᱮᱫ ᱠᱟᱱᱟ? ᱟᱹᱠᱤᱱ ᱫᱚ ᱫᱚᱠᱟᱱ ᱨᱮᱠᱤᱱ ᱫᱚᱦᱚᱭᱮᱫᱟ, ᱫᱚᱠᱟᱱ ᱨᱮ᱾ ᱚᱱᱟ ᱫᱚ ᱫᱚᱠᱟᱱ ᱫᱚ ᱢᱤᱫᱴᱟᱝ ᱵᱤᱡᱽᱱᱮᱥ ᱠᱟᱱᱟ, ᱩᱱᱠᱩ ᱠᱚ ᱵᱤᱡᱽᱱᱮᱥ ᱫᱟ, ᱟᱨᱚ ᱚᱸᱰᱮ ᱠᱷᱚᱱ ᱥᱮᱞ ᱫᱟᱠᱚ᱾ ᱤᱭᱩᱡᱽ ᱫᱚ ᱵᱟᱠᱚ ᱤᱭᱩᱡᱽ ᱫᱟ ᱯᱨᱚᱰᱟᱠᱴ, ᱥᱮᱞ ᱫᱟᱠᱚ᱾ ᱤᱭᱩᱡᱽ ᱞᱮᱠᱷᱟᱱ ᱟᱢ ᱫᱚ ᱠᱟᱥᱴᱚᱢᱟᱨ ᱮᱢ ᱢᱮᱛᱟᱭᱟ᱾ ᱡᱩᱫᱤ ᱥᱮᱞ ᱫᱟᱭ, ᱨᱤᱥᱮᱞ ᱫᱟᱭ, ᱚᱱᱟ ᱫᱚ ᱵᱤᱡᱽᱱᱮᱥ᱾ ᱛᱟᱦᱞᱮ ᱱᱩᱠᱩ ᱫᱚ ᱠᱟᱥᱴᱚᱢᱟᱨ ᱫᱚ ᱵᱟᱝ ᱠᱟᱱᱟ ᱠᱚ, B2B ᱠᱟᱱᱟ ᱱᱚᱣᱟ ᱫᱚ᱾ ᱟᱫᱚ ᱫᱮᱵᱽᱱᱟᱛᱷ ᱞᱟᱹᱭ ᱢᱮ, B2C ᱨᱮ ᱪᱮᱠᱟ ᱠᱟᱛᱮ ᱵᱮᱱ ᱥᱮᱞᱟ? ᱢᱟᱱᱮ ᱤᱧ ᱫᱚ ᱟᱞᱮ ᱚᱲᱟᱜ ᱨᱮᱱᱟᱜ ᱡᱟᱢᱟ ᱯᱮᱱᱴ ᱠᱚᱧ ᱥᱟᱯᱷᱟᱭ ᱞᱟᱹᱜᱤᱫ᱾ ᱟᱫᱚ ᱥᱟᱨᱯ ᱮᱠᱥᱮᱞ ᱵᱟᱝ ᱦᱟᱛᱟᱣ ᱠᱟᱛᱮ ᱟᱢᱟᱜ ᱪᱮᱫᱟᱜ ᱤᱧ ᱦᱟᱛᱟᱣ, ᱞᱟᱹᱭ ᱢᱮ? ᱟᱛᱳ ᱚᱲᱟᱜ ᱨᱮᱱ ᱫᱚᱠᱚ ᱦᱟᱛᱮᱫ ᱜᱮᱭᱟ, ᱟᱫᱚ ᱡᱷᱟᱹᱞ ᱥᱮᱫ ᱨᱮᱱ ᱫᱚ ᱫᱚᱠᱟᱱ ᱠᱚᱨᱮ ᱜᱮ, ᱱᱩᱠᱩ ᱫᱚ ᱤᱫᱤ ᱵᱟᱝ ᱥᱚᱢᱵᱷᱚᱵ ᱠᱟᱱᱟ᱾ ᱵᱟ, ᱟᱸᱡᱚᱢ ᱢᱮ, ᱢᱟᱱᱮ ᱟᱢ ᱫᱚ, ᱤᱧ ᱫᱩᱧ ᱞᱟᱹᱭᱫᱟ ᱡᱮ ᱟᱢᱟᱜ ᱠᱩᱰᱟᱹᱢ ᱨᱮᱜᱮ ᱚᱲᱟᱜ ᱛᱤᱧ, ᱟᱢᱟᱜ ᱠᱩᱰᱟᱹᱢ ᱨᱮᱜᱮ, ᱟᱯᱮ ᱟᱛᱳ ᱨᱮᱜᱮ ᱚᱲᱟᱜ ᱛᱤᱧ, ᱦᱮᱸ ᱥᱮ? ᱚᱱᱟ ᱢᱚᱱᱮ ᱢᱮᱥᱮ᱾ ᱟᱫᱚ ᱤᱧ ᱡᱮ ᱱᱚᱰᱮ ᱠᱷᱚᱱᱟᱜ ᱪᱟᱞᱟᱣ ᱠᱟᱛᱮᱧ ᱦᱟᱛᱟᱣ ᱛᱟᱢᱟ, ᱚᱱᱟ ᱫᱚ ᱢᱟᱨᱟᱝ ᱠᱟᱛᱷᱟ ᱫᱚ ᱵᱟᱝ ᱠᱟᱱᱟ᱾ ᱤᱧ ᱫᱩᱧ ᱞᱟᱹᱭᱫᱟ ᱡᱮ B2C, ᱢᱟᱱᱮ ᱠᱟᱥᱴᱚᱢᱟᱨ ᱴᱷᱮᱱ ᱰᱟᱭᱨᱮᱠᱴ ᱪᱤᱠᱟ ᱠᱟᱛᱮᱢ ᱟᱹᱠᱷᱨᱤᱧᱟ? ᱟᱫᱚ ᱡᱩᱫᱤᱢ ᱞᱟᱹᱭᱟ ᱠᱟᱥᱴᱚᱢᱟᱨ ᱴᱷᱮᱱ ᱪᱮᱫᱟᱜ ᱤᱧ ᱟᱹᱠᱷᱨᱤᱧᱟ ᱫᱟᱫᱟ, ᱤᱧᱟᱹᱜ ᱫᱚ B2B ᱜᱮ ᱪᱟᱞᱟᱜ ᱠᱟᱱ ᱛᱤᱧᱟᱹ᱾ ᱠᱟᱨᱚᱱ ᱫᱚ ᱦᱩᱭᱩᱜ ᱠᱟᱱᱟ, ᱢᱤᱫᱴᱟᱝ ᱵᱷᱚᱨᱥᱟ ᱨᱮᱫᱚ ᱟᱞᱚᱢ ᱛᱟᱦᱮᱱᱟ, ᱦᱮᱸ ᱥᱮ? B2B ᱫᱚ ᱦᱩᱭᱩᱜ ᱠᱟᱱᱟ ᱟᱢᱟᱜ ᱯᱨᱚᱯᱷᱤᱴ ᱠᱚᱢ ᱛᱟᱦᱮᱱ ᱛᱟᱢᱟ, ᱠᱤᱱᱛᱩ ᱦᱩᱭᱩᱜ ᱠᱟᱱᱟ ᱵᱟᱞᱠ ᱚᱯᱷ ᱚᱰᱟᱨᱮᱢ ᱧᱟᱢᱟ, ᱢᱟᱱᱮ ᱢᱤᱫ ᱫᱷᱟᱣ ᱛᱮ ᱟᱹᱰᱤ ᱩᱥᱛᱟᱹᱨ ᱚᱰᱟᱨᱮᱢ ᱧᱟᱢᱟ ᱟᱨᱮᱢ ᱥᱮᱞ ᱫᱟᱲᱮᱭᱟᱜᱼᱟ, ᱦᱮᱸ ᱥᱮ? ᱟᱨ ᱡᱩᱫᱤ B2Cᱢ ᱟᱹᱠᱷᱨᱤᱧᱟ, ᱰᱟᱭᱨᱮᱠᱴ ᱠᱟᱥᱴᱚᱢᱟᱨ ᱡᱩᱫᱤᱢ ᱮᱢᱟ ᱠᱚᱣᱟ, ᱮᱸᱰᱮᱠᱷᱟᱱ ᱫᱚ ᱦᱩᱭᱩᱜ ᱠᱟᱱᱟ ᱟᱢ ᱦᱩᱭᱩᱜ ᱠᱟᱱᱟ ᱯᱨᱚᱯᱷᱤᱴ ᱡᱟᱹᱥᱛᱤ ᱛᱟᱦᱮᱱ ᱛᱟᱢᱟ᱾ ᱠᱤᱱᱛᱩ ᱚᱱᱟ B2C ᱟᱹᱠᱷᱨᱤᱧ ᱛᱮᱫᱚ ᱠᱟᱹᱴᱤᱡ ᱴᱟᱭᱤᱢ ᱞᱟᱜᱟᱜᱼᱟ, ᱢᱮᱱᱠᱷᱟᱱ ᱡᱩᱫᱤ ᱟᱢᱟᱜ ᱯᱨᱚᱰᱟᱠᱴ ᱥᱮᱨᱚᱠᱚᱢ ᱵᱷᱟᱭᱨᱟᱞ, ᱥᱮᱨᱚᱠᱚᱢ ᱡᱩᱫᱤ ᱵᱷᱟᱜᱮ ᱠᱚ ᱵᱩᱡᱽ ᱛᱟᱢᱟ, ᱛᱟᱦᱚᱞᱮ B2C ᱟᱹᱠᱷᱨᱤᱧ ᱛᱮ ᱵᱤᱥᱟᱞ ᱠᱤᱪᱷᱩ ᱢᱟᱨᱟᱝ ᱵᱮᱯᱟᱨ ᱫᱚ ᱠᱤᱱᱛᱩ ᱵᱟᱝ ᱠᱟᱱᱟ᱾ ᱟᱫᱚ ᱦᱳᱭ, ᱟᱨ ᱚᱱᱟ ᱜᱮ ᱪᱮᱫᱟᱜ ᱵᱷᱟᱜᱮ ᱛᱟᱢᱟ, ᱚᱱᱟ ᱞᱟᱹᱭ ᱚᱱᱟ ᱞᱟᱹᱭ ᱛᱟᱢ, ᱪᱮᱫᱟᱜ ᱵᱷᱟᱜᱮ ᱛᱟᱢᱟ ᱟᱢᱟᱜ? ᱪᱮᱫ USP ᱢᱮᱱᱟᱜᱼᱟ ᱟᱢᱟᱜ ᱯᱨᱚᱰᱟᱠᱴ ᱨᱮ? ᱵᱷᱤᱲᱠᱟᱹᱣ ᱜᱚᱫᱚᱜ ᱠᱟᱱᱟ ᱥᱮ ᱪᱮᱫ? ᱵᱟᱹᱧ ᱵᱩᱡᱷᱟᱹᱣ ᱠᱟᱱᱟ᱾ ᱫᱮᱵᱽᱱᱟᱛᱷ, ᱱᱚᱣᱟ ᱠᱚᱫᱚ ᱟᱢᱟᱜ ᱥᱟᱨᱯ ᱛᱮ ᱡᱟᱢᱟ ᱯᱮᱱᱴ ᱥᱟᱯᱷᱟ ᱞᱮᱠᱷᱟᱡ ᱡᱟᱢᱟ ᱯᱮᱱᱴ ᱚᱲᱮᱡᱚᱜᱼᱟ ᱥᱮ ᱪᱚᱠᱪᱚᱠᱚᱜᱼᱟ ᱥᱮ ᱡᱟᱦᱟᱸ ᱯᱨᱚᱰᱟᱠᱴ ᱠᱚ ᱢᱮᱱᱟᱜᱼᱟ ᱚᱱᱟ ᱠᱷᱚᱱᱟᱜ ᱟᱨᱚ ᱱᱟᱯᱟᱭ ᱜᱮᱭᱟ, ᱚᱱᱟ ᱠᱚ ᱞᱟᱹᱭ ᱢᱮ᱾ ᱥᱮ ᱥᱚᱸᱫᱷᱟᱲ ᱜᱮ ᱥᱚᱣᱟ, ᱚᱱᱟ ᱦᱚᱸ ᱞᱟᱹᱭ ᱢᱮ᱾ ᱦᱳᱭ, ᱦᱳᱭ, ᱱᱚᱣᱟᱴᱟᱜ ᱜᱮ᱾ ᱢᱟ ᱞᱟᱹᱭ ᱛᱟᱢ, ᱫᱮᱵᱽᱱᱟᱛᱷ᱾ ᱥᱚ ᱫᱚ, ᱦᱮᱸ, ᱥᱚ ᱫᱚ ᱵᱷᱟᱞᱮ ᱜᱮ, ᱚᱱᱠᱟ ᱠᱩᱥᱤᱭᱟᱜ ᱠᱟᱱ ᱜᱮᱭᱟ᱾ ᱟᱨ ᱠᱤᱪᱨᱤᱡ ᱦᱟᱱᱟ ᱠᱚ ᱞᱮᱠᱟ ᱜᱮ ᱥᱟᱯᱷᱟᱜ ᱠᱟᱱᱟ ᱥᱟᱯᱷᱟ ᱫᱚ᱾ ᱟᱫᱚ ᱱᱤᱭᱟᱹ ᱫᱚ ᱵᱚᱞᱮ ᱤᱭᱟᱹ ᱦᱚᱪᱚᱭᱮᱫᱟ᱾ ᱨᱚᱲ ᱜᱮᱫᱚᱜ ᱠᱟᱱ ᱛᱟᱢᱟ ᱵᱚᱭᱦᱟ, ᱵᱟᱝ ᱟᱸᱡᱚᱢ ᱨᱚᱲ ᱜᱮᱛᱚ ᱵᱟᱝ ᱟᱸᱡᱚᱢ ᱞᱮᱱᱟ, ᱪᱮᱫ ᱮᱢ ᱞᱟᱹᱭ ᱠᱮᱫᱟ? ᱫᱟᱫᱟ, ᱟᱸᱡᱚᱢᱚᱜ ᱠᱟᱱᱟ? ᱦᱮᱸ, ᱟᱸᱡᱚᱢᱚᱜ ᱠᱟᱱᱟ᱾ ᱦᱮᱸ, ᱟᱸᱡᱚᱢᱚᱜ ᱠᱟᱱᱟ, ᱞᱟᱹᱭ ᱢᱮ᱾ ᱚ, ᱢᱮᱱᱫᱟᱹᱧ, ᱥᱮᱱᱴ ᱫᱚᱠᱚ ᱠᱩᱥᱤᱭᱟᱜ ᱠᱟᱱ ᱛᱟᱹᱞᱤᱧᱟ, ᱟᱨ ᱠᱤᱪᱨᱤᱡ ᱫᱚ ᱦᱟᱱᱟ ᱠᱚ ᱥᱟᱨᱟᱯ ᱞᱮᱠᱟ ᱜᱮ ᱠᱟᱹᱢᱤᱭᱮᱫᱟ ᱠᱟᱹᱢᱤ ᱫᱚ᱾ ᱟᱫᱚ ᱚᱱᱟ ᱠᱷᱚᱱᱟᱜ ᱵᱚᱞᱮ ᱟᱨᱦᱚᱸ ᱩᱱᱱᱚᱛᱤ ᱧᱚᱜ ᱛᱷᱚᱲᱟ ᱞᱤᱧ ᱢᱮᱱᱫᱟ ᱱᱤᱭᱟᱹ ᱯᱚᱨ ᱫᱚ ᱵᱮᱱᱟᱣ ᱨᱮᱭᱟᱜ᱾ ᱟᱫᱚ ᱯᱩᱭᱞᱩ ᱵᱟᱨ ᱠᱟᱱ ᱛᱮᱞᱤᱧ ᱤᱱᱟᱹᱜ ᱟᱸᱴ ᱵᱟᱹᱞᱤᱧ ᱥᱮᱬᱟ ᱟᱠᱟᱫ ᱛᱟᱦᱮᱸᱫ᱾ ᱟᱪᱪᱷᱟ, ᱴᱷᱤᱠ ᱜᱮᱭᱟ᱾ ᱦᱳᱭ, ᱚᱱᱟ ᱯᱷᱳᱠᱟᱥ ᱛᱟᱵᱚᱱ ᱢᱮ ᱟᱢ ᱫᱚ, ᱚᱱᱟ ᱯᱨᱚᱰᱟᱠᱴ ᱪᱮᱛᱟᱱ ᱨᱮ ᱯᱷᱳᱠᱟᱥ ᱢᱮ᱾ ᱱᱤᱭᱟᱹ ᱫᱚ ᱥᱮᱞ ᱛᱚ ᱢᱤᱫᱴᱟᱝ ᱠᱟᱱᱟ, ᱥᱮᱞ ᱟᱹᱰᱤ ᱢᱟᱨᱟᱝ ᱤᱢᱯᱚᱨᱴᱮᱱᱴ ᱡᱤᱱᱤᱥ ᱠᱟᱱᱟ᱾ ᱢᱤᱫ ᱦᱚᱲ ᱫᱚ ᱯᱨᱚᱰᱟᱠᱴ ᱦᱚᱸ ᱩᱭᱦᱟᱹᱨ ᱵᱤᱱ, ᱪᱮᱠᱟᱛᱮ ᱤᱢᱯᱨᱩᱵᱷ ᱟᱵᱤᱱ, ᱮᱴᱟᱜ ᱵᱨᱟᱱᱰ ᱡᱟᱦᱟᱸ ᱚᱞᱨᱮᱰᱤ ᱮᱵᱮᱞᱮᱵᱮᱞ, ᱚᱱᱟ ᱠᱷᱚᱱ ᱪᱮᱫᱟᱜ ᱵᱷᱟᱜᱮᱭᱟ, ᱵᱟᱝ ᱵᱷᱟᱜᱮᱭᱟ᱾ ᱜᱟᱯᱟ ᱵᱟᱠᱷᱟᱱ ᱢᱮᱭᱟᱝ ᱥᱮᱛᱟᱜ ᱜᱮ᱾ ᱟᱨ ᱡᱟᱦᱟᱸ ᱵᱨᱟᱱᱰ, ᱱᱤᱛᱚᱜ ᱫᱚ ᱟᱵᱤᱱ ᱫᱚ ᱯᱨᱚᱰᱟᱠᱴ ᱫᱚ ᱵᱮᱱᱟᱣ ᱵᱤᱱ ᱥᱮᱬᱟ ᱠᱟᱫᱟ, ᱱᱤᱛᱚᱜ ᱫᱚ ᱩᱭᱦᱟᱹᱨ ᱦᱩᱭᱩᱜ ᱛᱟᱵᱤᱱᱟ ᱵᱨᱟᱱᱰᱤᱝ, ᱵᱨᱟᱱᱰᱤᱝ ᱠᱟᱛᱮ ᱢᱟᱨᱠᱮᱴᱤᱝ, ᱪᱮᱠᱟ ᱯᱮᱠᱮᱡᱽ ᱰᱤᱡᱟᱭᱤᱱ ᱠᱷᱚᱱ ᱮᱦᱚᱵ ᱠᱟᱛᱮ, ᱞᱳᱜᱳ ᱠᱷᱚᱱ ᱮᱦᱚᱵ ᱠᱟᱛᱮ, ᱧᱩᱛᱩᱢ ᱠᱷᱚᱱ ᱮᱦᱚᱵ ᱠᱟᱛᱮ, ᱟᱫᱚ ᱩᱭᱦᱟᱹᱨ ᱮᱦᱚᱵ ᱵᱤᱱ᱾ ᱜᱟᱯᱟ ᱵᱟᱠᱷᱟᱱ ᱢᱮᱭᱟᱝ ᱜᱮ ᱢᱤᱫᱴᱟᱝ ᱵᱷᱤᱰᱤᱭᱳ ᱟᱯᱞᱳᱰ, ᱢᱟᱱᱮ ᱯᱳᱥᱴ ᱫᱟᱞᱮ, ᱚᱱᱟ ᱵᱷᱤᱰᱤᱭᱳ ᱧᱮᱞ ᱢᱮ, ᱟᱢᱟᱜ ᱥᱩᱵᱤᱫᱷᱟ ᱦᱩᱭ ᱫᱟᱲᱮᱭᱟᱜᱼᱟ ᱟᱨᱠᱤ᱾ ᱢᱟᱱᱮ ᱢᱤᱫᱴᱟᱝ, ᱟᱢ ᱛᱚ ᱱᱤᱛᱚᱜ ᱫᱚ ᱥᱴᱟᱨᱴᱟᱯ ᱠᱟᱱᱟᱢ, ᱜᱨᱩᱯ ᱨᱮ ᱥᱴᱟᱨᱴᱟᱯ ᱟᱜ ᱫᱷᱮᱭᱟᱱ ᱚᱠᱟᱨᱮ ᱛᱟᱦᱮᱸ ᱞᱟᱹᱠᱛᱤ ᱵᱟᱝ ᱞᱟᱹᱠᱛᱤ, ᱚᱱᱟ ᱵᱷᱤᱰᱤᱭᱳ ᱨᱮ ᱟᱢ ᱠᱟᱹᱴᱤᱡ ᱦᱮᱞᱯ ᱮᱢ ᱧᱟᱢ ᱫᱟᱲᱮᱭᱟᱜᱼᱟ᱾ ᱟᱪᱪᱷᱟ, ᱪᱚᱞᱚ, ᱱᱩᱭᱟᱜ ᱫᱮᱵᱽᱱᱟᱛᱷ ᱟᱜ ᱫᱚ ᱦᱩᱭᱱᱟ᱾ ᱟᱫᱚ ᱠᱟᱹᱴᱤᱡ ᱜᱟᱱ ᱟᱨᱤᱧ ᱢᱮᱱ ᱞᱮᱜᱮ ᱛᱟᱞᱟᱨᱮ᱾ ᱟᱥᱚᱞᱮ ᱟᱢ ᱡᱟᱦᱟᱸ ᱢᱤᱫᱴᱮᱱ ᱥᱟᱱᱞᱟᱭᱤᱴ ᱥᱟᱨᱟᱯ ᱠᱟᱱᱟ, ᱴᱷᱤᱠ ᱟᱪᱷᱮ, ᱱᱤᱛᱚᱜ ᱠᱮᱡᱤ ᱢᱚᱱᱮ ᱦᱚᱭ 70 ᱴᱟᱠᱟ ᱪᱟᱹᱞᱩᱜ ᱠᱟᱱᱟ, ᱴᱷᱤᱠ ᱟᱪᱷᱮ, ᱠᱤᱱᱛᱩ ᱥᱟᱯᱮᱛᱟᱜ ᱧᱮᱞᱟᱢ ᱛᱚ 55 ᱴᱟᱠᱟ, 60 ᱴᱟᱠᱟ᱾ ᱠᱤᱱᱛᱩ ᱡᱟᱦᱟᱸ ᱛᱤᱱᱟᱹᱜ ᱜᱮ ᱢᱚᱸᱡᱽ ᱠᱳᱣᱟᱞᱤᱴᱤ ᱵᱮᱱᱟᱣ ᱢᱮ, ᱠᱟᱥᱴᱚᱢᱟᱨ ᱟᱢ ᱵᱩᱡᱷᱟᱹᱣ ᱦᱚᱪᱚ ᱦᱩᱭᱩᱜ ᱛᱟᱢᱟ, ᱥᱮ ᱵᱟᱹᱲᱤᱡ ᱜᱮᱛᱟᱢ ᱨᱮᱦᱚᱸ, ᱥᱮᱭᱟ ᱜᱮᱛᱟᱢ ᱨᱮᱦᱚᱸ, ᱯᱚᱪᱟ ᱜᱮᱛᱟᱢ ᱨᱮᱦᱚᱸ, ᱟᱢ ᱠᱟᱥᱴᱚᱢᱟᱨ ᱢᱮᱱ ᱠᱟᱛᱮ ᱵᱩᱡᱷᱟᱹᱣ ᱦᱩᱭᱩᱜ ᱛᱟᱢᱟ᱾ ᱱᱚᱣᱟ ᱠᱳᱣᱟᱞᱤᱴᱤ ᱫᱚᱨᱠᱟᱨ ᱱᱤᱡᱮᱨ ᱢᱚᱫᱽᱫᱷᱮ, ᱠᱚᱱᱯᱷᱤᱰᱮᱱᱥ᱾ ᱟᱪᱪᱷᱟ, ᱟᱹᱰᱤ ᱵᱷᱟᱹᱜᱤ ᱠᱟᱛᱷᱟ᱾ ᱪᱚᱞᱚ, ᱟᱨᱚ ᱡᱟᱦᱟᱸᱭ ᱡᱩᱫᱤ ᱡᱟᱦᱟᱱᱟᱜ ᱯᱮ ᱠᱚᱨᱟᱣ ᱠᱷᱟᱱ ᱵᱷᱟᱜᱮ, ᱟᱨ ᱵᱟᱝᱠᱷᱟᱱ ᱫᱚ ᱢᱤᱫᱴᱟᱝ ᱮᱰ ᱨᱟᱱ ᱠᱟᱛᱮ ᱵᱚᱱ ᱩᱫᱩᱜᱟ, ᱥᱮ ᱪᱮᱫ? ᱟᱪᱪᱷᱟ, ᱵᱟᱹᱠᱤ ᱠᱚ ᱞᱚᱜᱚᱱ ᱞᱚᱜᱚᱱ ᱞᱟᱹᱭ ᱛᱟᱵᱚᱱ ᱯᱮ, ᱢᱟ ᱪᱮᱫᱟᱜ ᱵᱚᱱ ᱞᱮᱴ ᱫᱟ? ᱤᱧᱟᱹᱜ ᱦᱚᱸ ᱨᱮᱰᱤ ᱫᱚ ᱨᱮᱰᱤ ᱜᱮᱭᱟ ᱯᱨᱚᱰᱟᱠᱴ ᱫᱚ, ᱵᱟᱰᱟᱭ ᱜᱮᱭᱟᱵᱤᱱ ᱛᱚ, ᱞᱟᱹᱭ ᱠᱷᱟᱡ ᱜᱮ᱾ ᱦᱳᱭ, ᱦᱳᱭ, ᱡᱟᱥᱴ ᱮᱰ ᱮᱢ ᱵᱟᱹᱠᱤ, ᱦᱮᱸ ᱵᱟᱝ? ᱦᱳᱭ᱾ ᱴᱷᱤᱠ ᱜᱮᱭᱟ, ᱵᱟᱠᱤ ᱞᱚᱜᱚᱱ ᱞᱚᱜᱚᱱ ᱠᱟᱹᱴᱤᱡ ᱯᱮ᱾ ᱦᱮᱸ ᱫᱟᱫᱟ, ᱤᱧᱟᱹᱜ ᱚᱱᱟ ᱵᱤᱭᱩᱴᱤᱥᱤᱭᱟᱱ ᱨᱮᱱᱟᱜ ᱚᱱᱟ ᱡᱮᱴᱟᱧ ᱤᱭᱟᱹᱭᱮᱫ ᱠᱟᱱ ᱛᱟᱦᱮᱸᱫ, ᱚᱱᱟ ᱦᱚᱸ ᱜᱟᱞᱢᱟᱨᱟᱣ ᱤᱭᱟᱹ ᱜᱮᱭᱟ, ᱜᱟᱞᱢᱟᱨᱟᱣ ᱟᱨ ᱡᱟᱦᱟᱸ ᱞᱟᱹᱭ ᱦᱩᱭ ᱞᱮᱱᱟ, ᱚᱱᱟ ᱠᱚ ᱠᱚᱨᱟᱣ ᱠᱟᱫᱟ ᱥᱮ ᱵᱟᱝ? ᱯᱮᱡᱽ ᱠᱚ? ᱯᱮᱡᱽ ᱦᱚᱸ, ᱦᱮᱸ, ᱯᱮᱡᱽ ᱦᱚᱸ ᱤᱭᱟᱹ ᱠᱟᱱ ᱜᱮᱭᱟ, ᱵᱮᱱᱟᱣ ᱦᱩᱭ ᱠᱟᱱᱟ ᱯᱮᱡᱽ ᱦᱚᱸ᱾ ᱟᱫᱚ ᱵᱟᱨᱭᱟ ᱯᱮᱭᱟ ᱪᱷᱚᱵᱤ ᱦᱚᱸ ᱟᱯᱞᱳᱰ ᱦᱩᱭ ᱠᱟᱱᱟ, ᱤᱭᱟᱹ ᱠᱚ, ᱵᱷᱤᱰᱤᱭᱳ ᱠᱚ᱾ ᱟᱫᱚ ᱡᱤᱱᱤᱥ ᱦᱩᱭᱩᱜ ᱠᱟᱱᱟ, ᱵᱟᱨᱦᱮ ᱨᱮ ᱛᱷᱚᱲᱟ ᱢᱤᱱᱟᱹᱧᱟ ᱛᱚ, ᱟᱫᱚ ᱥᱮᱨᱚᱠᱚᱢ ᱚᱠᱚᱭᱟᱜ ᱠᱟᱱᱟ, ᱩᱱᱤ ᱦᱚᱸ ᱮᱵᱟᱨ ᱵᱷᱤᱰᱤᱭᱳ ᱠᱚ ᱢᱚᱸᱡᱽ ᱛᱮ ᱵᱟᱭ ᱛᱩᱞᱟᱹᱣ ᱫᱟᱲᱮᱭᱟᱜ ᱠᱟᱱᱟ, ᱥᱮ ᱩᱱᱤᱭᱟᱜ ᱯᱷᱳᱱ ᱦᱚᱸ ᱵᱟᱝ ᱢᱚᱸᱡᱽ ᱛᱟᱭᱟ ᱩᱱᱟᱹᱜ ᱫᱚ᱾ ᱟᱫᱚ ᱮᱵᱟᱨ ᱚᱱᱟ ᱠᱷᱟᱹᱛᱤᱨ ᱛᱮ ᱟᱨᱦᱚᱸ ᱵᱷᱤᱰᱤᱭᱳ ᱫᱚ ᱵᱟᱝ ᱟᱯᱞᱳᱰᱚᱜ ᱠᱟᱱᱟ, ᱤᱱᱟᱹᱜ ᱜᱮ᱾ ᱚᱲᱟᱜ ᱥᱮᱫ ᱪᱟᱞᱟᱣ ᱠᱟᱛᱮ ᱮᱵᱟᱨ ᱚᱯᱥᱚᱨ ᱧᱟᱢ ᱠᱟᱛᱮ ᱚᱱᱟ ᱠᱚ ᱟᱨᱦᱚᱸ ᱤᱭᱟᱹ ᱦᱩᱭᱩᱜᱼᱟ, ᱠᱚᱱᱴᱤᱱᱤᱭᱩ ᱦᱩᱭᱩᱜᱼᱟ, ᱤᱱᱟᱹ ᱦᱟᱹᱵᱤᱡ ᱜᱮ᱾ ᱱᱤᱛᱚᱜ ᱚᱠᱟᱨᱮ ᱢᱮᱱᱟᱢᱟ, ᱢᱮᱱᱩᱭᱮᱞ? ᱤᱧ ᱫᱚ ᱠᱮᱨᱟᱞᱟ ᱥᱮᱫ ᱨᱮ ᱢᱤᱱᱟᱹᱧ ᱠᱟᱫᱤᱧᱟ ᱱᱤᱛᱚᱜ᱾ ᱟᱪᱪᱷᱟ, ᱟᱪᱪᱷᱟ᱾ ᱯᱷᱳᱴᱳ, ᱵᱷᱤᱰᱤᱭᱳ ᱫᱚ ᱠᱟᱹᱴᱤᱡ ᱤᱢᱯᱚᱨᱴᱮᱱᱴ ᱜᱮᱭᱟ, ᱱᱚᱣᱟ ᱟᱢᱟᱜ ᱡᱟᱦᱟᱸ ᱥᱮᱠᱴᱚᱨ ᱠᱟᱱᱟ, ᱵᱤᱭᱩᱴᱤᱥᱤᱭᱟᱱ᱾ ᱦᱳᱭ, ᱱᱚᱣᱟ ᱨᱮᱫᱚ ᱚᱱᱟ ᱠᱷᱟᱹᱛᱤᱨ ᱛᱮ ᱦᱚᱭᱛᱳ ᱤᱧ ᱦᱚᱸ ᱵᱚᱞᱮᱧ ᱛᱷᱤᱨ ᱧᱚᱜ ᱠᱟᱱᱟ, ᱡᱮᱦᱮᱛᱩ ᱵᱷᱤᱰᱤᱭᱳ ᱠᱚᱢ ᱥᱮ ᱠᱚᱢ ᱵᱷᱤᱰᱤᱭᱳ ᱥᱮ ᱢᱟᱱᱮ ᱵᱷᱤᱡᱤᱵᱤᱞᱤᱴᱤ ᱵᱟᱝ ᱦᱩᱭ ᱞᱮᱱᱠᱷᱟᱱ ᱦᱚᱲ ᱵᱟᱠᱚ ᱤᱭᱟᱹᱜᱼᱟ ᱛᱚ, ᱦᱤᱡᱩᱜᱼᱟ ᱛᱚ, ᱟᱫᱚ ᱚᱱᱟ ᱤᱭᱟᱹᱛᱮ ᱟᱫᱚ᱾ ᱦᱳᱭ᱾ ᱛᱚ ᱟᱡ ᱡᱟᱦᱟᱸᱭ ᱵᱷᱤᱰᱤᱭᱳ ᱥᱮᱱᱰ ᱢᱮᱛᱟᱫᱮ ᱛᱟᱦᱮᱸᱫ, ᱩᱱᱤᱭᱟᱜ ᱯᱷᱳᱱ ᱫᱚ ᱩᱱᱟᱹᱜ ᱵᱟᱝ ᱵᱷᱟᱜᱮ ᱛᱟᱭᱟ, ᱦᱮᱸ ᱵᱟᱝ? ᱩᱱᱟᱹᱜ ᱵᱟᱝ ᱵᱷᱟᱜᱮ ᱛᱟᱭᱟ, ᱦᱳᱭ᱾ ᱟᱨ ᱵᱷᱤᱰᱤᱭᱳ ᱠᱚᱦᱚᱸ ᱢᱚᱸᱡᱽ ᱛᱮ ᱵᱟᱝ ᱤᱭᱟᱹᱜ ᱠᱟᱱᱟ, ᱦᱮᱝᱚᱜ ᱠᱟᱱ ᱛᱟᱭᱟ ᱥᱚᱢᱚᱭ ᱨᱮ᱾ ᱟᱫᱚ ᱡᱟᱥᱴ ᱚᱱᱟ ᱤᱭᱟᱹ ᱠᱷᱟᱹᱛᱤᱨ ᱛᱮ ᱛᱷᱚᱲᱟ ᱛᱷᱤᱨ ᱦᱩᱭ ᱠᱟᱱᱟ, ᱟᱨ ᱵᱟᱠᱷᱟᱱ ᱫᱚ ᱡᱚᱛᱚ ᱜᱮ ᱨᱮᱰᱤ ᱜᱮᱭᱟ, ᱯᱮᱡᱽ ᱠᱚᱦᱚᱸ ᱨᱮᱰᱤ ᱦᱩᱭ ᱠᱟᱱᱟ᱾ ᱮᱠᱪᱩᱭᱮᱞᱤ ᱚᱠᱟ ᱠᱚᱨᱮ ᱜᱮᱯᱮ ᱤᱱᱵᱷᱮᱥᱴ ᱫᱟ, ᱡᱟᱦᱟᱸ ᱜᱮᱯᱮ ᱟᱨᱡᱟᱣ ᱫᱟ, ᱵᱟᱹᱧ ᱵᱟᱲᱟᱭᱟ, ᱢᱤᱫᱴᱟᱝ ᱵᱷᱟᱜᱮ ᱠᱮᱢᱮᱨᱟ ᱫᱚ ᱤᱢᱯᱚᱨᱴᱮᱱᱴ ᱜᱮᱭᱟ, ᱚᱱᱟ ᱫᱚ ᱵᱩᱡᱽ ᱫᱚᱨᱠᱟᱨ᱾ ᱮᱴᱞᱤᱥᱴ ᱡᱟᱦᱟᱸᱭ ᱵᱤᱭᱩᱴᱤᱥᱤᱭᱟᱱ ᱵᱤᱡᱽᱱᱮᱥ ᱨᱮ ᱢᱮᱱᱟᱭᱟ, ᱛᱚ ᱱᱤᱭᱟᱹ ᱨᱮᱫᱚ ᱮᱠᱟᱞ ᱜᱮ ᱞᱟᱹᱠᱛᱤ ᱛᱟᱦᱮᱸ ᱠᱟᱱᱟ᱾ ᱟᱹᱰᱤ ᱞᱚᱜᱚᱱ ᱚᱱᱟ ᱯᱷᱮᱥᱵᱩᱠ ᱮᱰ ᱮᱢ ᱞᱮᱠᱷᱟᱱ ᱜᱮ 2 ᱫᱤᱱ ᱛᱮᱜᱮ ᱟᱭᱯᱷᱳᱱ 16 ᱨᱮᱱᱟᱜ ᱴᱟᱠᱟ ᱨᱟᱠᱟᱵ ᱜᱚᱫᱚᱜ ᱛᱟᱭᱟ᱾ ᱯᱩᱨᱟᱹ ᱥᱤᱭᱳᱨ ᱢᱮᱛᱟᱜ ᱠᱟᱱᱟ᱾ ᱟᱫᱚ ᱚᱱᱟ ᱞᱟᱹᱜᱤᱫ ᱯᱳᱭᱞᱳ ᱵᱷᱤᱰᱤᱭᱳ ᱠᱚᱛᱚ ᱟᱲᱟᱜ ᱦᱩᱭᱩᱜᱼᱟ, ᱪᱮᱫ ᱮᱢ ᱫᱟᱲᱮᱭᱟᱜᱼᱟ ᱵᱟᱢ ᱫᱟᱲᱮᱭᱟᱜᱼᱟ ᱚᱱᱟ ᱠᱚᱛᱚ ᱮᱢ ᱦᱩᱭᱩᱜᱼᱟ᱾ ᱴᱷᱤᱠ ᱜᱮᱭᱟ, ᱢᱮᱱᱩᱭᱮᱞᱟᱜ ᱵᱟᱠᱤ ᱠᱚ? ᱜᱚᱝᱠᱮ, ᱤᱧᱟᱹᱜ ᱦᱚᱸ ᱨᱮᱰᱤ ᱜᱮᱭᱟ᱾ ᱪᱮᱫ ᱯᱨᱚᱰᱟᱠᱴ ᱛᱟᱦᱮᱸ ᱠᱟᱱᱟ? ᱜᱚᱝᱠᱮ, ᱤᱧ ᱫᱚ ᱚᱱᱟ ᱤᱭᱟᱹ, ᱢᱟᱱᱮ ᱥᱤᱢᱮᱱᱴ ᱛᱮ ᱯᱷᱞᱟᱣᱟᱨ ᱯᱚᱴ᱾ ᱚᱱᱟ᱾ ᱟᱪᱪᱷᱟ, ᱟᱹᱰᱤ ᱵᱷᱟᱜᱮ᱾ ᱟᱫᱚ ᱚᱱᱟ ᱫᱚ ᱯᱨᱚᱰᱟᱠᱴ ᱫᱚ ᱚᱠᱚᱭ ᱵᱮᱱᱟᱣ ᱫᱟᱭ? ᱱᱤᱡᱮ ᱛᱮᱜᱮ ᱵᱮᱱᱟᱣ ᱤᱧ ᱜᱚᱢᱠᱮ᱾ ᱵᱮᱱᱟᱣ ᱤᱧ ᱥᱴᱟᱨᱴ ᱠᱟᱫᱟ, ᱵᱷᱟᱜᱮ, ᱟᱹᱰᱤ ᱱᱟᱯᱟᱭ ᱱᱟᱯᱟᱭ᱾ ᱠᱟᱹᱴᱤᱡ ᱩᱫᱩᱜ ᱟᱞᱮ ᱢᱮᱥᱮ, ᱡᱚᱠᱷᱚᱱ ᱵᱮᱱᱟᱣ ᱫᱟᱢ, ᱩᱫᱩᱜ ᱟᱞᱮ ᱢᱮᱥᱮ ᱠᱟᱹᱴᱤᱡ᱾ ᱯᱷᱳᱴᱳ ᱠᱚᱦᱚᱸ ᱵᱟᱹᱧ ᱛᱩᱞᱟᱹᱣ ᱠᱟᱜᱼᱟ ᱜᱚᱢᱠᱮ, ᱵᱟᱦᱨᱮ ᱨᱮ ᱦᱮᱱᱟᱜᱼᱟ ᱚᱱᱟ ᱠᱚ᱾ ᱚ, ᱯᱷᱳᱴᱳ ᱠᱚᱫᱚ ᱵᱟᱢ ᱛᱩᱞᱟᱹᱣ ᱠᱟᱫᱟ? ᱦᱮᱸ᱾ ᱚᱱᱟ ᱫᱚ ᱠᱚᱢ ᱤᱱᱵᱷᱮᱥᱴ ᱠᱟᱛᱮ ᱟᱨᱠᱤ, ᱢᱟᱱᱮ ᱵᱟᱹᱞᱴᱤᱱ ᱢᱟᱨᱟᱝ ᱡᱩᱫᱤ ᱛᱮᱭᱟᱨᱟᱢ ᱥᱮ 1500 ᱠᱷᱚᱱ ᱟᱨᱦᱚᱸ ᱰᱷᱮᱨ ᱜᱮ ᱫᱟᱢ᱾ ᱟᱪᱪᱷᱟ, ᱚᱱᱟ ᱯᱷᱨᱮᱢ ᱛᱮ ᱯᱳᱭᱞᱳ ᱦᱟᱛᱟᱣ ᱦᱩᱭᱩᱜᱼᱟ, ᱦᱮᱸ ᱥᱮ? ᱦᱮᱸ᱾ ᱯᱷᱨᱮᱢ ᱦᱟᱛᱟᱣ ᱠᱟᱫᱟᱢ, ᱤᱱᱟᱹ ᱛᱟᱭᱚᱢ ᱚᱸᱰᱮ ᱚᱱᱮ ᱡᱟᱦᱟᱸ ᱢᱮᱴᱮᱨᱤᱭᱟᱞᱥ ᱠᱚ ᱞᱟᱜᱟᱜᱼᱟ, ᱚᱱᱟ ᱠᱚᱢ ᱮᱢ ᱠᱟᱫᱟ, ᱤᱱᱟᱹ ᱛᱟᱭᱚᱢ ᱦᱩᱭ ᱠᱟᱱᱟ, ᱦᱮᱸ ᱵᱟᱝ? ᱦᱳᱭ᱾ ᱟᱫᱚ ᱨᱚᱦᱚᱲ ᱞᱟᱹᱜᱤᱫ ᱛᱮ 24 ᱜᱷᱚᱱᱴᱟ ᱞᱟᱜᱟᱜᱼᱟ, ᱵᱮᱥ ᱴᱷᱤᱠ ᱯᱩᱨᱟᱹ ᱨᱚᱦᱚᱲ ᱞᱮᱱᱠᱷᱟᱱ᱾ ᱟᱪᱪᱷᱟ, ᱯᱷᱳᱴᱳ ᱠᱚ ᱠᱟᱹᱴᱤᱡ ᱥᱮᱭᱟᱨ ᱢᱮᱥᱮ, ᱛᱟᱦᱚᱞᱮ ᱵᱩᱡᱷᱟᱹᱜᱼᱟ ᱪᱮᱠᱟᱛᱮ ᱪᱮᱫ ᱵᱚᱱ ᱪᱤᱠᱟᱹ ᱫᱟᱲᱮᱭᱟᱜᱼᱟ ᱱᱚᱣᱟ ᱪᱮᱛᱟᱱ ᱨᱮ, ᱵᱟᱵᱚᱱ ᱪᱤᱠᱟᱹ ᱫᱟᱲᱮᱭᱟᱜᱼᱟ᱾ ᱜᱨᱩᱯ ᱨᱮᱜᱮ ᱮᱢ ᱢᱮ, ᱦᱳᱭ ᱥᱮ? ᱦᱚᱸ᱾ ᱟᱹᱰᱤ ᱵᱷᱟᱜᱮ, ᱟᱹᱰᱤ ᱦᱚᱲ ᱜᱮᱠᱚ ᱠᱟᱹᱢᱤ ᱠᱟᱫ ᱛᱟᱵᱚᱱᱟ᱾ ᱵᱟᱹᱠᱤ ᱠᱚ ᱞᱚᱜᱚᱱ᱾ ᱵᱟᱹᱠᱤ ᱠᱚᱢᱟ ᱩᱭᱦᱟᱹᱨ ᱵᱟᱲᱟ ᱨᱮᱜᱮ ᱢᱮᱱᱟᱜ ᱜᱮᱭᱟ᱾ ᱟᱪᱪᱷᱟ, ᱚᱠᱚᱭ ᱥᱚᱵᱽᱡᱤ ᱠᱚᱯᱮ ᱟᱠᱷᱨᱤᱧ ᱮᱫᱟ, ᱩᱱᱠᱩ ᱠᱟᱹᱴᱤᱡ ᱦᱟᱭ ᱵᱷᱮᱡᱟ ᱟᱹᱧ ᱯᱮᱥᱮ ᱤᱧ ᱯᱟᱨᱥᱚᱱᱟᱞ᱾ ᱡᱩᱫᱤ ᱢᱮᱱᱟᱜ ᱯᱮᱭᱟ, ᱥᱚᱦᱟᱜᱤ ᱦᱟᱭ ᱵᱷᱮᱡᱟᱭ ᱯᱮ, ᱡᱟᱦᱟᱸᱭ ᱥᱚᱵᱽᱡᱤ ᱠᱚᱯᱮ ᱥᱮᱞ ᱫᱟ᱾ ᱟᱨ ᱵᱟᱹᱠᱤ ᱠᱚ, ᱜᱳᱯᱤᱱᱟᱛᱷ, ᱟᱢᱟᱜ ᱟᱯᱰᱮᱴ? ᱦᱮᱸ ᱫᱟᱫᱟ, ᱤᱧᱟᱹᱜ ᱟᱯᱰᱮᱴ ᱫᱚ ᱦᱩᱭᱩᱜ ᱠᱟᱱᱟ, ᱚᱱᱟ ᱞᱮᱱᱰ ᱤᱫᱤ ᱠᱟᱛᱮ ᱡᱟᱦᱟᱸ ᱮᱰᱵᱷᱟᱨᱴᱟᱭᱤᱡᱢᱮᱱᱴ ᱯᱷᱮᱥᱵᱩᱠ ᱛᱮ ᱮᱢ ᱦᱩᱭᱩᱜ ᱞᱟᱹᱜᱤᱫ ᱠᱟᱛᱷᱟ ᱛᱟᱦᱮᱸ ᱠᱟᱱᱟ᱾ ᱦᱳᱭ, ᱦᱳᱭ᱾ ᱛᱚ ᱚᱱᱟ ᱫᱚ ᱱᱟᱦᱟᱜ, ᱢᱟᱱᱮ ᱟᱵᱚᱣᱟᱜ ᱢᱤᱫᱴᱤᱱ ᱱᱚᱰᱮ ᱫᱚ ᱱᱤᱨᱫᱤᱥᱴᱚ ᱡᱮ ᱢᱤᱫᱴᱤᱱ 1000 ᱴᱟᱠᱟ ᱛᱮ ᱮᱰ ᱮᱢ ᱦᱩᱭᱩᱜᱼᱟ, ᱱᱚᱝᱠᱟᱱᱟᱜ ᱠᱤᱪᱷᱩ ᱵᱮᱯᱟᱨ ᱢᱮᱱᱟᱜᱼᱟ᱾ ᱟᱨ ᱤᱧᱟᱹᱜ ᱞᱳᱠᱟᱞ ᱨᱮ ᱱᱚᱣᱟ ᱮᱰ ᱮᱢ ᱠᱟᱛᱮ ᱱᱚᱣᱟ ᱠᱳᱱᱳ ᱞᱟᱵᱷ ᱵᱟᱹᱱᱩᱜᱼᱟ᱾ ᱠᱟᱨᱚᱱ ᱫᱚ ᱦᱩᱭᱩᱜ ᱠᱟᱱᱟ, ᱯᱨᱚᱛᱤᱴᱟ ᱠᱟᱥᱴᱚᱢᱟᱨ ᱡᱮᱢᱚᱱ ᱢᱟᱨᱟᱝ ᱢᱟᱨᱟᱝ ᱥᱤᱴᱤ ᱠᱷᱚᱱ ᱱᱚᱛᱮ ᱚᱱᱟ ᱯᱞᱚᱴ ᱠᱚᱠᱚ ᱦᱟᱛᱟᱣ ᱮᱫᱟ ᱟᱨ ᱪᱮᱫ᱾ ᱛᱚ ᱥᱮ ᱠᱷᱮᱛᱨᱮ ᱨᱮ ᱦᱚᱭᱛᱳ ᱯᱩᱱᱭᱟ ᱢᱚᱬᱮ ᱜᱚᱴᱮᱱ ᱢᱟᱨᱟᱝ ᱢᱟᱨᱟᱝ ᱥᱤᱴᱤ ᱠᱚᱨᱮ ᱱᱚᱣᱟ ᱮᱰᱴᱟᱜ ᱥᱯᱨᱮᱰ ᱦᱩᱭᱩᱜᱼᱟ ᱟᱨ ᱪᱮᱫ᱾ ᱥᱮ ᱠᱷᱮᱛᱨᱮ ᱨᱮ ᱤᱧ ᱫᱩᱧ ᱢᱚᱱᱮ ᱞᱮᱫ ᱛᱟᱦᱮᱱ, ᱠᱟᱹᱴᱤᱡ ᱰᱤᱥᱴᱟᱵ ᱠᱟᱱ ᱛᱟᱢᱟ ᱱᱮᱴᱣᱟᱨᱠ᱾ ᱚᱱᱟ ᱮᱰ ᱠᱤᱱᱛᱩ ᱚᱱᱟ ᱵᱟᱝ ᱨᱮᱦᱚᱸ ᱟᱨ ᱢᱤᱫ ᱫᱷᱟᱣ ᱞᱟᱹᱭ ᱢᱮ, ᱵᱟᱝ ᱟᱸᱡᱚᱢ ᱞᱮᱱᱟ ᱴᱷᱤᱠ ᱴᱷᱟᱠ᱾ ᱞᱟᱹᱭ ᱢᱮ᱾ ᱦᱳᱭ, ᱤᱧᱤᱧ ᱞᱟᱹᱭ ᱦᱚᱪᱚᱭᱮᱫᱼᱟ ᱡᱮ, ᱢᱟᱱᱮ, ᱤᱧᱟᱹᱜ ᱡᱟᱦᱟᱸ ᱞᱮᱱᱰ ᱤᱫᱤ ᱠᱟᱛᱮ ᱡᱟᱦᱟᱸ ᱮᱰᱵᱷᱟᱨᱴᱟᱭᱤᱡᱢᱮᱱᱴ ᱮᱢᱟᱜ ᱠᱟᱛᱷᱟ ᱛᱟᱦᱮᱸ ᱠᱟᱱᱟ, ᱟᱨ ᱪᱮᱫ, ᱡᱟᱦᱟᱸ ᱛᱮᱭᱟᱨᱟᱜ ᱠᱟᱛᱷᱟ ᱛᱟᱦᱮᱸ ᱠᱟᱱᱟ, ᱦᱮᱸ, ᱚᱱᱟ ᱫᱚ ᱦᱩᱭᱩᱜ ᱠᱟᱱᱟ ᱵᱤᱵᱷᱤᱱᱱᱚ ᱢᱟᱨᱟᱝ ᱢᱟᱨᱟᱝ ᱥᱤᱴᱤ ᱠᱚᱨᱮ ᱮᱢ ᱦᱩᱭᱩᱜᱼᱟ, ᱡᱮᱢᱚᱱ ᱥᱩᱨ ᱥᱩᱯᱩᱨ ᱠᱷᱚᱲᱚᱜᱽᱯᱩᱨ, ᱛᱟᱨᱯᱚᱨ ᱵᱮᱥᱤᱨ ᱵᱷᱟᱜᱽ ᱠᱳᱞᱠᱟᱛᱟ ᱥᱮᱱ ᱠᱷᱚᱱ ᱦᱚᱸᱠᱚ ᱟᱞᱮ ᱱᱚᱛᱮ, ᱢᱟᱱᱮ, ᱞᱮᱱᱰ ᱠᱚ ᱦᱟᱛᱟᱣ ᱜᱮᱭᱟ, ᱡᱮᱢᱚᱱ ᱠᱳᱢᱯᱟᱱᱤ ᱞᱟᱹᱜᱤᱫ, ᱠᱤᱪᱷᱩ ᱯᱷᱟᱨᱢ ᱞᱟᱹᱜᱤᱫ, ᱮᱵᱚᱝ ᱡᱮᱢᱚᱱ ᱮᱭ 5 ᱮᱠᱚᱨ, 2 ᱮᱠᱚᱨ, ᱦᱮᱸ, 10 ᱮᱠᱚᱨ, ᱱᱚᱝᱠᱟ ᱢᱟᱨᱟᱝ ᱢᱟᱨᱟᱝ ᱯᱞᱚᱴ ᱠᱚ᱾ ᱛᱚ ᱥᱮ ᱠᱷᱮᱛᱨᱮ ᱨᱮ ᱢᱤᱫᱴᱤᱱ ᱢᱟᱨᱟᱝ ᱚᱝᱠᱚᱣᱟᱜ ᱮᱰᱵᱷᱟᱨᱴᱟᱭᱤᱡᱢᱮᱱᱴ ᱨᱮ ᱯᱩᱭᱥᱟᱹ ᱞᱟᱜᱟᱜᱼᱟ, ᱡᱟᱦᱟᱸ ᱫᱚ ᱚᱱᱠᱟ ᱯᱮᱭᱟ ᱯᱚᱱᱭᱟ ᱥᱤᱴᱤ ᱢᱟᱨᱡᱽ ᱦᱩᱭᱩᱜᱼᱟ᱾ ᱛᱚ ᱚᱱᱟ ᱠᱷᱟᱹᱛᱤᱨ ᱤᱧᱤᱧ ᱢᱮᱱᱮᱫᱼᱟ, ᱟᱵᱚ ᱱᱚᱰᱮ ᱠᱷᱚᱱ ᱫᱚ ᱢᱤᱫᱴᱤᱱ ᱱᱤᱨᱫᱤᱥᱴᱚ ᱢᱤᱫᱴᱤᱱ 1000 ᱴᱟᱠᱟ ᱞᱮᱠᱟ ᱢᱤᱫᱴᱤᱱ ᱮᱰ ᱵᱚᱱ ᱮᱢᱟ ᱟᱨ ᱮᱵᱚᱝ ᱞᱳᱠᱟᱞ ᱨᱮᱵᱚᱱ ᱮᱢᱟ᱾ ᱥᱮ ᱠᱷᱮᱛᱨᱮ ᱨᱮ ᱤᱧ ᱫᱩᱧ ᱢᱚᱱᱮᱭᱮᱫᱼᱟ, ᱚᱱᱟ ᱫᱚ ᱵᱟᱝ ᱮᱢ ᱞᱮᱱᱠᱷᱟᱱ ᱜᱟᱱ ᱠᱚᱜᱼᱟ᱾ ᱚᱱᱟ ᱫᱚ ᱟᱞᱮ ᱜᱨᱩᱯ ᱨᱮ ᱫᱩᱲᱩᱵ ᱠᱟᱛᱮ ᱞᱮ ᱜᱟᱞᱢᱟᱨᱟᱣᱟ, ᱜᱟᱞᱢᱟᱨᱟᱣ ᱠᱟᱛᱮ ᱚᱱᱟ ᱫᱚ ᱠᱟᱹᱴᱤᱡ ᱢᱟᱨᱟᱝ ᱚᱝᱠᱚᱣᱟᱜ ᱮᱰᱵᱷᱟᱨᱴᱟᱭᱤᱡ ᱫᱚ ᱯᱚᱨᱮ ᱛᱤᱧ ᱮᱢᱟ᱾ ᱠᱟᱨᱚᱱ ᱱᱤᱛᱚᱜ ᱡᱩᱫᱤ ᱮᱢ ᱦᱩᱭᱩᱜᱼᱟ, ᱤᱧ ᱟᱞᱟᱫᱟ ᱢᱤᱫᱴᱤᱱ ᱮᱰ ᱮᱢ ᱠᱟᱛᱮ ᱚᱱᱟ ᱤᱧ ᱮᱠᱥᱯᱤᱨᱤᱭᱮᱱᱥ ᱴᱟᱧ ᱦᱟᱛᱟᱣᱟ᱾ ᱟᱞᱟᱫᱟ ᱮᱰ ᱵᱚᱞᱛᱮ ᱫᱟᱫᱟ, ᱱᱚᱝᱠᱟᱧ ᱞᱟᱹᱭ ᱦᱚᱪᱚᱭᱮᱫᱼᱟ, ᱢᱤᱫᱴᱤᱱ CSC ᱠᱷᱚᱱ ᱞᱳᱱ ᱥᱟᱨᱵᱷᱤᱥ ᱤᱧ ᱧᱟᱢ ᱟᱠᱟᱫᱼᱟ, ᱡᱟᱥᱴ ᱥᱩᱫᱷᱩ ᱞᱤᱰ ᱡᱮᱱᱟᱨᱮᱥᱚᱱ ᱠᱚᱨᱟᱣ ᱦᱩᱭᱩᱜᱼᱟ, ᱥᱩᱫᱷᱩ ᱞᱤᱰ ᱡᱮᱱᱟᱨᱮᱥᱚᱱ᱾ ᱦᱳᱭ᱾ ᱟᱪᱪᱷᱟ᱾ ᱛᱚ ᱴᱷᱤᱠ ᱜᱮᱭᱟ, ᱢᱟᱱᱮ ᱟᱢ ᱡᱟᱦᱟᱸᱢ ᱢᱚᱱᱮ ᱞᱟᱜᱼᱟ, ᱢᱟᱱᱮ ᱞᱮᱱᱰ, ᱚᱱᱟ ᱫᱚ ᱜᱨᱩᱯ ᱨᱮ ᱢᱮᱱᱟᱜ ᱯᱮᱭᱟ ᱛᱚ? ᱦᱳᱭ, ᱦᱳᱭ, ᱦᱳᱭ᱾ ᱚᱱᱟ ᱦᱚᱛᱮᱡ ᱛᱮ ᱟᱹᱣᱨᱤ ᱯᱮ ᱯᱷᱟᱭᱱᱟᱞ ᱫᱟᱲᱮ ᱠᱟᱣᱫᱟ ᱱᱤᱛᱚᱜ ᱦᱚᱸ᱾ ᱦᱳᱭ, ᱦᱳᱭ, ᱦᱳᱭ᱾ ᱛᱟᱨᱯᱚᱨᱮ ᱟᱵᱚ ᱱᱚᱰᱮ ᱠᱷᱚᱱ ᱡᱩᱫᱤ ᱮᱰ ᱵᱚᱱ CSC ᱨᱮᱱᱟᱜ ᱞᱳᱱ ᱨᱮᱫᱚ ᱯᱩᱨᱟᱹᱯᱩᱨᱤ ᱟᱢᱜᱮ ᱨᱟᱭᱤᱴᱥ ᱛᱟᱢ, 100% ᱟᱢᱟᱜ ᱜᱮ ᱨᱟᱭᱤᱴᱥ, ᱦᱮᱸ ᱵᱟᱝ? ᱟᱢᱜᱮ ᱡᱷᱚᱛᱚ ᱦᱳᱭ, ᱦᱳᱭ᱾ ᱴᱷᱤᱠ, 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 ᱮᱠᱵᱟᱨ᱾ ᱟᱨ ᱱᱚᱰᱮ ᱫᱚ ᱟᱢ ᱞᱤᱰ ᱡᱮᱱᱟᱨᱮᱴ ᱞᱮᱠᱷᱟᱱ ᱜᱮ ᱢᱚᱴᱟᱢᱩᱴᱤ ᱨᱟᱠᱟᱵ ᱛᱟᱢᱟ᱾ ᱦᱚᱸ, ᱞᱤᱰ ᱡᱮᱱᱟᱨᱮᱥᱚᱱ ᱠᱚᱨᱟᱣ ᱦᱩᱭᱩᱜᱼᱟ ᱟᱨ ᱰᱤᱥᱵᱟᱨᱥᱟᱞ ᱞᱮᱠᱷᱟᱱ ᱜᱮ ᱦᱩᱭᱮᱱᱟ᱾ ᱟᱪᱪᱷᱟ᱾ ᱟᱫᱚ ᱤᱧ ᱫᱚ ᱱᱚᱣᱟ ᱜᱤᱧ ᱴᱟᱨᱜᱮᱴ ᱟᱠᱟᱫᱼᱟ, ᱛᱚ ᱮᱠᱥᱯᱤᱨᱤᱭᱮᱱᱥ ᱴᱟ ᱯᱩᱭᱞᱩᱧ ᱦᱟᱛᱟᱣᱟ᱾ ᱛᱟᱨᱯᱚᱨᱮᱧ ᱠᱚᱨᱟᱣᱟ᱾ ᱛᱚ ᱡᱟᱦᱟᱸ ᱟᱢ ᱡᱟᱦᱟᱸ ᱢᱟᱨᱟᱝ ᱢᱟᱨᱟᱝ ᱥᱮᱠᱴᱚᱨ ᱠᱚᱢ ᱥᱟᱵ ᱫᱚ ᱵᱟᱝ, ᱚᱱᱟ ᱡᱚᱛᱚ ᱜᱮ ᱟᱹᱰᱤ ᱢᱟᱨᱟᱝ ᱦᱟᱭ ᱥᱯᱮᱱᱰ ᱞᱟᱜᱟᱜᱼᱟ, ᱚᱱᱟ ᱞᱤᱰ ᱡᱮᱱᱟᱨᱮᱥᱚᱱ, ᱚᱱᱟ ᱞᱳᱱ ᱨᱮᱱᱟᱜ ᱦᱚᱸ ᱠᱚᱢ ᱫᱚ ᱵᱟᱝ᱾ ᱛᱚ ᱚᱱᱟ ᱫᱚ ᱠᱟᱭᱫᱟ ᱠᱟᱛᱮ ᱤᱭᱟᱹ ᱦᱩᱭᱩᱜᱼᱟ, ᱠᱟᱭᱫᱟ ᱠᱟᱛᱮ ᱮᱰ ᱮᱢ ᱦᱩᱭᱩᱜ ᱛᱟᱵᱚᱱᱟ᱾ ᱞᱳᱱ ᱫᱚ, ᱞᱳᱱ ᱣᱟᱨᱰ ᱵᱚᱱ ᱤᱭᱩᱡᱽ ᱫᱟᱲᱮᱭᱟᱜᱼᱟ ᱥᱮ ᱵᱟᱝ? ᱚᱱᱟ ᱞᱳᱱ, ᱠᱨᱮᱰᱤᱴ, ᱞᱮᱱᱰ, ᱚᱱᱟ ᱠᱚ ᱣᱟᱨᱰ ᱤᱭᱩᱡᱽ ᱞᱮᱠᱷᱟᱱ ᱜᱮ ᱮᱠᱥᱯᱮᱱᱥᱤᱵᱷ ᱜᱚᱫᱚᱜᱼᱟ ᱮᱰ ᱠᱚᱫᱚ᱾ ᱟᱪᱪᱷᱟ, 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 ᱟᱪᱪᱷᱟ᱾ ᱴᱷᱤᱠ ᱜᱮᱭᱟ, ᱧᱮᱞ ᱞᱮᱜᱮ ᱵᱚᱱ, ᱢᱤᱫᱴᱟᱝ ᱛᱚ ᱮᱠᱥᱯᱤᱨᱤᱭᱮᱱᱥ ᱦᱩᱭᱩᱜ ᱛᱟᱢᱟ᱾ ᱮᱠᱵᱟᱨᱮ, ᱮᱠᱵᱟᱨᱮ, ᱴᱷᱤᱠ᱾ ᱟᱨ ᱱᱚᱰᱮ 1000 ᱴᱟᱠᱟ ᱨᱮᱱᱟᱜ ᱮᱰ ᱛᱚ, ᱟᱢ ᱛᱤᱱᱟᱹᱜ ᱠᱚᱱᱵᱷᱟᱨᱴ ᱞᱮᱠᱷᱟᱱ ᱜᱮ ᱟᱢᱟᱜ ᱮᱰ ᱨᱮᱱᱟᱜ ᱴᱟᱠᱟ ᱫᱚ ᱨᱟᱠᱟᱵ ᱜᱚᱫᱚᱜ ᱛᱟᱢᱟ, ᱞᱟᱹᱭ ᱢᱮ? ᱛᱤᱱᱟᱹᱜ ᱦᱚᱲᱟᱜ? ᱦᱳᱭ, ᱟᱫᱚ ᱢᱟᱱᱮ ᱱᱚᱣᱟ ᱫᱚ ᱟᱫᱚ ᱱᱟᱦᱟᱜ ᱡᱩᱫᱤ ᱢᱤᱫᱴᱮᱱ ᱞᱤᱰ ᱡᱮᱱᱟᱨᱮᱥᱚᱱ ᱦᱩᱭᱩᱜᱼᱟ ᱞᱳᱱ ᱞᱟᱹᱜᱤᱫ, ᱥᱮᱠᱷᱮᱛᱨᱮ ᱚᱱᱟ ᱫᱚ ᱤᱧ ᱫᱚ ᱞᱳᱠᱟᱞ ᱨᱮᱜᱮᱧ ᱪᱟᱹᱞᱩᱭᱟᱧ ᱞᱟᱹᱭᱫᱟ᱾ ᱦᱳᱭ, ᱞᱳᱠᱟᱞ ᱨᱮᱜᱮ᱾ ᱟᱫᱚ ᱛᱤᱱᱟᱹᱜ ᱦᱚᱲ ᱟᱢ ᱴᱷᱮᱱ ᱠᱷᱚᱱ ᱞᱳᱱ ᱦᱟᱛᱟᱣ ᱞᱮᱠᱷᱟᱱ ᱜᱮ ᱟᱢᱟᱜ ᱴᱟᱠᱟ ᱫᱚ ᱠᱚᱵᱷᱟᱨ ᱜᱚᱫᱚᱜ ᱛᱟᱢᱟ? ᱢᱟᱱᱮ ᱯᱟᱨ ᱞᱤᱰ ᱨᱮ ᱟᱢᱟᱜ ᱛᱤᱱᱟᱹᱜ ᱯᱨᱚᱯᱷᱤᱴ ᱛᱟᱦᱮᱱᱟ, ᱞᱟᱹᱭ ᱢᱮ? ᱤᱧᱟᱹᱜ ᱯᱟᱨ ᱞᱤᱰ ᱨᱮ ᱛᱟᱦᱮᱱᱟ ᱦᱚᱭᱛᱳ 5 ᱛᱷᱮᱠᱮ 10 ᱞᱟᱠᱷᱟᱜ ᱢᱤᱫᱴᱮᱱ ᱞᱤᱰ ᱨᱮ ᱛᱟᱦᱮᱱ ᱠᱟᱱᱟ, 6000 ᱞᱮᱠᱟ ᱛᱟᱦᱮᱱᱟ᱾ ᱟᱪᱪᱷᱟ, ᱯᱟᱨ ᱞᱤᱰ ᱨᱮ ᱚᱱᱟᱴᱟᱜ ᱰᱤᱥᱵᱟᱨᱥᱚᱱ ᱦᱩᱭᱩᱜᱼᱟ, ᱮᱯᱨᱩᱵᱷᱟᱞ ᱦᱩᱭᱩᱜᱼᱟ᱾ ᱦᱳᱭ, ᱦᱳᱭ, ᱮᱯᱨᱩᱵᱷ ᱠᱟᱛᱮ ᱵᱟᱠᱷᱟᱱ ᱫᱚ᱾ 6000 ᱛᱟᱦᱮᱱᱟ᱾ ᱟᱪᱪᱷᱟ, ᱴᱷᱤᱠ ᱜᱮᱭᱟ᱾ ᱟᱫᱚ ᱚᱱᱠᱟᱜᱮ 5-6ᱴᱟ 10ᱴᱟ ᱡᱩᱫᱤ ᱞᱤᱰ ᱢᱟᱨᱟᱣ ᱦᱩᱭᱩᱜᱼᱟ, ᱮᱭ ᱯᱚᱨᱡᱚᱱᱛᱚ ᱵᱟᱨᱭᱟ ᱯᱮᱭᱟ ᱞᱤᱰ ᱤᱧ ᱢᱟᱨᱟᱣ ᱜᱚᱫ ᱟᱠᱟᱫᱼᱟ᱾ ᱟᱪᱪᱷᱟ, ᱚᱞᱨᱮᱰᱤ᱾ ᱦᱮᱸ᱾ ᱛᱟᱨᱯᱚᱨ ᱮᱯᱨᱩᱵᱷ ᱠᱟᱱᱟ ᱥᱮ ᱵᱟᱝ ᱚᱱᱟ ᱞᱳᱱ ᱚᱱᱠᱟ? ᱦᱮᱸ, ᱱᱤᱭᱟᱹ ᱯᱨᱚᱥᱮᱥᱤᱝ ᱢᱤᱫᱴᱤᱡ ᱴᱟᱭᱤᱢ ᱞᱟᱜᱟᱜ ᱠᱟᱱᱟ᱾ ᱟᱨ ᱡᱟᱦᱟᱸ ᱠᱚ ᱱᱟᱦᱟᱜ ᱤᱧ ᱞᱤᱰ ᱤᱧ ᱮᱢ ᱟᱠᱟᱫᱼᱟ, ᱚᱱᱟ ᱠᱚᱫᱚ ᱮᱯᱨᱩᱵᱷᱟᱞᱚᱜᱼᱟ, ᱠᱟᱨᱚᱱ ᱡᱚᱛᱚ ᱜᱮ ᱜᱚᱵᱷᱢᱮᱱᱴ ᱥᱮᱠᱴᱚᱨ ᱨᱮᱱ ᱠᱟᱱᱟ ᱠᱚ, ᱟᱨ ᱪᱮᱫ ᱥᱚᱨᱠᱟᱨᱤ ᱪᱟᱹᱠᱨᱤᱡᱤᱵᱤ ᱠᱟᱱᱟ ᱠᱚ᱾ ᱚ, ᱛᱟᱦᱚᱞᱮ ᱛᱚ ᱦᱩᱭ ᱜᱚᱫᱚᱜᱼᱟ᱾ ᱮᱯᱨᱩᱵᱷᱟᱞᱚᱜᱼᱟ, ᱦᱳᱭ᱾ ᱚᱱᱟ ᱠᱚᱫᱚ ᱥᱤᱭᱳᱨ᱾ ᱛᱟᱦᱚᱞᱮ ᱟᱢ ᱮᱰ ᱨᱮ ᱚᱱᱠᱟ ᱴᱟᱨᱜᱮᱴ ᱫᱟᱲᱮᱭᱟᱜ ᱟᱢ ᱡᱮ ᱡᱚᱵ holder only. ᱦᱳᱭ, ᱦᱳᱭ᱾ ᱟᱪᱪᱷᱟ, ᱚᱱᱟ ᱫᱚ ᱮᱰ ᱥᱚᱢᱚᱭ ᱵᱚᱱ ᱠᱟᱹᱴᱤᱡ ᱵᱚᱱ ᱟᱨᱚ ᱵᱚᱱ ᱜᱟᱹᱦᱤᱨ ᱧᱚᱜ ᱵᱚᱱ ᱪᱟᱞᱟᱜᱼᱟ᱾ ᱴᱷᱤᱠ ᱫᱟᱫᱟ᱾ ᱴᱷᱤᱠ ᱜᱮᱭᱟ, ᱵᱟᱠᱤ ᱠᱚ? ᱦᱳᱭ ᱫᱟᱫᱟ, ᱤᱧᱟᱹᱜ ᱤᱧ ᱞᱟᱹᱭ ᱠᱟᱜ ᱞᱮᱜᱮ ᱛᱷᱚᱲᱟ᱾ ᱟᱸᱡᱚᱢᱚᱜ ᱠᱟᱱᱟ? ᱦᱳᱭ, ᱦᱳᱭ᱾ ᱚᱱᱮ ᱡᱮ ᱞᱤᱧ ᱞᱟᱹᱭᱟᱫ ᱢᱮ ᱛᱟᱦᱮᱱᱟ, ᱡᱟᱦᱟᱸ ᱤᱱᱴᱮᱨᱤᱭᱟᱨ ᱨᱮᱭᱟᱜ ᱡᱮ ᱰᱤᱡᱟᱭᱤᱱ ᱨᱮᱭᱟᱜ, ᱦᱮᱸ, ᱛᱚ ᱜᱟᱞᱢᱟᱨᱟᱣ ᱦᱩᱭ ᱠᱟᱱᱟ ᱩᱱᱤ ᱦᱚᱲ ᱥᱚᱸᱜᱮ᱾ ᱵᱟᱨ ᱡᱟᱭᱜᱟ ᱨᱮ ᱜᱟᱞᱢᱟᱨᱟᱣ ᱦᱩᱭᱱᱟ, ᱛᱚ ᱵᱟᱨ ᱦᱚᱲ ᱫᱚ ᱵᱟᱨᱭᱟ ᱰᱤᱯᱷᱟᱨᱮᱱᱴ ᱰᱤᱯᱷᱟᱨᱮᱱᱴ ᱚᱯᱤᱱᱤᱭᱚᱱ ᱠᱤᱱ ᱮᱢᱟᱣᱟᱫᱤᱧᱟ ᱟᱨᱠᱤ᱾ ᱢᱤᱫᱴᱮᱱ ᱫᱚᱭ ᱢᱮᱱᱫᱟ ᱞᱤᱰ ᱢᱚᱛᱚ ᱛᱮᱫᱚ ᱞᱚᱥ ᱨᱤᱧ ᱯᱟᱲᱟᱜᱼᱟ᱾ ᱟᱢ ᱞᱤᱰ ᱡᱮᱱᱟᱨᱮᱴ ᱠᱟᱛᱮ ᱚᱱᱟ ᱠᱟᱥᱴᱚᱢᱟᱨ ᱥᱚᱸᱜᱮ ᱡᱳᱜᱟᱡᱳᱜᱽ ᱠᱟᱛᱮ ᱩᱱᱤ ᱜᱟᱞᱢᱟᱨᱟᱣ ᱵᱟᱲᱟ ᱠᱟᱛᱮ ᱛᱟᱨᱯᱚᱨᱮ ᱡᱩᱫᱤ ᱤᱧ ᱴᱷᱮᱱ ᱮᱢ ᱟᱹᱜᱩ ᱫᱟᱲᱮᱭᱟᱭ ᱠᱷᱟᱱ, ᱛᱟᱦᱚᱞᱮ ᱚᱱᱟ ᱨᱮᱭᱟᱜ ᱤᱧ ᱛᱷᱚᱲᱟᱧ ᱵᱤᱵᱮᱪᱚᱱᱟᱭᱟ᱾ ᱚᱱᱮ ᱚᱱᱠᱟ ᱜᱟᱞᱢᱟᱨᱟᱣ ᱦᱩᱭ ᱠᱟᱱᱟ᱾ ᱟᱨ ᱢᱤᱫᱴᱮᱱ ᱫᱚᱭ ᱢᱮᱱᱫᱟ, ᱟᱨ ᱢᱤᱫᱴᱮᱱ ᱫᱚ, ᱟᱨ ᱢᱤᱫᱴᱮᱱ ᱡᱮᱴᱟᱧ ᱜᱟᱞᱢᱟᱨᱟᱣ ᱟᱫᱮᱭᱟ, ᱩᱱᱤ ᱫᱚᱭ ᱢᱮᱱᱫᱟ, ᱱᱤᱝᱠᱟ ᱢᱟ ᱟᱞᱮ ᱨᱮᱢᱟ ᱢᱮᱱᱟᱜ ᱠᱚᱜᱮ, ᱡᱩᱫᱤᱢ ᱛᱟᱦᱮᱱᱮᱢ ᱢᱮᱱ ᱠᱷᱟᱡ ᱫᱚ ᱠᱤᱪᱷᱩ ᱟᱞᱮᱭᱟᱜ ᱴᱟᱨᱢᱥ ᱢᱮᱱᱟᱜᱼᱟ, ᱚᱱᱟ ᱯᱷᱚᱞᱳ ᱦᱩᱭᱩᱜ ᱛᱟᱢᱟ᱾ ᱟᱞᱮ ᱢᱤᱫᱴᱮᱱ ᱢᱤᱫ ᱢᱟᱥ ᱨᱮ ᱦᱚᱭᱛᱳ ᱫᱷᱚᱨᱚ ᱟᱢ ᱯᱮᱭᱟ ᱥᱮ ᱯᱩᱱᱭᱟᱢ ᱟᱹᱜᱩᱣᱟᱫᱤᱧᱟ, ᱥᱮ ᱛᱤᱱᱟᱹᱜ ᱴᱟᱨᱜᱮᱴ ᱠᱚ ᱮᱢᱟᱢᱟ, ᱚᱱᱟ ᱯᱩᱨᱟᱹᱣ ᱦᱩᱭᱩᱜ ᱛᱟᱢᱟ᱾ ᱚᱱᱮ ᱚᱱᱠᱟᱭ ᱢᱮᱱᱮᱫ ᱠᱟᱱ ᱛᱟᱦᱮᱱᱟ᱾ ᱟᱫᱚ ᱱᱚᱣᱟ ᱫᱚ ᱢᱮᱛᱟᱫᱤᱧ, ᱚᱱᱠᱟ ᱫᱚ ᱤᱱᱟᱹᱜ ᱫᱚ ᱯᱚᱯᱩᱞᱟᱨᱤᱴᱤ ᱵᱟᱹᱱᱩᱜᱼᱟ ᱛᱚ, ᱥᱚᱢᱵᱷᱚᱵ ᱫᱚ ᱵᱟᱝ ᱦᱩᱭ ᱫᱟᱲᱮᱭᱟᱜᱼᱟ ᱦᱚᱭᱛᱳ᱾ ᱯᱨᱚᱛᱷᱚᱢᱟᱜ ᱫᱚ ᱤᱧ ᱴᱷᱤᱠ ᱜᱤᱧ ᱜᱩᱱᱟᱹᱱ ᱟᱫᱮᱭᱟ, ᱠᱤᱱᱛᱩ ᱤᱧ ᱫᱚ ᱡᱮᱦᱮᱛᱩ ᱦᱳᱥᱴᱮᱞ ᱨᱤᱧ ᱛᱟᱦᱮᱱᱟ ᱛᱚ, ᱚᱱᱠᱟ ᱤᱱᱟᱹᱜ ᱪᱟᱞᱟᱣ ᱪᱟᱞᱟᱣ ᱠᱟᱥᱴᱚᱢᱟᱨ ᱴᱷᱮᱡ ᱪᱟᱞᱟᱣ ᱠᱟᱛᱮ ᱜᱟᱞᱢᱟᱨᱟᱣ ᱠᱟᱛᱮ ᱟᱨ ᱚᱸᱰᱮ ᱤᱫᱤ ᱫᱚ ᱤᱧ ᱯᱚᱠᱠᱷᱮ ᱫᱚ ᱛᱷᱚᱲᱟ ᱚᱥᱚᱢᱵᱷᱚᱵ ᱧᱚᱜ ᱜᱮᱭᱟ᱾ ᱚᱱᱟ ᱫᱚ ᱴᱨᱟᱰᱤᱥᱚᱱᱟᱞ ᱥᱮᱞᱥᱢᱮᱱ ᱨᱮᱱᱟᱜ ᱡᱚᱵ ᱮ ᱚᱯᱷᱟᱨᱟᱢ ᱠᱟᱱᱟᱭ, ᱟᱨ ᱪᱮᱫ ᱦᱚᱸ ᱵᱟᱝ᱾ ᱥᱮᱞᱥᱢᱮᱱ ᱜᱮ ᱴᱟᱨᱜᱮᱴ ᱫᱚᱠᱚ ᱮᱢᱟ ᱠᱚᱣᱟ, ᱟᱢ ᱫᱚ ᱥᱮᱞᱥᱢᱮᱱ ᱫᱚ ᱵᱟᱝ ᱠᱟᱱᱟᱢ᱾ ᱦᱮᱸ, ᱚᱱᱟ ᱢᱟᱧ ᱵᱩᱡᱷᱟᱹᱣ ᱠᱮᱫ ᱜᱮ, ᱥᱮᱞᱥᱢᱮᱱ ᱫᱚ ᱵᱟᱝ ᱠᱟᱱᱟ᱾ ᱤᱧ ᱫᱚᱧ ᱢᱮᱛᱟ ᱫᱮᱭᱟ ᱡᱮ ᱱᱤᱝᱠᱟ ᱱᱤᱝᱠᱟ ᱵᱮᱯᱟᱨ, ᱤᱧ ᱱᱤᱭᱟᱹ ᱱᱚᱝᱠᱟ ᱛᱷᱨᱩ ᱛᱮ ᱤᱧ ᱟᱢ ᱠᱟᱥᱴᱚᱢᱟᱨᱤᱧ ᱟᱹᱜᱩᱣᱟᱢᱟ, ᱛᱚ ᱪᱮᱫ ᱞᱮᱠᱟᱧ, ᱢᱟᱱᱮ ᱟᱢ ᱤᱧ ᱪᱮᱫ ᱞᱮᱠᱟᱢ ᱰᱤᱞᱟ ᱤᱧ ᱥᱚᱸᱜᱮ? ᱛᱚ ᱢᱮᱱᱫᱟ, ᱟᱞᱮ ᱨᱮᱢᱟ ᱱᱤᱝᱠᱟ ᱢᱟ ᱢᱮᱱᱟᱜ ᱠᱚᱜᱮ, ᱛᱟᱦᱞᱮ ᱩᱱᱠᱩ ᱞᱮᱠᱟ ᱜᱮ ᱟᱢ ᱦᱚᱸ ᱠᱟᱹᱢᱤ ᱢᱮ᱾ ᱛᱚ ᱥᱮᱠᱮᱱᱰ ᱟᱜ ᱡᱮᱴᱟᱭ ᱢᱮᱛᱟᱫᱤᱧᱟ, ᱩᱱᱤ ᱥᱚᱸᱜᱮ ᱫᱚ ᱤᱱᱟᱹᱜ ᱫᱚ ᱵᱟᱹᱧ ᱮᱜᱽᱨᱤ ᱞᱮᱱᱟ᱾ ᱯᱨᱚᱛᱷᱚᱢ ᱡᱮᱴᱟᱭ ᱢᱮᱛᱟᱫᱤᱧᱟ, ᱚᱱᱟ ᱫᱚ ᱴᱷᱤᱠ ᱴᱷᱟᱠ ᱜᱮ ᱢᱮᱱ ᱞᱮᱫᱟ, ᱠᱤᱱᱛᱩ ᱚᱥᱩᱵᱤᱫᱷᱟ ᱦᱩᱭᱩᱜ ᱠᱟᱱᱟ, ᱡᱮᱦᱮᱛᱩ ᱤᱧ ᱫᱚ ᱦᱳᱥᱴᱮᱞ ᱨᱤᱧ ᱛᱟᱦᱮᱱᱟ ᱛᱚ, ᱟᱨ ᱟᱞᱮ ᱵᱨᱤᱦᱚᱥᱯᱚᱛᱤᱵᱟᱨ ᱟᱨ ᱟᱴᱷᱣᱟᱨ ᱪᱷᱟᱲᱟ ᱪᱷᱩᱴᱤ ᱵᱟᱞᱮ ᱧᱟᱢᱟ᱾ ᱟᱫᱚ ᱚᱱᱟ ᱦᱩᱭᱩᱜ ᱠᱷᱟᱡ ᱫᱚ ᱯᱷᱤᱞᱰ ᱨᱮ ᱯᱷᱮᱰᱚᱜ ᱦᱩᱭᱩᱜᱼᱟ, ᱫᱟᱬᱟᱱ ᱦᱩᱭᱩᱜᱼᱟ᱾ ᱚᱱᱟ ᱜᱮ ᱢᱤᱫᱴᱮᱱ ᱛᱷᱚᱲᱟ ᱚᱥᱩᱵᱤᱫᱷᱟ ᱨᱤᱧ ᱯᱟᱲᱟᱣ ᱠᱟᱱᱟ ᱟᱨᱠᱤ᱾ ᱟᱫᱚ ᱡᱟᱦᱟᱸᱭ ᱞᱟᱹᱭ ᱠᱮᱫᱟᱭ, ᱡᱩᱫᱤ ᱠᱟᱥᱴᱚᱢᱟᱨ ᱨᱮ ᱠᱚᱱᱵᱷᱟᱨᱴᱚᱜᱼᱟᱭ, ᱛᱤᱱᱟᱹᱜ ᱮᱢᱟᱢᱟᱭ? ᱩᱱᱤ ᱫᱚᱭ ᱢᱮᱱ ᱠᱮᱫᱟ, ᱡᱩᱫᱤ ᱚᱱᱠᱟᱢ ᱟᱹᱜᱩ ᱫᱟᱲᱮᱭᱟᱹᱧ ᱠᱷᱟᱡ, ᱛᱟᱦᱞᱮ ᱚᱱᱟ ᱪᱮᱫ ᱞᱮᱠᱟ ᱠᱚ ᱦᱤᱡᱩᱜ ᱠᱟᱱᱟ ᱟᱢ ᱛᱷᱨᱩ ᱛᱮ, ᱛᱟᱦᱞᱮ ᱚᱱᱟ ᱦᱤᱥᱟᱹᱵ ᱛᱮ ᱤᱧ ᱢᱟᱱᱮᱧ ᱤᱭᱟᱹᱭᱟ, ᱢᱟᱱᱮᱧ ᱵᱤᱵᱮᱪᱚᱱᱟᱭᱟ, ᱚᱱᱠᱟ ᱟᱨᱠᱤ ᱨᱚᱲ ᱠᱟᱜᱼᱟ᱾ ᱟᱫᱚ ᱩᱱᱤ ᱫᱚ ᱵᱟᱭ ᱢᱮᱱ ᱠᱟᱜᱼᱟ ᱡᱮ ᱱᱤᱱᱟᱹᱜ ᱤᱧ ᱮᱢᱟᱢᱟ ᱥᱮ ᱱᱤᱱᱟᱹᱜ, ᱥᱮ ᱛᱤᱱᱟᱹᱜ ᱮᱢ ᱠᱷᱚᱡᱚᱜ ᱠᱟᱱᱟ, ᱚᱱᱟ ᱫᱚ ᱵᱟᱹᱧ ᱢᱮᱛᱟᱣ ᱠᱟᱫᱮᱭᱟ, ᱡᱮᱦᱮᱛᱩ ᱤᱧ ᱦᱚᱸᱧ ᱱᱟᱣᱟ ᱜᱮᱭᱟ ᱛᱚ᱾ ᱛᱚ ᱤᱧ ᱩᱱᱤ ᱥᱮᱫ ᱠᱷᱚᱡ ᱛᱤᱱᱟᱹᱜ ᱤᱧ ᱧᱟᱢᱟ, ᱚᱱᱟ ᱯᱨᱚᱛᱷᱚᱢ ᱛᱷᱚᱲᱟ ᱧᱮᱞ ᱧᱚᱜ ᱤᱧ ᱢᱮᱱᱫᱟ ᱟᱨᱠᱤ᱾ ᱛᱟᱦᱞᱮ ᱡᱚᱠᱷᱚᱱ ᱚᱱᱟᱢ ᱩᱭᱦᱟᱹᱨ ᱠᱟᱫᱟ, ᱚᱱᱟ ᱜᱮ ᱦᱩᱭ ᱪᱮᱫ, ᱯᱳᱭᱞᱳ ᱫᱚ ᱮᱠᱥᱯᱮᱨᱤᱢᱮᱱᱴ ᱦᱩᱭ ᱪᱮᱫ? ᱱᱟ, ᱦᱮᱸ, ᱮᱠᱥᱯᱮᱨᱤᱢᱮᱱᱴ ᱫᱚ ᱦᱩᱭ ᱦᱚᱪᱚᱣᱟᱜ ᱜᱮ, ᱠᱤᱱᱛᱩ ᱩᱱᱤ ᱫᱚᱭ ᱢᱮᱛᱟᱫᱤᱧᱟ ᱡᱮ ᱠᱟᱥᱴᱚᱢᱟᱨ ᱟᱢ ᱥᱚᱸᱜᱮ ᱠᱚᱱᱴᱟᱠᱴᱟ, ᱛᱚ ᱟᱢ ᱩᱱᱤ ᱠᱟᱥᱴᱚᱢᱟᱨ ᱤᱧ ᱴᱷᱮᱱ ᱟᱹᱜᱩᱭ ᱦᱩᱭᱩᱜ ᱛᱟᱢᱟ᱾ ᱛᱚ ᱚᱱᱮ ᱤᱧ ᱡᱮᱦᱮᱛᱩᱧ ᱞᱟᱹᱭ ᱠᱮᱫᱟ, ᱪᱷᱩᱴᱤ ᱤᱧᱟᱹᱜ ᱥᱮᱨᱚᱠᱚᱢ ᱵᱟᱝ ᱛᱟᱦᱮᱱ ᱠᱟᱱᱟ, ᱠᱷᱟᱹᱞᱤ 2 ᱫᱤᱱ ᱜᱮ ᱥᱚᱯᱛᱟᱦᱮ ᱪᱷᱩᱴᱤᱧ ᱧᱟᱢᱟ᱾ ᱛᱚ ᱚᱱᱟ ᱪᱷᱩᱴᱤ ᱨᱮ ᱯᱟᱥᱮᱡ ᱩᱱᱤ ᱡᱮ ᱠᱟᱥᱴᱚᱢᱟᱨ ᱴᱷᱮᱱ ᱪᱟᱞᱟᱜᱼᱟ, ᱩᱱᱤ ᱡᱩᱫᱤ ᱚᱱᱟ ᱴᱟᱭᱤᱢ ᱡᱩᱫᱤ ᱵᱟᱹᱱᱩᱜ ᱛᱟᱭ ᱠᱷᱟᱡ, ᱚᱱᱟ ᱢᱤᱫᱴᱮᱱ ᱚᱥᱩᱵᱤᱫᱷᱟ ᱨᱮᱭᱟᱜ ᱠᱟᱛᱷᱟ ᱟᱨᱠᱤ᱾ ᱟᱫᱚ ᱢᱤᱫᱴᱮᱱ ᱴᱨᱟᱭ ᱞᱮᱠᱷᱟᱡ ᱫᱚ ᱦᱩᱭ ᱫᱚ ᱦᱩᱭᱩᱜᱼᱟ ᱦᱚᱭᱛᱳ, ᱟᱥᱟ ᱠᱚᱨᱤ᱾ ᱪᱮᱫᱟᱜ 2 ᱫᱤᱱ ᱨᱮ ᱜᱮ ᱤᱧ ᱫᱚᱧ ᱪᱮᱥᱴᱟᱭᱟ, ᱡᱩᱫᱤ ᱦᱩᱭ ᱫᱟᱲᱮᱭᱟᱜ ᱠᱷᱟᱡ ᱢᱤᱫ ᱫᱷᱟᱣ ᱫᱚ ᱴᱨᱟᱭ ᱞᱟᱜᱟᱣ ᱤᱧᱟ ᱟᱨᱠᱤ᱾ ᱟᱫᱚ ᱯᱷᱟᱭᱱᱟᱞ ᱫᱚ ᱵᱟᱹᱧ ᱢᱮᱛᱟᱣ ᱠᱟᱫᱮᱭᱟ᱾ ᱛᱟᱦᱞᱮ ᱚᱱᱟᱴᱟᱜ ᱜᱮ ᱴᱨᱟᱭ ᱦᱟᱛᱟᱲ ᱢᱮ᱾ ᱚᱱᱟ ᱯᱳᱭᱞᱳ ᱠᱟᱥᱴᱚᱢᱟᱨ ᱧᱮᱞᱟᱭ ᱢᱮ, 1000 ᱴᱟᱠᱟ ᱫᱚ ᱠᱷᱩᱵ ᱵᱮᱥᱤ ᱵᱟᱝ ᱠᱟᱱᱟ ᱛᱚ᱾ ᱟᱫᱚ ᱡᱩᱫᱤ ᱴᱷᱤᱠ ᱴᱷᱟᱠ ᱮᱢᱟᱢ ᱠᱷᱟᱱ ᱫᱚ ᱩᱱᱤ ᱥᱟᱶ ᱠᱚᱱᱴᱤᱱᱤᱭᱩ ᱢᱮ, ᱵᱟᱠᱷᱟᱱ ᱫᱚ ᱫᱚᱨᱠᱟᱨ ᱟᱨ ᱯᱨᱚᱛᱷᱚᱢ ᱫᱚ ᱢᱟᱱᱮ ᱯᱷᱤᱞᱰ ᱨᱮ ᱯᱷᱮᱰᱚᱜ ᱦᱩᱭᱩᱜᱼᱟ ᱟᱨᱠᱤ, ᱠᱟᱹᱢᱤ ᱞᱟᱜᱟᱭ ᱦᱩᱭᱩᱜᱼᱟ ᱪᱮᱫ ᱞᱮᱠᱟ ᱠᱟᱱᱟ᱾ ᱦᱳᱭ, ᱟᱨ ᱪᱮᱫ ᱞᱮᱠᱟᱭ ᱮᱢ ᱫᱟ᱾ ᱩᱱᱤ ᱫᱚ ᱢᱮᱛᱟᱫᱤᱧᱟ, ᱟᱢ ᱟᱹᱜᱩᱣᱟᱹᱧ ᱢᱮ, ᱛᱟᱨᱯᱚᱨᱮᱧ ᱢᱟᱱᱮ ᱰᱤᱞ ᱫᱟ ᱟᱢ ᱥᱚᱸᱜᱮ ᱪᱮᱫ ᱞᱮᱠᱟ ᱦᱩᱭᱩᱜᱼᱟ᱾ ᱴᱷᱤᱠ, ᱴᱷᱤᱠ᱾ ᱡᱩᱫᱤ ᱵᱷᱟᱜᱮ ᱮᱢᱟᱢᱟᱭ ᱟᱢ, ᱟᱡᱟᱜ ᱪᱮᱫᱠᱟ ᱴᱟᱨᱢᱥ ᱢᱮᱱᱟᱜ ᱛᱟᱭᱟ, ᱟᱢᱟᱜ ᱦᱚᱸ ᱛᱟᱦᱮᱱᱟ᱾ ᱱᱤᱛᱚᱜ ᱫᱚ ᱚᱱᱟ ᱧᱮᱞ ᱞᱟᱜᱟᱭ ᱦᱩᱭᱩᱜᱼᱟ᱾ ᱟᱨ ᱢᱤᱫᱴᱮᱱ ᱡᱟᱦᱟᱸᱭ ᱢᱮᱛᱟᱢ ᱠᱟᱱ ᱛᱟᱦᱮᱸᱫ, ᱩᱱᱤ ᱫᱚ ᱤᱭᱟᱹ ᱢᱮᱛᱟᱢ ᱠᱟᱱ ᱛᱟᱦᱮᱸᱫ, ᱩᱱᱤ ᱫᱚ ᱥᱮᱞᱥᱢᱮᱱ ᱦᱚᱭ ᱢᱮᱛᱟᱢ ᱠᱟᱱ ᱛᱟᱦᱮᱸᱫ, ᱟᱨ ᱪᱮᱫ? ᱢᱟᱱᱮ ᱡᱮᱴᱟ ᱮᱡᱮᱱᱴ ᱮ ᱢᱮᱱᱮᱫ ᱠᱟᱱ᱾ ᱦᱳᱭ, ᱦᱳᱭ, ᱦᱳᱭ᱾ ᱚᱱᱟ ᱫᱚ ᱩᱱᱤ ᱫᱚᱧ ᱵᱩᱡᱷᱟᱹᱣ ᱠᱮᱫ ᱛᱟᱭᱟ, ᱛᱚ ᱚᱱᱟ ᱫᱚ ᱩᱱᱟᱹᱜ ᱤᱱᱴᱟᱨᱮᱥᱴ ᱫᱚ ᱵᱟᱹᱱᱩᱧᱟ ᱚᱱᱟ ᱨᱮᱫᱚ᱾ ᱦᱮᱸ, ᱦᱮᱸ᱾ ᱟᱪᱪᱷᱟ, ᱡᱚᱛᱚ ᱦᱚᱲ ᱜᱮ ᱯᱷᱤᱡᱤᱠᱮᱞ ᱯᱨᱚᱰᱟᱠᱴ ᱜᱮᱯᱮ ᱫᱷᱟᱱᱫᱟᱭ ᱫᱟ ᱠᱤ? ᱢᱟᱱᱮ ᱰᱤᱡᱤᱴᱟᱞ ᱯᱨᱚᱰᱟᱠᱴ ᱫᱚ ᱠᱟᱹᱴᱤᱡ ᱵᱟᱯᱮ ᱩᱭᱦᱟᱹᱨ ᱵᱷᱟᱵᱽᱱᱟᱭ ᱫᱟ ᱠᱤ? ᱩᱱᱟᱹᱜ ᱠᱤᱪᱷᱩ ᱞᱤᱧ ᱩᱫᱩᱜ ᱟᱫ ᱯᱮ ᱫᱚ, ᱰᱤᱡᱤᱴᱟᱞ ᱵᱟᱨᱮᱛᱮ ᱠᱟᱹᱴᱤᱡ ᱩᱭᱦᱟᱹᱨ ᱵᱟᱝ ᱦᱩᱭᱩᱜ ᱠᱟᱱ ᱛᱟᱯᱮᱭᱟ? ᱰᱤᱡᱤᱴᱟᱞ ᱯᱨᱚᱰᱟᱠᱴ ᱤᱫᱤ ᱠᱟᱛᱮ ᱠᱤ ᱚᱠᱚᱭᱟᱜ ᱦᱚᱸ ᱢᱟᱱᱮ ᱩᱭᱦᱟᱹᱨ ᱵᱟᱝ ᱦᱩᱭᱩᱜ ᱠᱟᱱᱟ? ᱥᱮ ᱢᱚᱱᱮ ᱫᱟᱯᱮ ᱰᱤᱡᱤᱴᱟᱞ ᱯᱨᱚᱰᱟᱠᱴ ᱫᱚ ᱦᱚᱲ ᱪᱤᱠᱟᱹᱭᱟᱠᱚ? ᱟᱹᱞᱤᱧ ᱛᱚ ᱱᱩᱱ ᱫᱤᱱ ᱠᱷᱚᱱ ᱫᱚ ᱟᱹᱞᱤᱧ ᱫᱚ ᱥᱩᱫᱷᱩ ᱰᱤᱡᱤᱴᱟᱞ ᱯᱨᱚᱰᱟᱠᱴ ᱜᱮᱛᱚ ᱞᱤᱧ ᱟᱹᱠᱷᱨᱤᱧ ᱮᱫᱟ᱾ ᱚᱠᱚᱭ ᱦᱚᱸ ᱰᱤᱡᱤᱴᱟᱞ ᱯᱨᱚᱰᱟᱠᱴ ᱤᱫᱤ ᱠᱟᱛᱮ ᱫᱚ ᱵᱟᱝ ᱠᱚ ᱩᱭᱦᱟᱹᱨ ᱮᱫᱟ, ᱤᱧᱟᱹᱜ ᱢᱚᱱᱮ ᱦᱩᱭᱩᱜ ᱠᱟᱱᱟ᱾ ᱱᱚᱣᱟ ᱪᱤᱱᱛᱟᱹ ᱵᱷᱟᱵᱽᱱᱟ ᱦᱮᱱᱟᱜᱼᱟ, ᱠᱤᱱᱛᱩ ᱱᱤᱛ ᱫᱚ ᱵᱟᱝᱜᱮ, ᱰᱮᱨᱤ ᱛᱮ ᱤᱧ ᱫᱚ᱾ ᱴᱷᱤᱠ ᱜᱮᱭᱟ᱾ ᱟᱥᱚᱞᱮ ᱰᱤᱡᱤᱴᱟᱞ ᱯᱨᱚᱰᱟᱠᱴ ᱱᱤᱭᱮ ᱫᱚ ᱯᱩᱨᱟᱹᱴᱟ ᱠᱞᱮᱨᱤᱴᱤ ᱟᱨᱠᱤ ᱩᱱᱟᱹᱜ ᱜᱟᱱ ᱧᱮᱞ ᱦᱚᱸ ᱵᱟᱝ ᱦᱩᱭ ᱠᱟᱱᱟ᱾ ᱟᱪᱪᱷᱟ, ᱥᱨᱤᱠᱟᱱᱛᱚ, ᱟᱢ ᱛᱚ ᱵᱷᱤᱰᱤᱭᱳ ᱠᱚᱢ ᱵᱮᱱᱟᱣ ᱵᱟᱲᱟᱭᱮᱫ ᱛᱟᱦᱮᱸᱫ, ᱟᱪᱠᱟ ᱜᱮ ᱪᱤᱠᱟᱹᱜ ᱠᱟᱱᱟᱢ, ᱵᱚᱱᱫᱚᱭᱮᱫᱟᱢ? ᱢᱟᱱᱮ ᱠᱚᱱᱥᱤᱥᱴᱮᱱᱥᱤ ᱵᱟᱝ ᱛᱟᱦᱮᱱ ᱠᱟᱱ ᱛᱟᱢᱟ, ᱪᱮᱫᱟᱜ? ᱟᱪᱪᱷᱟ, ᱤᱧᱤᱧ ᱞᱟᱹᱭᱮᱫᱟ᱾ ᱤᱧ ᱠᱚᱭᱮᱠ ᱫᱤᱱ ᱠᱷᱚᱡ ᱚᱞ ᱫᱤᱧ ᱠᱷᱟᱹᱞᱤ, ᱟᱨ ᱠᱮᱢᱮᱨᱟ ᱥᱟᱢᱟᱝ ᱨᱤᱧ ᱫᱩᱲᱩᱵ ᱠᱟᱱᱟ ᱟᱨ ᱵᱟᱹᱧ ᱵᱮᱱᱟᱣ ᱫᱟᱲᱮᱭᱟᱜ ᱠᱟᱱᱟ᱾ ᱚᱱᱠᱟᱱᱟᱜ ᱵᱮᱯᱟᱨ ᱦᱩᱭ ᱠᱟᱱᱟ ᱠᱚᱭᱮᱠ ᱫᱤᱱ ᱠᱷᱚᱡ᱾ ᱠᱮᱢᱮᱨᱟ ᱥᱟᱢᱟᱝ ᱨᱮᱢ ᱫᱩᱲᱩᱵ ᱠᱟᱱᱟ? ᱟᱥᱚᱞᱮ, ᱦᱮᱸ, ᱢᱟᱱᱮ ᱤᱧ ᱞᱟᱹᱭᱮᱫᱟ, ᱞᱟᱹᱭ ᱥᱟᱱᱟᱧ ᱠᱟᱱ ᱛᱟᱦᱮᱱᱟ ᱮᱱᱟᱱ ᱠᱷᱚᱡ ᱜᱮ᱾ ᱛᱤᱦᱤᱧ ᱦᱚᱸᱧ ᱫᱩᱲᱩᱵ ᱠᱟᱱ ᱛᱟᱦᱮᱱᱟ ᱟᱨ ᱛᱟᱨᱯᱚᱨ ᱵᱮᱱᱟᱣ ᱵᱟᱝ ᱦᱩᱭ ᱠᱟᱱᱟ᱾ ᱯᱨᱚᱵᱞᱮᱢ ᱚᱸᱰᱮ ᱛᱤᱸᱜᱩᱱ ᱠᱟᱱᱟ᱾ ᱢᱤᱫᱴᱮᱡ ᱡᱤᱱᱤᱥᱤᱧ ᱚᱞ ᱮᱫᱟ, ᱛᱮᱦᱮᱧᱟᱜ ᱠᱚᱱᱥᱮᱯᱴ ᱛᱟᱦᱮᱸ ᱞᱮᱱ ᱛᱤᱧᱟᱹ ᱪᱮᱴ ᱡᱤᱯᱤᱴᱤ ᱱᱤᱭᱮ, ᱴᱷᱤᱠ ᱟᱪᱷᱮ? ᱡᱮ ᱟᱵᱚ ᱪᱮᱴ ᱡᱤᱯᱤᱴᱤ ᱠᱷᱚᱡ ᱪᱮᱫ ᱞᱮᱠᱟ ᱠᱟᱛᱮ, ᱪᱮᱫ ᱞᱮᱠᱟ ᱵᱚᱱ ᱠᱩᱞᱤᱭᱮᱭᱟ, ᱪᱮᱫ ᱞᱮᱠᱟ ᱵᱚᱱ ᱠᱚᱥᱪᱮᱱᱮᱭᱟ, ᱛᱟᱨᱯᱚᱨ ᱪᱮᱫ ᱠᱚᱭ ᱮᱢᱟ ᱵᱚᱱᱟ, ᱱᱚᱣᱟ ᱨᱮᱱᱟᱜ ᱤᱭᱩᱡᱽ ᱪᱮᱫ ᱠᱟᱱᱟ, ᱚᱱᱟ ᱱᱤᱭᱮ᱾ ᱛᱚ ᱫᱩᱲᱩᱵ ᱮᱱᱟᱹᱧ ᱵᱮᱥ, ᱛᱟᱨᱯᱚᱨ ᱚᱞ ᱵᱟᱲᱟ ᱞᱟᱹᱜᱤᱫ ᱤᱧ ᱫᱩᱲᱩᱵ ᱮᱱᱟ, ᱚᱞ ᱫᱤᱧ᱾ ᱛᱟᱨᱯᱚᱨ ᱴᱮᱵᱤᱞ ᱠᱚᱧ ᱟᱹᱪᱩᱨ ᱠᱮᱫ ᱛᱤᱧᱟᱹ, ᱡᱮᱦᱮᱛᱩ ᱫᱩᱲᱩᱵ ᱠᱟᱛᱮ ᱜᱤᱧ ᱵᱮᱱᱟᱣᱟ᱾ ᱟᱨ ᱛᱟᱨᱯᱚᱨ ᱢᱟᱱᱮ ᱪᱮᱴ ᱡᱤᱯᱤᱴᱤ ᱱᱤᱭᱮᱧ ᱵᱮᱱᱟᱣ ᱮᱫᱟ᱾ ᱟᱨ ᱛᱚ ᱜᱟᱯᱟ ᱪᱮᱫ ᱱᱤᱭᱮᱧ ᱵᱮᱱᱟᱣᱟ? ᱯᱷᱮᱥᱵᱩᱠ ᱱᱤᱭᱮᱧ ᱵᱮᱱᱟᱣᱟ, ᱴᱮᱞᱤᱜᱨᱟᱢ ᱱᱤᱭᱮᱧ ᱵᱮᱱᱟᱣᱟ᱾ ᱛᱟᱨᱯᱚᱨ ᱚᱱᱠᱟ ᱚᱱᱠᱟᱛᱮ ᱫᱚᱢᱮ ᱜᱷᱟᱹᱲᱤᱡ ᱥᱚᱪᱟᱣ ᱠᱟᱛᱮ ᱢᱟᱱᱮ ᱤᱧ ᱵᱟᱹᱧ ᱴᱷᱤᱠᱟᱹ ᱫᱟᱲᱮᱭᱟᱜ ᱠᱟᱱᱟ᱾ ᱛᱟᱨᱯᱚᱨᱤᱧ ᱪᱟᱞᱟᱣ ᱮᱱᱟ ᱮᱯᱥ ᱱᱤᱭᱮ᱾ ᱟᱪᱪᱷᱟ, ᱧᱮᱞ ᱞᱮᱜᱮ ᱥᱮ ᱮᱯᱥ ᱪᱮᱫ ᱞᱮᱠᱟ ᱠᱟᱛᱮ ᱠᱚ ᱵᱮᱱᱟᱣᱟ᱾ ᱛᱟᱨᱯᱚᱨ ᱪᱮᱴ ᱡᱤᱯᱤᱴᱤ ᱠᱩᱞᱤ ᱠᱤᱫᱤᱧ ᱡᱮ ᱢᱤᱫᱴᱮᱡ ᱮᱯᱥ ᱵᱮᱱᱟᱣ ᱨᱮᱭᱟᱜ ᱠᱳᱰᱤᱝ ᱮᱢᱟᱹᱧ ᱢᱮ ᱟᱨᱠᱤ᱾ ᱛᱚ ᱠᱳᱰᱤᱝ ᱮ ᱮᱢᱟᱫᱤᱧᱟ ᱠᱮᱞᱠᱩᱞᱮᱴᱟᱨ ᱨᱮᱭᱟᱜ, ᱴᱷᱤᱠ ᱟᱪᱷᱮ? ᱦᱮᱸ, ᱟᱵᱟᱨ ᱱᱚᱣᱟ ᱠᱳᱰᱤᱝ ᱚᱠᱟᱨᱤᱧ ᱤᱭᱩᱡᱟ, ᱪᱮᱠᱟ ᱠᱟᱛᱮ ᱤᱭᱩᱡᱽ ᱦᱩᱭᱩᱜᱼᱟ, ᱚᱱᱛᱮᱧ ᱪᱟᱞᱟᱣ ᱮᱱᱟ᱾ ᱢᱟᱱᱮ ᱚᱱᱠᱟ ᱱᱚᱝᱠᱟ ᱠᱟᱛᱮ ᱵᱟᱨ ᱯᱮ ᱫᱤᱱ ᱠᱷᱚᱱ ᱛᱟᱵᱚᱜ ᱠᱟᱱᱟ᱾ ᱪᱮᱫ ᱤᱧ ᱞᱟᱹᱭᱟ, ᱱᱚᱣᱟ ᱠᱚᱫᱚ ᱪᱮᱫᱟᱜ ᱱᱚᱝᱠᱟᱜ ᱠᱟᱱᱟ ᱵᱟᱲᱟᱭᱟᱹᱧ? ᱢᱮᱛᱟᱢᱟᱹᱧ᱾ ᱟᱢ ᱡᱟᱦᱟᱸᱢ ᱵᱟᱲᱟᱭᱟ, ᱚᱱᱟ ᱤᱫᱤ ᱠᱟᱛᱮ ᱵᱷᱤᱰᱤᱭᱳ ᱵᱮᱱᱟᱣ ᱢᱮ, ᱟᱢ ᱠᱤᱱᱛᱩ ᱱᱚᱣᱟ ᱥᱚᱢᱚᱥᱥᱟ ᱫᱚ ᱵᱟᱝ ᱦᱩᱭᱩᱜ ᱛᱟᱢᱟ᱾ ᱡᱟᱦᱟᱸ ᱫᱚ ᱟᱢᱟᱜ, ᱟᱢ ᱦᱚᱭᱛᱳ ᱠᱟᱹᱴᱤᱡ ᱠᱟᱹᱴᱤᱡ ᱮᱢ ᱵᱟᱲᱟᱭᱟ, 1%, 2%, 5% ᱦᱚᱸᱢ ᱵᱟᱲᱟᱭᱟ, ᱚᱱᱟ ᱤᱫᱤ ᱠᱟᱛᱮ ᱡᱚᱠᱷᱚᱱ ᱜᱮ ᱵᱷᱤᱰᱤᱭᱳ ᱠᱚᱨᱟᱣ ᱵᱩᱡᱷᱟᱹᱣ ᱢᱮᱭᱟ, ᱛᱚᱠᱷᱚᱱ ᱠᱷᱟᱱ ᱜᱮ ᱠᱤᱱᱛᱩ ᱟᱢ ᱠᱚᱱᱯᱷᱤᱰᱮᱱᱥ ᱞᱳᱜ ᱠᱟᱱ ᱛᱟᱢᱟ᱾ ᱵᱩᱡᱽ ᱫᱟᱲᱮᱭᱟᱜ ᱠᱟᱹᱱᱟᱹᱧ᱾ ᱚᱱᱟ ᱫᱚ ᱱᱚᱝᱠᱟ ᱜᱮ ᱦᱩᱭᱩᱜᱼᱟ, ᱢᱟᱱᱮ᱾ ᱚᱱᱠᱟᱱᱟᱜ ᱜᱮ ᱵᱮᱯᱟᱨ ᱜᱮ᱾ ᱦᱮᱸ ᱥᱮ? ᱴᱷᱤᱠ ᱜᱮᱭᱟ ᱛᱚ, ᱢᱟᱱᱮ ᱴᱨᱟᱭ ᱫᱟᱢ, ᱦᱟᱱᱛᱮ ᱱᱟᱛᱮ, ᱦᱟᱱᱛᱮ ᱱᱟᱛᱮ ᱫᱟᱹᱲ ᱞᱮᱠᱟ ᱦᱩᱭᱩᱜ ᱠᱟᱱᱟ ᱟᱨᱠᱤ᱾ ᱦᱳᱭ, ᱦᱳᱭ᱾ ᱦᱟᱱᱛᱮ ᱱᱟᱛᱮ ᱫᱟᱹᱲ ᱜᱮ ᱦᱩᱭᱩᱜ ᱠᱟᱱᱟ, ᱢᱟᱱᱮ ᱦᱟᱱᱛᱮ ᱱᱟᱛᱮ ᱫᱟᱹᱲ ᱜᱮ ᱪᱮᱫ ᱦᱩᱭᱩᱜ ᱠᱟᱱᱟ, ᱤᱧ ᱡᱟᱦᱟᱸ ᱵᱷᱤᱰᱤᱭᱳ ᱮᱱ ᱦᱤᱞᱳᱜ ᱵᱚᱱ ᱵᱮᱱᱟᱣ ᱟᱠᱟᱫ ᱛᱟᱦᱮᱱᱟ, ᱚᱱᱟ ᱱᱤᱭᱮ ᱦᱚᱸ ᱯᱷᱤᱨ ᱛᱷᱮᱠᱮ ᱨᱤ ᱵᱷᱤᱰᱤᱭᱳᱧ ᱵᱮᱱᱟᱣᱟ᱾ ᱟᱨ ᱨᱤ ᱵᱷᱤᱰᱤᱭᱳ ᱢᱟᱱᱛᱮ ᱪᱮᱫ, ᱚᱱᱟ ᱨᱮᱫᱚ ᱤᱧᱟᱹᱜ ᱯᱷᱮᱥ ᱦᱚᱸ ᱛᱟᱦᱮᱱᱟ ᱟᱨᱠᱤ᱾ ᱟᱪᱪᱷᱟ᱾ ᱛᱚ ᱚᱱᱠᱟ ᱠᱟᱛᱮ ᱜᱮ, ᱡᱮᱢᱚᱱ ᱯᱷᱮᱥ ᱥᱟᱶ ᱥᱟᱶ ᱮᱞᱤᱢᱮᱱᱴ ᱠᱚ ᱤᱭᱩᱡᱽ ᱠᱟᱛᱮ, ᱵᱷᱤᱰᱤᱭᱳ ᱠᱚ ᱤᱭᱩᱡᱽ ᱠᱟᱛᱮ, ᱜᱨᱟᱯᱷᱤᱠ ᱠᱚ ᱤᱭᱩᱡᱽ ᱠᱟᱛᱮ ᱚᱱᱠᱟ ᱠᱟᱛᱮᱧ ᱵᱮᱱᱟᱣᱟ᱾ ᱟᱨ ᱛᱟᱨᱯᱚᱨ ᱥᱨᱤᱠᱟᱱᱛ, ᱟᱢ ᱫᱚ ᱯᱳᱭᱞᱳ ᱴᱨᱟᱭ ᱢᱮ, ᱟᱸᱡᱚᱢ ᱢᱮ, ᱟᱢ ᱫᱚ ᱯᱳᱭᱞᱳ ᱴᱨᱟᱭ ᱢᱮ, ᱡᱟᱥᱴ ᱨᱤᱞᱥ ᱜᱮ ᱴᱨᱟᱭ ᱢᱮ ᱯᱳᱭᱞᱳ ᱫᱚ᱾ ᱯᱳᱭᱞᱳ ᱨᱮᱜᱮ ᱢᱟᱨᱟᱝ ᱢᱟᱨᱟᱝ ᱵᱷᱤᱰᱤᱭᱳ ᱫᱚ ᱟᱞᱚᱢ ᱴᱨᱟᱭᱟ ᱥᱮ, ᱢᱟᱱᱮ ᱧᱮᱞ ᱢᱮ ᱨᱤᱞᱥ ᱨᱮ, ᱤᱱᱟᱹ ᱛᱟᱭᱚᱢ ᱫᱤᱱ ᱫᱤᱱ ᱟᱨ ᱥᱚᱵ ᱠᱷᱚᱡ ᱤᱧ ᱢᱤᱫᱴᱮᱡ ᱡᱟᱭᱜᱟ ᱨᱮ ᱥᱚᱵ ᱠᱷᱚᱡ ᱵᱮᱥᱤ ᱡᱟᱦᱟᱸ ᱯᱨᱚᱵᱞᱮᱢ ᱤᱧ ᱵᱩᱡᱽ ᱮᱫᱟ, ᱴᱷᱤᱠ ᱟᱪᱷᱮ, ᱤᱧᱟᱹᱜ ᱤᱪᱪᱷᱟᱹ ᱫᱚ ᱦᱩᱭᱩᱜ ᱠᱟᱱᱟ ᱡᱮ ᱢᱮᱱᱛᱮ ᱤᱧ ᱟᱫᱟᱨᱥ ᱞᱮᱝᱜᱩᱭᱮᱡᱽ ᱛᱮ ᱵᱮᱱᱟᱣ ᱤᱧ᱾ ᱦᱮᱸ, ᱟᱹᱰᱤ ᱵᱷᱟᱜᱮ ᱛᱚ᱾ ᱛᱚ ᱟᱨ ᱟᱫᱟᱨᱥ ᱞᱮᱝᱜᱩᱭᱮᱡᱽ ᱛᱮ ᱵᱮᱱᱟᱣ ᱨᱮᱦᱚᱸ ᱟᱠᱟ ᱴᱷᱮᱡ ᱵᱟᱝ ᱟᱠᱟ ᱴᱷᱮᱡ ᱮᱠᱴᱩ ᱮᱴᱠᱮᱴᱚᱬᱮ ᱦᱩᱭᱩᱜ ᱠᱟᱱᱟ᱾ ᱟᱥᱚᱞᱮ ᱤᱧᱟᱹᱜ ᱢᱟᱱᱮ ᱢᱤᱫᱴᱮᱡ ᱯᱨᱚᱵᱞᱮᱢ ᱤᱧ ᱵᱩᱡᱽ ᱧᱟᱢ ᱠᱟᱫᱟᱹᱧ ᱡᱮ ᱯᱟᱹᱦᱤᱞ ᱫᱚ ᱠᱷᱩᱵ ᱵᱷᱟᱹᱞᱤ ᱛᱟᱦᱮᱸ ᱞᱮᱱ ᱛᱤᱧᱟᱹ ᱵᱟᱝᱞᱟ ᱥᱮ ᱦᱤᱱᱫᱤ ᱦᱚᱸ, ᱴᱷᱤᱠ ᱟᱪᱷᱮ᱾ ᱟᱨ ᱱᱮᱛᱟᱨ ᱫᱚ ᱤᱧ ᱢᱤᱫᱴᱮᱡ ᱡᱤᱱᱤᱥ ᱤᱧ ᱵᱩᱡᱽ ᱧᱟᱢ ᱠᱟᱫᱟ ᱡᱮ ᱢᱮᱱᱛᱮ ᱨᱚᱲ ᱨᱚᱲ ᱛᱩᱞᱩᱡ ᱦᱚᱸ ᱢᱟᱱᱮ ᱛᱚᱛᱞᱟᱯᱚᱱ ᱴᱟᱭᱤᱯ ᱠᱟ ᱠᱤᱪᱷᱩ ᱮᱠᱴᱩ ᱦᱤᱡᱩᱜ ᱠᱟᱱ ᱛᱤᱧᱟᱹ ᱟᱨᱠᱤ᱾ ᱛᱚ ᱚᱱᱟ ᱥᱨᱤᱠᱟᱱᱛᱚ, ᱡᱟᱦᱟᱸ, ᱟᱸᱡᱚᱢ ᱢᱮ, ᱟᱫᱚ ᱟᱸᱡᱚᱢ ᱢᱮ, ᱡᱟᱦᱟᱸ ᱟᱢᱟᱜ ᱯᱷᱮᱥ ᱪᱟᱞᱟᱜ ᱠᱟᱱᱟ ᱵᱟᱝ, ᱚᱱᱟ ᱫᱚ ᱡᱷᱚᱛᱚ ᱦᱚᱲᱟᱜ ᱦᱮᱡ ᱠᱟᱱᱟ, ᱡᱷᱚᱛᱚ ᱦᱚᱲ᱾ ᱢᱟᱱᱮ ᱟᱹᱰᱤ ᱠᱚᱢᱚᱱ ᱜᱮᱭᱟ ᱱᱚᱣᱟ ᱫᱚ, ᱢᱟᱱᱮ ᱥᱯᱮᱥᱟᱞ ᱫᱚ ᱪᱮᱫ ᱦᱚᱸ ᱵᱟᱝ ᱠᱟᱱᱟ᱾ ᱟᱢ ᱫᱚ ᱡᱟᱥᱴ ᱵᱮᱱᱟᱣ ᱢᱮ ᱟᱨ ᱟᱯᱞᱳᱰ ᱢᱮ᱾ ᱟᱢ ᱫᱚ ᱦᱤᱲᱤᱧ ᱠᱟᱜ ᱢᱮ, ᱦᱚᱲ ᱪᱮᱫ ᱠᱚ ᱠᱚᱢᱮᱱᱴ ᱫᱟ, ᱵᱟᱠᱚ ᱠᱚᱢᱮᱱᱴ ᱫᱟ, ᱴᱷᱤᱠᱚᱜ ᱠᱟᱱᱟ ᱥᱮ ᱵᱷᱩᱞᱚᱜ ᱠᱟᱱᱟ, ᱚᱱᱟ ᱫᱚ ᱦᱤᱲᱤᱧ ᱠᱟᱜ ᱢᱮ᱾ ᱮᱦᱚᱵ ᱤᱱᱤᱥᱤᱭᱟᱞ ᱥᱴᱮᱡ ᱠᱟᱱ ᱛᱟᱢᱟ ᱥᱮ, ᱡᱟᱥᱴ ᱵᱮᱱᱟᱣ ᱢᱮ, ᱨᱤᱞᱥ ᱵᱮᱱᱟᱣ ᱢᱮ, ᱟᱲᱟᱜ ᱢᱮ᱾ ᱟᱢ ᱫᱚ ᱚᱠᱚᱭᱟᱜ ᱠᱟᱛᱷᱟ ᱛᱮᱦᱚᱸ ᱟᱞᱚᱢ ᱰᱤᱢᱳᱴᱤᱵᱷᱮᱴᱚᱜᱼᱟ᱾ ᱟᱢ ᱛᱚ ᱟᱞᱮ ᱚᱞ ᱤᱛᱩᱱ ᱨᱮᱱᱟᱜ ᱨᱮᱦᱚᱸ ᱛᱚᱢ ᱧᱮᱞ ᱠᱟᱫᱟ, ᱪᱤᱠᱟᱹ ᱦᱚᱲ ᱠᱚ ᱮᱜᱮᱨ ᱞᱤᱧᱟ ᱠᱚ, ᱠᱚᱢᱮᱱᱴ ᱞᱤᱧᱟ ᱠᱚ᱾ ᱟᱹᱞᱤᱧ ᱡᱩᱫᱤ ᱚᱱᱟ ᱩᱱᱠᱩᱣᱟᱜ ᱠᱟᱛᱷᱟ ᱤᱭᱟᱹ ᱠᱟᱛᱮ ᱡᱩᱫᱤ ᱟᱹᱞᱤᱧ ᱞᱤᱧ ᱦᱚᱨᱚᱵᱚᱨᱚ ᱠᱚᱜᱼᱟ, ᱦᱮᱸ ᱥᱮ, ᱩᱱᱠᱩ ᱠᱚᱞᱤᱧ ᱵᱚᱛᱚᱨ ᱠᱮᱠᱚᱣᱟ, ᱛᱟᱦᱚᱞᱮ ᱟᱫᱚ ᱵᱩᱡᱽ ᱢᱮ, ᱱᱤᱛᱚᱜ ᱛᱮ ᱡᱟᱦᱟᱱᱟᱜ ᱦᱩᱭ ᱠᱚᱜᱼᱟ ᱠᱤ? ᱩᱱᱠᱩ ᱫᱚ ᱚᱱᱠᱟ ᱜᱮᱠᱚ ᱞᱟᱹᱭᱟ, ᱩᱱᱠᱩᱣᱟᱜ ᱫᱚ ᱚᱱᱟᱜᱮ ᱴᱟᱨᱜᱮᱴ ᱛᱟᱠᱚ, ᱟᱠᱚ ᱪᱮᱫ ᱵᱟᱠᱚ ᱪᱤᱠᱟᱹ ᱫᱟᱲᱮ ᱠᱟᱣᱫᱟ, ᱟᱫᱚ ᱦᱚᱲ ᱦᱚᱸ ᱵᱟᱭ ᱠᱚᱨᱟᱣ ᱦᱚᱪᱚ ᱟᱠᱚᱣᱟ, ᱚᱱᱟ ᱢᱚᱱᱮ ᱠᱟᱜ ᱢᱮ᱾ ᱦᱳᱭ, ᱮᱠᱫᱚᱢ, ᱱᱚᱣᱟ ᱫᱚ ᱥᱟᱹᱨᱤ ᱠᱟᱛᱷᱟ᱾ ᱵᱩᱡᱷᱟᱹᱣ ᱠᱮᱫᱟᱢ? ᱟᱹᱞᱤᱧ ᱛᱚ ᱫᱚᱢᱮ ᱠᱚ ᱮᱜᱮᱨ ᱞᱤᱧᱟ᱾ ᱟᱢ ᱫᱚ ᱱᱚᱝᱠᱟ, ᱠᱤᱱᱛᱩ ᱤᱧ ᱦᱚᱸ ᱵᱷᱤᱰᱤᱭᱳ ᱟᱹᱣᱨᱤᱧ ᱵᱮᱱᱟᱣ ᱫᱟᱲᱮᱭᱟᱜᱼᱟ᱾ ᱛᱚ ᱚᱱᱠᱟ ᱫᱚ ᱟᱞᱚᱢ ᱢᱚᱱᱮᱭᱟ ᱡᱮ ᱢᱤᱫ ᱫᱤᱱ ᱟᱹᱰᱤ ᱢᱟᱨᱟᱝ ᱪᱟᱞᱟᱜ ᱟᱹᱧ, ᱠᱨᱤᱭᱮᱴᱚᱨ ᱤᱧ ᱵᱮᱱᱟᱜᱼᱟ, ᱪᱮᱫ ᱦᱚᱸ ᱵᱟᱠᱚ ᱢᱤᱛᱟᱹᱧᱟ᱾ ᱥᱟᱡᱮᱥᱴ ᱢᱤᱫᱴᱮᱡ ᱡᱤᱱᱤᱥ ᱤᱧ ᱪᱟᱹᱭ ᱠᱟᱱᱟ᱾ ᱟᱥᱚᱞᱮ ᱤᱧ ᱫᱚ ᱵᱷᱤᱰᱤᱭᱳ ᱫᱚ ᱪᱮᱫ, ᱱᱚᱨᱢᱟᱞᱤ ᱵᱷᱤᱰᱤᱭᱳ, ᱯᱷᱮᱥ ᱵᱷᱤᱰᱤᱭᱳ ᱵᱮᱱᱟᱣ ᱫᱟᱲᱮᱭᱟᱜ ᱟᱹᱧ, ᱴᱷᱤᱠ ᱟᱪᱷᱮ? ᱵᱮᱱᱟᱣ ᱠᱟᱛᱮ ᱤᱧᱟᱹᱜ ᱢᱚᱱᱮ ᱦᱩᱭᱩᱜ ᱠᱟᱱ ᱛᱤᱧᱟᱹ ᱡᱟᱦᱟᱸ ᱛᱤᱱᱟᱹᱜ ᱡᱮ ᱢᱮᱱᱛᱮ ᱤᱧ ᱫᱚ ᱥᱳᱥᱟᱞ ᱢᱤᱰᱤᱭᱟ ᱯᱞᱟᱴᱯᱷᱚᱨᱢ ᱱᱤᱭᱮ ᱡᱟᱦᱟᱸ ᱛᱤᱱᱟᱹᱜ ᱡᱤᱱᱤᱥ ᱠᱚ ᱢᱮᱱᱟᱜᱼᱟ, ᱢᱟᱱᱮ ᱢᱳᱵᱟᱭᱤᱞ ᱱᱤᱭᱮᱛᱮ, ᱞᱮᱯᱴᱚᱯ ᱱᱤᱭᱮᱛᱮ, ᱴᱷᱤᱠ ᱟᱪᱷᱮ? ᱟᱨ ᱚᱱᱟ ᱮᱯᱞᱤᱠᱮᱥᱚᱱ ᱠᱚ ᱡᱟᱦᱟᱸᱭ ᱢᱮᱱᱟᱜ ᱠᱚᱣᱟ, ᱡᱮ ᱢᱮᱱᱛᱮ ᱚᱠᱟᱴᱟᱜ ᱮᱯᱞᱤᱠᱮᱥᱚᱱ ᱪᱮᱫ ᱞᱮᱠᱟᱭ ᱠᱟᱹᱢᱤᱭᱟ, ᱪᱮᱫ ᱞᱮᱠᱟᱛᱮ ᱣᱟᱨᱠᱟ, ᱚᱱᱟ ᱠᱚ ᱱᱤᱭᱮ ᱤᱧᱟᱹᱜ ᱢᱚᱱᱮ ᱦᱩᱭᱩᱜ ᱠᱟᱱ ᱛᱤᱧᱟᱹ ᱡᱮ ᱢᱮᱱᱛᱮ ᱤᱧ ᱵᱮᱥᱤ ᱢᱚᱱᱮ ᱦᱩᱭᱩᱜ ᱚᱱᱟ ᱠᱚ ᱱᱤᱭᱮ ᱜᱮ᱾ ᱛᱟᱦᱞᱮ ᱚᱱᱟ ᱠᱚ ᱱᱤᱭᱮ ᱜᱮ ᱵᱮᱱᱟᱣ ᱢᱮ᱾ ᱟᱢ ᱫᱚ ᱪᱮᱴ ᱡᱤᱯᱤᱴᱤ ᱦᱟᱱᱛᱮ ᱱᱟᱛᱮ ᱪᱮᱫᱟᱜ ᱮᱢ ᱪᱟᱜ ᱠᱟᱱᱟ? ᱮᱦᱚᱵ ᱢᱮ, ᱮᱦᱚᱵ ᱢᱮ, ᱚᱱᱟ ᱜᱮ ᱮᱦᱚᱵ ᱢᱮ᱾ ᱚᱱᱟ ᱜᱮ ᱮᱦᱚᱵ ᱢᱮ ᱡᱮ ᱱᱚᱣᱟ ᱮᱯ ᱪᱮᱠᱟ ᱠᱟᱛᱮ ᱠᱟᱹᱢᱤᱭᱟ, ᱱᱚᱣᱟ ᱤᱭᱟᱹ ᱪᱮᱠᱟ ᱠᱟᱛᱮ ᱠᱟᱹᱢᱤᱭᱟ, ᱨᱤᱞᱥ ᱵᱮᱱᱟᱣ ᱢᱮ᱾ ᱵᱟᱹᱠᱤ ᱫᱚ ᱦᱤᱲᱤᱧ ᱢᱮ, ᱵᱟᱹᱠᱤ ᱫᱚ ᱦᱤᱲᱤᱧ ᱢᱮ᱾ ᱦᱟᱱᱟ ᱱᱚᱣᱟ ᱦᱟᱱᱛᱮ ᱱᱟᱛᱮ ᱟᱞᱚᱢ ᱪᱟᱞᱟᱜᱼᱟ᱾ ᱟᱫᱚ ᱦᱚᱸᱜᱼᱚᱭ ᱡᱮ ᱦᱚᱸᱜᱼᱚᱭ ᱠᱚᱨᱟᱣ ᱠᱚᱨᱟᱣ ᱛᱮ ᱵᱷᱤᱰᱤᱭᱳ ᱮᱰᱤᱴᱤᱝ ᱦᱩᱭᱩᱜ ᱛᱟᱢᱟ ᱥᱮ, ᱦᱚᱸᱜᱼᱚᱭ ᱡᱮ ᱯᱨᱮᱠᱴᱤᱥ ᱦᱩᱭᱩᱜ ᱛᱟᱢᱟ, ᱱᱚᱣᱟ ᱟᱹᱰᱤ ᱵᱷᱟᱹᱜᱤ᱾ ᱦᱮᱸ ᱥᱮ? ᱚᱱᱟᱛᱤᱧ ᱞᱟᱹᱭᱫᱟ ᱟᱹᱞᱤᱧ ᱨᱮᱱ ᱮᱠᱷᱚᱱ ᱟᱹᱰᱤ ᱩᱥᱛᱟᱹᱨ ᱵᱷᱤᱰᱤᱭᱳ ᱮᱰᱤᱴᱚᱨ ᱠᱚ ᱞᱟᱜᱟᱜ ᱟᱠᱚ᱾ ᱱᱤᱭᱟᱹ ᱜᱮᱠᱚ ᱞᱟᱹᱭᱟ ᱯᱨᱮᱠᱴᱤᱥ ᱫᱚ᱾ ᱦᱳᱭ, ᱟᱢᱮᱢ ᱯᱨᱮᱠᱴᱤᱥ ᱫᱟ ᱛᱚ, ᱥᱚᱦᱟᱜᱤ? ᱟᱢ ᱛᱚ ᱫᱚᱢᱮᱢ ᱞᱟᱹᱭ ᱮᱫᱟ᱾ ᱯᱨᱮᱠᱴᱤᱥ ᱫᱤᱧ, ᱤᱧ ᱢᱟ ᱠᱚᱴᱟ ᱫᱤᱱ ᱱᱚᱜᱼᱚᱭ 5-6 ᱫᱤᱱ ᱠᱷᱚᱱᱟᱜ ᱡᱟᱹᱥᱛᱤ ᱜᱮ ᱨᱩᱣᱟᱹᱜ ᱠᱟᱱ ᱛᱟᱦᱮᱸᱫ ᱤᱧ, ᱛᱚ ᱮᱠᱡᱟᱢ ᱦᱚᱸ ᱵᱟᱹᱧ ᱮᱢ ᱫᱟᱲᱮ ᱠᱮᱫᱟ᱾ ᱡᱟᱹᱥᱛᱤ ᱡᱟᱸᱜᱟ ᱥᱤᱨᱟᱹ ᱠᱷᱟᱸᱡᱟᱜ ᱠᱟᱱ ᱛᱤᱧᱟ᱾ ᱨᱟᱱ ᱪᱮᱧᱡᱽ ᱠᱟᱛᱮ ᱛᱮᱦᱮᱧ ᱠᱟᱹᱴᱤᱡ ᱵᱷᱟᱜᱤᱧ ᱵᱩᱡᱷᱟᱹᱣ ᱮᱫᱟ᱾ ᱥᱤᱨᱟᱹ ᱠᱷᱟᱸᱪᱟᱣ ᱫᱚ ᱵᱟᱝ ᱵᱚᱱᱫᱚᱜ ᱠᱟᱱ ᱜᱮᱭᱟ᱾ ᱪᱮᱫ ᱨᱮᱱᱟᱜ ᱮᱠᱡᱟᱢ ᱛᱟᱦᱮᱸ ᱠᱟᱱ ᱛᱟᱢᱟ? ᱚᱞ ᱤᱛᱩᱱ ᱨᱮᱱᱟᱜ᱾ ᱚ ᱟᱪᱪᱷᱟ, ᱟᱪᱪᱷᱟ, ᱤᱧ ᱱᱚᱣᱟ ᱵᱟᱫᱮ ᱮᱴᱟᱜ ᱠᱤᱪᱷᱩ ᱮᱠᱡᱟᱢ ᱥᱮ ᱪᱮᱫ? ᱵᱟᱝ ᱜᱮ, ᱱᱤᱭᱟᱹ ᱨᱮᱱᱟᱜ ᱜᱮ᱾ ᱥᱤᱨᱟᱹ ᱠᱷᱟᱸᱪᱟᱜ ᱠᱟᱱ ᱛᱟᱢᱟ, ᱫᱟᱜ ᱧᱩᱭ ᱢᱮ, ᱫᱚᱢᱮ ᱫᱟᱜ ᱧᱩᱭ ᱢᱮ᱾ ᱫᱟᱜ ᱧᱩ ᱵᱮᱥᱤ ᱢᱮ, ᱫᱟᱜ ᱜᱮ ᱵᱟᱯᱮ ᱧᱩᱭᱟ ᱱᱮᱛᱟᱨ ᱨᱮᱱ ᱜᱤᱫᱽᱨᱟᱹ ᱠᱚᱫᱚ᱾ ᱫᱟᱫᱟ, ᱤᱧ ᱢᱮᱱᱮᱫ ᱠᱟᱱ ᱛᱟᱦᱮᱱᱟ᱾ ᱞᱟᱹᱭ ᱢᱮ, ᱞᱟᱹᱭ ᱢᱮ, ᱞᱟᱹᱭ ᱢᱮ᱾ ᱡᱟᱦᱟᱸ ᱦᱚᱸᱜᱼᱚᱭ ᱰᱤᱡᱤᱴᱟᱞ ᱨᱮᱭᱟᱜ ᱵᱮᱱ ᱞᱟᱹᱭᱮᱫ ᱠᱟᱱᱟ, ᱚᱱᱟ ᱵᱤᱱᱟᱹ ᱯᱷᱮᱥ ᱛᱮ ᱠᱚᱨᱟᱣ ᱞᱮᱠᱷᱟᱱ ᱪᱮᱫ ᱞᱮᱠᱟ ᱠᱚᱜᱼᱟ? ᱠᱳᱱᱳ ᱵᱟᱝ ᱯᱨᱚᱵᱞᱮᱢᱚᱜᱼᱟ, ᱡᱩᱫᱤ ᱟᱢᱟᱜ ᱯᱨᱚᱰᱟᱠᱴ ᱵᱷᱮᱞᱩ ᱠᱚᱢ ᱜᱮᱛᱟᱢᱟ, ᱯᱷᱮᱥ ᱫᱚᱨᱠᱟᱨ ᱵᱟᱝ᱾ ᱟᱨ ᱡᱩᱫᱤ ᱚᱱᱠᱟᱱᱟᱜ ᱡᱤᱱᱤᱥ ᱦᱚᱲ ᱪᱮᱠᱟᱛᱮ ᱤᱱᱠᱟᱢ ᱟᱠᱚ, ᱵᱟᱠᱚ ᱤᱱᱠᱟᱢᱟ, ᱪᱮᱠᱟ ᱠᱟᱛᱮ ᱢᱟᱱᱮ ᱦᱮᱞᱛᱷ ᱴᱷᱤᱠ ᱛᱟᱦᱮᱱ ᱦᱩᱭᱩᱜᱼᱟ, ᱚᱱᱟ ᱠᱚ ᱡᱩᱫᱤᱢ ᱞᱟᱹᱭᱟ, ᱡᱟᱦᱟᱸ ᱥᱤᱨᱤᱭᱟᱥ ᱡᱤᱱᱤᱥ, ᱚᱱᱟ ᱫᱚ ᱯᱷᱮᱥ ᱞᱟᱜᱟᱜᱼᱟ᱾ ᱟᱨ ᱡᱩᱫᱤ ᱥᱟᱵ ᱠᱟᱜ ᱢᱮ ᱦᱚᱸᱜᱼᱚᱭ ᱡᱟᱦᱟᱸ ᱥᱨᱤᱠᱟᱱᱛᱚ ᱞᱟᱹᱭ ᱠᱮᱫᱟᱭ ᱡᱮ ᱱᱚᱣᱟ ᱮᱯ ᱪᱮᱠᱟᱛᱮ ᱠᱚ ᱤᱭᱩᱡᱟ, ᱥᱮ ᱥᱮᱨᱮᱧ ᱪᱮᱠᱟ ᱠᱟᱛᱮ ᱠᱚ ᱰᱟᱣᱩᱱᱞᱳᱰᱟ, ᱥᱯᱚᱴᱤᱯᱷᱟᱭ ᱠᱨᱮᱠ ᱵᱷᱟᱨᱥᱚᱱ ᱚᱠᱟᱨᱮ ᱧᱟᱢᱚᱜᱼᱟ, ᱚᱱᱟ ᱞᱟᱹᱜᱤᱫ ᱫᱚ ᱯᱷᱮᱥ ᱵᱟᱝ ᱞᱟᱜᱟᱜᱼᱟ᱾ ᱟᱫᱚ ᱛᱷᱤᱨᱮᱱ ᱫᱚᱯᱮ ᱟᱫᱚ᱾ ᱟᱪᱪᱷᱟ, ᱚᱱᱚᱱᱛᱚ ᱫᱟ, ᱤᱧ ᱦᱚᱞᱟ ᱠᱷᱚᱡ ᱤᱧ ᱧᱮᱞ ᱮᱫᱟ, ᱦᱚᱞᱟ ᱠᱷᱚᱡ ᱡᱚᱠᱷᱚᱱ ᱤᱧ ᱫᱩᱲᱩᱵ ᱠᱟᱱ ᱛᱟᱦᱮᱸ, ᱛᱚᱠᱷᱚᱱ ᱢᱟᱭᱤᱱᱰ ᱨᱮ ᱢᱤᱫᱴᱮᱡ ᱪᱤᱱᱛᱟᱹ ᱵᱷᱟᱵᱽᱱᱟ ᱦᱮᱡ ᱮᱱᱟ ᱡᱮ ᱢᱮᱱᱛᱮ ᱮᱢᱚᱱ ᱢᱤᱫᱴᱮᱡ ᱮᱯ ᱵᱮᱱᱟᱣ ᱠᱟᱛᱮ, ᱴᱷᱤᱠ ᱟᱪᱷᱮ, ᱦᱮᱸ, ᱚᱱᱟᱨᱮ ᱠᱮᱴᱟᱜᱚᱨᱤ ᱣᱟᱭᱤᱡ ᱡᱩᱫᱤ ᱡᱤᱱᱤᱥ ᱠᱚ ᱫᱚᱦᱚ ᱞᱮᱠᱷᱟᱡ, ᱡᱮᱢᱚᱱ ᱮᱰᱩᱠᱮᱥᱚᱱ ᱦᱩᱭᱱᱟ, ᱴᱷᱤᱠ ᱟᱪᱷᱮ, ᱥᱳᱥᱟᱞ ᱢᱤᱰᱤᱭᱟ ᱦᱩᱭᱱᱟ, ᱢᱟᱱᱮ ᱟᱢ ᱥᱳᱥᱟᱞ ᱢᱤᱰᱤᱭᱟ ᱱᱤᱭᱮ ᱠᱤᱪᱷᱩ ᱫᱚᱨᱠᱟᱨ, ᱛᱟᱦᱞᱮ ᱱᱚᱰᱮ ᱪᱟᱞᱟᱜ ᱢᱮ᱾ ᱥᱳᱥᱟᱞ ᱢᱤᱰᱤᱭᱟ ᱛᱚ ᱤᱱᱥᱴᱟᱜᱨᱟᱢ, ᱴᱮᱞᱤᱜᱨᱟᱢ ᱥᱟᱱᱟᱢ ᱞᱟᱹᱜᱤᱫ, ᱠᱤᱱᱛᱩ ᱵᱷᱤᱰᱤᱭᱳ ᱨᱤᱞᱮᱴᱮᱰ ᱟᱢ ᱵᱷᱤᱰᱤᱭᱳ ᱪᱤᱠᱟᱹᱛᱮᱢ ᱠᱨᱤᱭᱮᱴᱟ, ᱵᱷᱤᱰᱤᱭᱳ ᱨᱮᱱᱟᱜ ᱟᱭᱰᱤᱭᱟ ᱪᱮᱫ ᱛᱟᱢ, ᱪᱮᱴ ᱡᱤᱯᱤᱴᱤ ᱮᱢᱚᱜ ᱠᱟᱱᱟᱭ, ᱠᱤᱱᱛᱩ ᱫᱚᱢᱮ ᱦᱚᱲ ᱜᱮ ᱵᱟᱠᱚ ᱵᱟᱲᱟᱭᱟ᱾ ᱠᱤᱱᱛᱩ ᱱᱤᱡᱮᱨᱟᱜ ᱢᱤᱫᱴᱮᱡ ᱮᱯᱞᱤᱠᱮᱥᱚᱱ ᱮᱯ ᱵᱮᱱᱟᱣ ᱠᱟᱛᱮ ᱡᱩᱫᱤ ᱟᱸᱡᱚᱢ ᱢᱮ, ᱪᱮᱴ ᱡᱤᱯᱤᱴᱤ ᱫᱚ ᱵᱟᱹᱭ ᱵᱟᱹᱭ ᱛᱮᱠᱚ ᱚᱱᱟ ᱨᱮᱱᱟᱜ ᱨᱮᱜᱩᱞᱮᱥᱚᱱ ᱦᱤᱡᱩᱜ ᱠᱟᱱᱟ, ᱟᱹᱰᱤ ᱦᱚᱲ ᱜᱮᱠᱚ ᱵᱩᱡᱽ ᱤᱫᱤᱭᱮᱫᱟ᱾ ᱟᱨ ᱟᱢ ᱢᱤᱫᱴᱟᱝ ᱱᱟᱣᱟ ᱮᱯ ᱮᱢ ᱵᱮᱱᱟᱣᱟ, ᱚᱱᱟ ᱫᱚ ᱛᱤᱱ ᱦᱚᱲ ᱴᱷᱮᱱ ᱮᱢ ᱯᱳᱸᱪᱷᱟᱣ ᱦᱚᱪᱚ ᱫᱟᱲᱮᱭᱟᱜᱼᱟ? ᱪᱮᱴ ᱡᱤᱯᱤᱴᱤ ᱥᱟᱛᱮᱢ ᱫᱟᱲᱮᱭᱟᱜᱼᱟ ᱠᱤ? ᱟᱫᱚ ᱱᱚᱣᱟ ᱨᱮᱫᱚ ᱤᱧᱟᱹᱜ ᱯᱞᱟᱥ ᱯᱚᱭᱮᱱᱴ ᱮᱭ ᱡᱚᱱᱱᱮ, ᱠᱚᱥᱪᱮᱱ ᱠᱟᱱ ᱛᱤᱧᱟ ᱟᱨᱠᱤ, ᱯᱞᱟᱥ ᱯᱚᱭᱮᱱᱴ ᱮᱭ ᱡᱚᱱᱱᱮ ᱵᱩᱡᱽ ᱫᱤᱧ, ᱦᱮᱸ᱾ ᱱᱤᱛᱚᱜ ᱪᱮᱴ ᱡᱤᱯᱤᱴᱤ ᱢᱤᱫᱴᱮᱡ ᱴᱟᱭᱤᱢ ᱨᱮ ᱦᱮᱡ ᱠᱟᱛᱮ ᱯᱷᱨᱤ ᱛᱮ ᱪᱟᱞᱟᱜ ᱠᱟᱱᱟ, ᱚᱱᱟ ᱥᱚᱨᱵᱚᱫᱟ ᱠᱤᱱᱛᱩ ᱯᱷᱨᱤ ᱵᱟᱝ ᱪᱟᱞᱟᱜᱼᱟ᱾ ᱱᱤᱛᱚᱜ ᱠᱷᱚᱱᱟᱜ ᱜᱮᱛᱚ ᱯᱷᱨᱤ ᱛᱮ ᱫᱚ ᱵᱟᱝ ᱪᱟᱞᱟᱜ ᱠᱟᱱᱟ, ᱠᱤᱪᱷᱩ ᱫᱚ ᱯᱚᱭᱥᱟᱭ ᱦᱟᱛᱟᱣ ᱫᱟᱭ, ᱠᱤᱱᱛᱩ ᱠᱟᱛᱷᱟ ᱫᱚ ᱦᱩᱭᱩᱜ ᱠᱟᱱᱟ ᱡᱮ ᱢᱟᱱᱮ ᱩᱱᱤ ᱥᱟᱶ ᱫᱚ ᱵᱟᱢ ᱫᱟᱲᱮᱭᱟᱜᱼᱟ ᱟᱨᱠᱤ, ᱪᱮᱴ ᱡᱤᱯᱤᱴᱤ ᱥᱟᱶ ᱫᱚ ᱵᱟᱢ ᱫᱟᱲᱮᱭᱟᱜᱼᱟ ᱱᱤᱛᱚᱜ ᱫᱚ᱾ ᱩᱱᱤ ᱥᱟᱛᱮ ᱫᱚ ᱵᱟᱝ ᱫᱟᱲᱮᱭᱟᱜᱼᱟ, ᱟᱫᱚ ᱩᱱᱤ ᱢᱳᱠᱟᱵᱮᱞᱟ ᱫᱚ ᱵᱟᱝ ᱪᱟᱞᱟᱜ ᱠᱟᱱᱟ, ᱢᱟᱱᱮ ᱱᱤᱡᱮᱨ ᱞᱟᱹᱜᱤᱫ ᱟᱨᱠᱤ᱾ ᱮᱢᱚᱱ ᱢᱤᱫᱴᱮᱡ ᱮᱯᱞᱤᱠᱮᱥᱚᱱ ᱡᱟᱦᱟᱸ ᱨᱮᱫᱚ ᱩᱱᱤ ᱡᱩᱫᱤ ᱠᱷᱚᱡᱚᱜ ᱠᱟᱱᱟᱭ, ᱢᱟᱱᱮ ᱱᱤᱛ ᱠᱷᱚᱡ ᱰᱮᱴᱟ ᱠᱟᱞᱮᱠᱴ ᱠᱟᱞᱮᱠᱴ ᱠᱟᱛᱮ ᱢᱤᱫᱴᱮᱡ ᱥᱴᱳᱨ ᱠᱟᱫᱟ᱾ ᱪᱮᱫ ᱨᱮᱱᱟᱜ ᱰᱮᱴᱟᱢ ᱠᱟᱞᱮᱠᱴ ᱞᱟᱹᱜᱤᱫ? ᱯᱨᱮᱡᱮᱱᱴ ᱴᱟᱭᱤᱢ ᱨᱮ 10 ᱦᱚᱲ ᱠᱚ ᱤᱭᱩᱡᱽ ᱫᱟ ᱥᱮ 20 ᱦᱚᱲ ᱠᱚ ᱤᱭᱩᱡᱽ ᱫᱟ, ᱠᱤᱱᱛᱩ ᱱᱤᱭᱟᱹ ᱫᱚ ᱮᱠᱫᱚᱢ ᱥᱤᱭᱳᱨ ᱜᱮᱭᱟ ᱡᱮ ᱢᱮᱱᱛᱮ ᱢᱤᱫᱴᱮᱡ ᱫᱤᱱ ᱨᱮ ᱦᱮᱡ ᱠᱟᱛᱮ ᱡᱟᱦᱟᱸ ᱞᱮᱠᱟ ᱡᱤᱭᱳ ᱯᱷᱨᱤ ᱮᱢ ᱠᱮᱫᱟᱭ ᱯᱨᱚᱛᱷᱚᱢ, ᱦᱚᱲ ᱞᱟᱛ ᱞᱟᱜᱟᱣ ᱠᱚᱣᱟ, ᱩᱱᱟᱹᱜ ᱦᱚᱲ ᱴᱷᱮᱱ ᱯᱳᱸᱣᱪᱷᱟᱣ ᱮᱱᱟ, ᱛᱟᱨᱯᱚᱨ ᱩᱱᱤ ᱢᱤᱫᱴᱮᱡ ᱟᱥᱛᱮ ᱟᱥᱛᱮ ᱨᱤᱪᱟᱨᱡᱽ ᱮ ᱞᱟᱹᱜᱩ ᱠᱮᱫᱟ᱾ ᱛᱚ ᱱᱚᱝᱠᱟ ᱰᱟᱴᱟ ᱥᱴᱳᱨ ᱫᱚᱦᱚ ᱠᱟᱛᱮ ᱦᱚᱸ ᱢᱤᱫᱴᱮᱱ ᱠᱟᱹᱢᱤ ᱜᱟᱱᱚᱜᱼᱟ ᱢᱚᱱᱮ ᱦᱚᱭ, ᱠᱷᱩᱵ ᱞᱟᱹᱴᱩ ᱠᱟᱹᱢᱤ᱾ ᱱᱤᱛᱚᱝ ᱫᱚ ᱵᱟᱝ, ᱠᱤᱱᱛᱩ ᱢᱚᱱᱮ ᱦᱚᱭ 2 ᱵᱚᱪᱷᱚᱨ ᱯᱚᱨ, 3 ᱵᱚᱪᱷᱚᱨ ᱯᱚᱨ ᱱᱚᱣᱟ ᱠᱷᱩᱵ ᱞᱟᱹᱴᱩ ᱠᱟᱹᱢᱤ ᱦᱩᱭ ᱫᱟᱲᱮᱭᱟᱜᱼᱟ᱾ ᱤᱧᱟᱹᱜ ᱢᱚᱱᱮ ᱦᱩᱭᱩᱜ ᱠᱟᱱ ᱛᱤᱧᱟᱹ, ᱛᱤᱦᱤᱧ ᱤᱧ ᱡᱟ ᱠᱟᱹᱢᱤ ᱠᱟᱹᱢᱤ ᱠᱟᱛᱮᱧ ᱵᱩᱡᱽ ᱠᱮᱫᱟ, ᱱᱚᱣᱟ ᱵᱟᱵᱚᱫ ᱛᱮ ᱠᱤᱪᱷᱩ᱾ ᱥᱨᱤᱠᱟᱱᱛ ᱵᱚᱭᱦᱟ ᱫᱚ ᱱᱚᱣᱟᱭ ᱢᱮᱱ ᱦᱚᱪᱚᱭᱮᱫᱼᱟ ᱠᱤ ᱢᱤᱫᱴᱟᱝ ᱱᱤᱛᱚᱜ ᱮᱰᱵᱷᱟᱨᱴᱟᱭᱤᱡᱽ ᱪᱟᱞᱟᱜ ᱠᱟᱱᱟ ᱥᱤᱠᱷᱚ ᱮᱯ ᱨᱮᱭᱟᱜ, ᱟᱹᱰᱤ ᱡᱳᱨ ᱡᱟᱹᱥᱛᱤ ᱚᱱᱟ ᱮᱰ ᱠᱚ ᱦᱤᱡᱩᱜᱼᱟ, ᱚᱱᱠᱟ ᱠᱟᱴᱤᱱ ᱥᱮ ᱪᱮᱫ ᱞᱮᱠᱟ? ᱥᱤᱠᱷᱚ ᱮᱯ ᱢᱤᱫᱴᱟᱝ ᱡᱟᱹᱥᱛᱤ ᱮᱰᱵᱷᱟᱨᱴᱟᱭᱤᱡᱽ ᱵᱟᱝ ᱦᱤᱡᱩᱜ ᱠᱟᱱᱟ, ᱱᱚᱣᱟ ᱮᱯᱥ ᱰᱟᱣᱩᱱᱞᱳᱰ ᱯᱮ, ᱱᱚᱰᱮ ᱡᱚᱛᱚ ᱠᱤᱪᱷᱩ ᱯᱮ ᱪᱮᱫ ᱫᱟᱲᱮᱭᱟᱜᱼᱟ, ᱱᱚᱝᱠᱟ ᱱᱚᱝᱠᱟ ᱡᱚᱭᱮᱱ ᱯᱮ᱾ ᱦᱮᱸ, 19 ᱴᱟᱠᱟ, 20 ᱴᱟᱠᱟ ᱠᱟᱛᱮ ᱠᱳᱨᱥ ᱯᱷᱤ᱾ ᱦᱮᱸ, ᱦᱮᱸ, ᱚᱱᱠᱟ ᱞᱮᱠᱟᱱ ᱜᱮ ᱡᱤᱱᱤᱥ᱾ ᱱᱤᱛᱚᱜ ᱫᱚ ᱦᱚᱛᱮ ᱯᱟᱨᱮ ᱯᱷᱨᱤ ᱜᱮᱭᱟ, ᱪᱮᱴ ᱡᱤᱯᱤᱴᱤ ᱥᱚᱵ ᱦᱚᱲ ᱵᱚᱱ ᱤᱭᱩᱡᱽ ᱫᱟᱲᱮᱭᱟᱜ ᱠᱟᱱᱟ, ᱠᱤᱱᱛᱩ ᱦᱚᱛᱮ ᱯᱟᱨᱮ 6 ᱢᱟᱱᱛᱷ ᱯᱚᱨ, ᱢᱟᱱᱮ ᱚᱱᱟ ᱦᱚᱸ ᱢᱤᱫᱴᱮᱱ ᱪᱟᱨᱡᱽ ᱠᱚ ᱵᱚᱥᱟᱣᱟ ᱢᱟᱱᱛᱷᱞᱤ᱾ ᱠᱤᱱᱛᱩ ᱚᱱᱟ ᱢᱚᱫᱽᱫᱷᱮ ᱨᱮ ᱡᱩᱫᱤ ᱱᱤᱡᱮᱨᱟᱜ ᱱᱚᱝᱠᱟ ᱩᱭᱦᱟᱹᱨ ᱵᱷᱟᱵᱽᱱᱟ ᱢᱮᱱᱟᱜᱼᱟ, ᱞᱟᱦᱟ ᱠᱷᱚᱱ ᱡᱩᱫᱤ ᱛᱳᱭᱨᱤ ᱟᱠᱟᱫᱟ, ᱢᱟᱱᱮ ᱟᱢ ᱫᱚ ᱪᱮᱫ ᱮᱢ ᱫᱚᱦᱚᱭᱟ? ᱪᱮᱫ ᱮᱢ ᱫᱚᱦᱚᱭᱟ ᱥᱨᱤᱠᱟᱱᱛᱚ? ᱦᱮᱸ? ᱪᱮᱫ ᱪᱮᱫ ᱠᱮᱴᱟᱜᱚᱨᱤ ᱠᱚᱢ ᱚᱱᱟ ᱞᱤᱥᱴ ᱫᱚ ᱵᱟᱹᱧ ᱚᱞ ᱟᱠᱟᱫᱟ ᱦᱟᱸᱜ, ᱵᱟᱴ ᱢᱮᱱᱟᱜᱼᱟ ᱤᱧ ᱴᱷᱮᱱ᱾ ᱢᱚᱴᱟᱢᱩᱴᱤ ᱪᱮᱴ ᱡᱤᱯᱤᱴᱤ ᱪᱮᱠᱟᱛᱮ ᱠᱚ ᱤᱭᱩᱡᱟ, ᱚᱱᱟᱴᱟᱜ ᱥᱮ ᱪᱮᱫ ᱮᱢ ᱞᱟᱹᱭ ᱦᱚᱪᱚ ᱠᱮᱫᱟ? ᱟᱨ ᱠᱟᱹᱴᱤᱡ ᱞᱟᱹᱭ ᱢᱮᱥᱮ, ᱥᱚᱨᱴ ᱧᱚᱜ ᱞᱟᱹᱭ ᱢᱮᱥᱮ᱾ ᱪᱮᱴ ᱡᱤᱯᱤᱴᱤ ᱪᱮᱠᱟᱛᱮ ᱠᱚ ᱤᱭᱩᱡᱟ ᱚᱱᱟ ᱫᱚ ᱵᱟᱝ᱾ ᱛᱟᱦᱞᱮ? ᱢᱟᱱᱮ ᱤᱧᱤᱧ ᱞᱟᱹᱭ ᱦᱚᱪᱚᱭᱮᱫᱟ, ᱦᱟᱯᱳᱭ ᱤᱧ ᱱᱟᱥᱮᱱᱟᱜ ᱴᱟᱭᱤᱢ ᱮᱢᱟᱹᱧ ᱯᱮ, ᱛᱷᱚᱲᱟ ᱜᱟᱱ ᱢᱮᱱ ᱦᱟᱛᱟᱲ ᱯᱮ ᱟᱨ ᱤᱧ ᱞᱟᱹᱭᱮᱫᱟ, ᱦᱮᱸ, ᱱᱟᱥᱮᱱᱟᱜ᱾ ᱢᱤᱫᱴᱟᱝ ᱠᱟᱛᱷᱟ ᱛᱮ ᱞᱟᱹᱭ ᱢᱮᱥᱮ, ᱵᱷᱟᱜᱮ ᱠᱚᱜᱼᱟ, ᱢᱤᱫ ᱜᱷᱟᱹᱲᱤᱡ᱾ ᱤᱧ ᱱᱟᱥᱮᱱᱟᱜ ᱴᱟᱭᱤᱢ ᱤᱧ ᱠᱷᱚᱡᱚᱜ ᱠᱟᱱᱟ, ᱱᱟᱥᱮᱱᱟᱜ 2 ᱥᱮᱠᱮᱱᱰ᱾ ᱟᱪᱪᱷᱟ᱾ ᱢᱚᱡᱽ ᱛᱮ ᱰᱤᱴᱮᱞᱥ ᱢᱚᱛᱚ ᱞᱟᱹᱭ ᱫᱟᱹᱧ᱾ ᱟᱫᱚ ᱡᱚᱛᱚ ᱛᱷᱤᱨ ᱠᱤ? ᱢᱤᱫᱴᱟᱝ ᱮᱰ ᱨᱟᱱ ᱠᱟᱛᱮ ᱞᱤᱧ ᱩᱫᱩᱜ ᱟᱯᱮᱭᱟ ᱥᱮ ᱪᱮᱫ? ᱚᱱᱟ ᱦᱚᱸ ᱡᱟᱦᱟᱱᱟᱜ ᱵᱟᱯᱮ ᱞᱟᱹᱭᱫᱟ, ᱟᱫᱚ ᱥᱩᱫᱷᱩ ᱜᱮ ᱪᱮᱫ ᱦᱚᱸ᱾ ᱛᱟᱦᱞᱮ ᱟᱸᱡᱚᱢ ᱢᱮ᱾ ᱦᱳᱭ, ᱦᱳᱭ᱾ ᱛᱟᱦᱚᱞᱮ ᱟᱸᱡᱚᱢ ᱯᱮ᱾ ᱦᱮᱸ, ᱱᱤᱛᱚᱜ, ᱦᱮᱸ, ᱱᱚᱣᱟ ᱛᱟᱞᱟᱨᱮ ᱦᱩᱭ ᱞᱮᱱᱠᱷᱟᱱ ᱜᱮ ᱵᱮᱥ᱾ ᱵᱟᱝ, ᱚᱱᱠᱟ ᱫᱚ ᱵᱟᱝ ᱦᱩᱭᱩᱜᱼᱟ, ᱚᱱᱠᱟ ᱫᱚ ᱵᱟᱝ ᱦᱩᱭᱩᱜᱼᱟ᱾ ᱱᱤᱭᱟᱹ ᱛᱟᱞᱟᱨᱮ ᱚᱱᱠᱟᱱᱟᱜ ᱦᱩᱰᱤᱧ ᱡᱤᱱᱤᱥ ᱫᱚ ᱵᱟᱝ ᱠᱟᱱᱟ ᱱᱚᱣᱟ ᱡᱤᱱᱤᱥ ᱠᱚᱫᱚ᱾ ᱩᱱᱤ ᱞᱟᱹᱭᱟᱭ ᱚᱱᱟ ᱛᱟᱞᱟᱨᱮ ᱟᱪᱠᱟ ᱜᱮ ᱦᱩᱭ ᱜᱚᱫᱚᱜᱼᱟ, ᱚᱱᱟ ᱫᱚ ᱵᱟᱝ᱾ ᱚᱱᱟ ᱮᱰ ᱨᱟᱣᱩᱱᱰ ᱢᱮᱛᱟ ᱵᱚᱱ, ᱚᱱᱛᱮ ᱵᱚᱱ ᱪᱟᱞᱟᱜᱼᱟ᱾ ᱱᱤᱛᱚᱜ ᱴᱟᱭᱤᱢ ᱠᱚ ᱠᱟᱹᱡ ᱠᱟᱹᱡ ᱛᱮ ᱪᱟᱵᱟ ᱤᱫᱤᱜ ᱠᱟᱱᱟ ᱦᱟᱸᱜ᱾ ᱛᱟᱨᱯᱚᱨᱮ ᱥᱨᱤᱠᱟᱱᱛ ᱪᱮᱫ ᱞᱟᱹᱭ ᱫᱟᱭ? ᱛᱟᱦᱞᱮ ᱪᱟᱵᱟ ᱩᱛᱟᱹᱨ ᱞᱮᱱ ᱜᱮ, ᱦᱳᱭ, ᱡᱚᱛᱚ ᱠᱚ ᱪᱟᱵᱟ ᱞᱮᱱ ᱜᱮ, ᱵᱮᱥ᱾ ᱪᱮᱴ ᱡᱤᱯᱤᱴᱤ ᱠᱩᱞᱤ ᱠᱟᱫᱮ ᱛᱟᱦᱮᱱᱤᱧ ᱡᱮ ᱪᱮᱫ ᱴᱚᱯᱤᱠ ᱨᱮ ᱵᱷᱤᱰᱤᱭᱳᱧ ᱵᱮᱱᱟᱣᱟ, ᱱᱚᱝᱠᱟᱱᱟᱜ ᱢᱤᱫᱴᱮᱱ ᱠᱚᱥᱪᱮᱱ ᱛᱟᱦᱮᱸ ᱞᱮᱱ ᱛᱤᱧᱟᱹ᱾ ᱛᱚ ᱚᱸᱰᱮ ᱠᱷᱚᱱ ᱥᱟᱡᱮᱥᱚᱱ ᱦᱮᱡ ᱟᱠᱟᱫᱤᱧ ᱛᱟᱦᱮᱱᱟ ᱡᱮ ᱢᱮᱱᱛᱮ ᱟᱢ ᱪᱮᱫ ᱠᱚ ᱴᱚᱯᱤᱠ ᱟᱞᱮ ᱞᱮ ᱮᱢᱟᱢ ᱠᱟᱱᱟ, ᱛᱚ ᱚᱱᱟᱨᱮ ᱡᱟᱦᱟᱸ ᱠᱚ ᱛᱟᱦᱮᱸ ᱞᱮᱱᱟ, ᱮᱰᱩᱠᱮᱥᱚᱱ ᱛᱟᱦᱮᱸ ᱞᱮᱱᱟ, ᱴᱮᱠᱱᱳᱞᱚᱡᱤ ᱛᱟᱦᱮᱸ ᱞᱮᱱᱟ, ᱞᱟᱭᱤᱯᱷ ᱥᱴᱟᱭᱤᱞ ᱛᱟᱦᱮᱸ ᱞᱮᱱᱟ, ᱮᱱᱴᱟᱨᱴᱮᱱᱢᱮᱱᱴ ᱛᱟᱦᱮᱸ ᱞᱮᱱᱟ, ᱯᱷᱟᱭᱱᱮᱱᱥ ᱛᱟᱦᱮᱸ ᱞᱮᱱᱟ, ᱴᱨᱟᱵᱷᱮᱞ ᱛᱟᱦᱮᱸ ᱞᱮᱱᱟ, ᱠᱩᱠᱤᱝ ᱛᱟᱦᱮᱸ ᱞᱮᱱᱟ, ᱜᱮᱢ ᱛᱟᱦᱮᱸ ᱞᱮᱱᱟ, ᱟᱴᱴᱤ, ᱴᱷᱤᱠ ᱟᱪᱷᱮ᱾ ᱛᱟᱨ ᱢᱚᱫᱽᱫᱷᱮ ᱤᱧ ᱢᱤᱫᱴᱮᱱ ᱥᱟᱡᱮᱥᱴ ᱠᱤᱫᱤᱧ ᱞᱟᱭᱤᱯᱷ ᱥᱴᱟᱭᱤᱞ᱾ ᱛᱚ ᱞᱟᱭᱤᱯᱷ ᱥᱴᱟᱭᱤᱞ ᱨᱮ ᱟᱨᱚ ᱤᱧ ᱱᱚᱴᱤ ᱠᱮᱴᱟᱜᱚᱨᱤ, ᱥᱟᱛᱴᱤ ᱠᱮᱴᱟᱜᱚᱨᱤ ᱦᱮᱡ ᱟᱹᱫᱤᱧᱟ᱾ ᱡᱮᱢᱚᱱ ᱥᱮᱛᱟᱜ ᱵᱷᱳᱨ ᱨᱮᱱᱟᱜ ᱨᱩᱴᱤᱱ, ᱥᱮᱞᱯᱷ ᱠᱮᱭᱟᱨ ᱴᱤᱯᱥ, ᱛᱟᱨᱯᱚᱨ ᱦᱮᱞᱫᱤ ᱦᱮᱵᱤᱴᱥ, ᱛᱟᱨᱯᱚᱨ ᱦᱳᱢ ᱚᱨᱜᱟᱱᱟᱭᱡᱮᱥ, ᱛᱟᱨᱯᱚᱨ ᱫᱟ ᱴᱟᱭᱤᱢ ᱢᱮᱱᱮᱡᱽᱢᱮᱱᱴ, ᱛᱟᱨᱯᱚᱨ ᱯᱷᱤᱴᱱᱮᱥ ᱨᱩᱴᱤᱱ, ᱛᱟᱨᱯᱚᱨ ᱥᱤᱢᱯᱚᱞ ᱯᱷᱮᱥᱚᱱ᱾ ᱢᱟᱱᱮ ᱚᱱᱟ ᱠᱚ ᱡᱤᱱᱤᱥ ᱟᱨᱠᱤ᱾ ᱟᱫᱚ ᱱᱤᱛᱚᱜ ᱯᱨᱮᱡᱮᱱᱴ ᱟᱫᱚ ᱚᱱᱟᱨᱮ ᱪᱮᱫ ᱛᱟᱦᱮᱱᱟ ᱮᱠᱪᱩᱭᱮᱞᱤ? ᱮᱯ ᱨᱮ ᱪᱮᱫ ᱛᱟᱦᱮᱱᱟ? ᱤᱧ ᱵᱟᱹᱧ ᱵᱩᱡᱷᱟᱹᱣ᱾ ᱦᱮᱸ? ᱚᱱᱟ ᱮᱯ ᱨᱮ ᱪᱮᱫ ᱛᱟᱦᱮᱱᱟ? ᱢᱟᱱᱮ ᱡᱟᱦᱟᱸᱭ ᱦᱚᱲ ᱡᱟᱦᱟᱸ ᱨᱤᱞᱮᱴᱮᱰ ᱫᱚᱨᱠᱟᱨᱚᱜ ᱠᱟᱱᱟ, ᱴᱷᱤᱠ ᱟᱪᱷᱮ? ᱦᱮᱸ, ᱚᱱᱟ ᱱᱤᱭᱮ ᱯᱩᱨᱟᱹ ᱡᱮᱢᱚᱱ ᱤᱧᱤᱧ ᱪᱩᱡᱽ ᱠᱮᱫᱟ 6, ᱴᱷᱤᱠ ᱟᱪᱷᱮ, 6 ᱨᱮ ᱯᱷᱤᱴᱱᱮᱥ ᱨᱩᱴᱤᱱ ᱢᱮᱱᱟᱜᱼᱟ, ᱤᱧ ᱫᱚ ᱚᱱᱟ ᱧᱮᱞ ᱥᱟᱱᱟᱧ ᱠᱟᱱᱟ᱾ ᱛᱚ ᱯᱷᱤᱴᱱᱮᱥ ᱨᱤᱞᱮᱴᱮᱰ ᱢᱟᱱᱮ ᱪᱮᱫ ᱠᱚᱠᱚ ᱠᱟᱹᱢᱤᱭᱟ ᱟᱨᱠᱤ᱾ ᱟᱪᱪᱷᱟ᱾ ᱰᱮᱞᱤ ᱨᱮᱱᱟᱜ ᱚᱱᱟ ᱛᱟᱦᱮᱱᱟ᱾ ᱛᱟᱨᱯᱚᱨ ᱡᱟᱦᱟᱸ ᱢᱚᱨᱱᱤᱝ ᱨᱩᱴᱤᱱ ᱨᱮᱭᱟᱜ ᱡᱟᱦᱟᱸ ᱢᱮᱱᱟᱜᱼᱟ, ᱡᱮ ᱢᱚᱨᱱᱤᱝ ᱨᱮ ᱪᱮᱫ ᱠᱚ ᱠᱟᱹᱢᱤ ᱫᱚᱨᱠᱟᱨ, ᱚᱱᱟ ᱢᱤᱫᱴᱮᱱ ᱞᱤᱥᱴ ᱛᱟᱦᱮᱱᱟ᱾ ᱟᱫᱚ ᱱᱚᱣᱟ ᱫᱚ ᱥᱩᱫᱷᱩ ᱱᱚᱣᱟ ᱮᱠᱢᱟᱛᱨᱚ ᱱᱚᱣᱟ ᱫᱚ ᱵᱟᱝ ᱠᱟᱱᱟ ᱡᱮ ᱢᱮᱱᱛᱮ ᱚᱞ ᱠᱟᱛᱮ ᱜᱮ ᱛᱟᱦᱮᱱᱟ, ᱡᱩᱫᱤ ᱥᱚᱢᱵᱷᱚᱵ ᱛᱟᱦᱮᱱᱟ ᱛᱟᱦᱚᱞᱮ ᱚᱱᱟ ᱠᱚᱨᱮᱱᱟᱜ ᱵᱷᱤᱰᱤᱭᱳ ᱦᱚᱸ ᱛᱟᱦᱮᱱᱟ᱾ ᱵᱷᱤᱰᱤᱭᱳ ᱫᱚ ᱵᱟᱝ ᱜᱟᱱᱚᱜᱼᱟ, ᱵᱷᱤᱰᱤᱭᱳ ᱫᱚ ᱚᱞ ᱠᱷᱟᱱ ᱫᱚ ᱪᱮᱴ ᱡᱤᱯᱤᱴᱤ ᱮᱢᱟᱢᱟᱭ, ᱵᱷᱤᱰᱤᱭᱳ ᱫᱚ ᱦᱮᱸ, ᱚᱞ ᱠᱷᱟᱱ ᱫᱚ ᱪᱮᱴ ᱡᱤᱯᱤᱴᱤ ᱮᱢᱟᱢᱟᱭ᱾ ᱟᱫᱚ ᱤᱧᱤᱧ ᱢᱮᱱᱫᱟ ᱚᱞ ᱛᱮᱫᱚ ᱦᱳᱭ ᱚᱱᱟᱜᱮ ᱢᱟᱱᱮ ᱠᱚᱱᱯᱷᱤᱭᱩᱡᱽ ᱡᱟᱦᱟᱸᱛᱮ ᱤᱧ ᱵᱩᱡᱷᱟᱹᱣ ᱠᱮᱫᱟ, ᱱᱤᱛᱚᱜᱟᱜ ᱴᱟᱭᱤᱢ ᱨᱮᱫᱚ ᱡᱟᱦᱟᱸ ᱛᱤᱱᱟᱹᱜ ᱧᱮᱞ ᱫᱤᱧ ᱡᱮ ᱢᱮᱱᱛᱮ ᱚᱞᱟᱜ ᱫᱚ ᱠᱚᱢ ᱜᱮᱵᱚᱱ ᱵᱩᱡᱟ, ᱡᱟᱦᱟᱸ ᱟᱸᱡᱚᱢ ᱠᱟᱛᱷᱟ ᱥᱮ ᱞᱟᱹᱭ ᱠᱟᱛᱷᱟ ᱚᱱᱟ ᱫᱚ ᱵᱮᱥᱤ ᱜᱮᱵᱚᱱ ᱵᱩᱡᱟ᱾ ᱦᱮᱸ, ᱦᱮᱸ᱾ ᱦᱮᱸ᱾ ᱟᱫᱚ ᱠᱟᱛᱷᱟ ᱛᱮᱫ ᱫᱚ ᱦᱩᱭᱩᱜ ᱠᱟᱱᱟ, ᱯᱞᱮᱱ ᱫᱚ ᱟᱹᱰᱤ ᱵᱷᱟᱜᱮ ᱛᱟᱢᱟ, ᱯᱞᱮᱱ ᱫᱚ ᱟᱹᱰᱤ ᱵᱷᱟᱜᱮ ᱛᱟᱢᱟ, ᱠᱤᱱᱛᱩ ᱵᱷᱤᱰᱤᱭᱳ ᱡᱮᱱᱟᱨᱮᱥᱚᱱ ᱠᱷᱟᱱ ᱜᱮ ᱡᱟᱦᱟᱸ ᱚᱱᱟ ᱠᱚᱥᱴ ᱯᱟᱲᱟᱜᱼᱟ ᱥᱟᱨᱵᱷᱟᱨ ᱨᱮᱱᱟᱜ, ᱚᱱᱟ ᱟᱹᱰᱤ ᱵᱮᱥᱤ, ᱟᱹᱰᱤ ᱵᱮᱥᱤ᱾ ᱯᱞᱮᱱ ᱫᱚ ᱟᱹᱰᱤ ᱵᱷᱟᱜᱮ ᱛᱟᱢᱟ, ᱤᱱᱵᱷᱮᱥᱴᱚᱨ ᱯᱟᱸᱡᱟ ᱠᱚᱢ ᱟᱨ ᱮᱯ ᱠᱚᱨᱟᱣ ᱢᱮ, ᱠᱳᱱᱳ ᱚᱥᱩᱵᱤᱫᱷᱟ ᱵᱟᱹᱱᱩᱜᱼᱟ, ᱵᱷᱟᱜᱮᱭᱟ᱾ ᱟᱨ ᱱᱤᱛᱚᱜ ᱠᱚᱢ ᱥᱮ ᱠᱚᱢ 5 ᱥᱮᱠᱮᱱᱰ ᱨᱮᱱᱟᱜ ᱵᱷᱤᱰᱤᱭᱳ ᱠᱚᱠᱚ ᱮᱢᱚᱜ ᱠᱟᱱᱟ ᱛᱚ, ᱦᱮᱸ, ᱛᱚ ᱤᱧᱟᱹᱜ ᱢᱚᱱᱮ ᱦᱩᱭᱩᱜ ᱠᱟᱱᱟ ᱡᱮ ᱢᱮᱱᱛᱮ 5 ᱥᱮᱠᱮᱱᱰ ᱨᱮᱦᱚᱸ ᱢᱚᱱᱮ ᱦᱚᱭ ᱡᱟᱦᱟᱸ ᱠᱟᱹᱴᱤᱡ ᱠᱟᱹᱴᱤᱡ ᱮᱠᱥᱟᱨᱥᱟᱭᱤᱡᱽ ᱠᱚ ᱢᱮᱱᱟᱜᱼᱟ ᱵᱟᱝ, ᱦᱮᱸ, ᱚᱱᱟ ᱠᱚᱫᱚ ᱢᱚᱱᱮ ᱦᱚᱭ 5 ᱥᱮᱠᱮᱱᱰ ᱠᱚᱨᱮ ᱦᱚᱸ ᱩᱫᱩᱜ ᱫᱟᱲᱮᱭᱟᱜᱼᱟ, ᱦᱮᱞᱛᱷ ᱱᱤᱭᱮ ᱟᱨᱠᱤ, ᱡᱤᱢ ᱱᱤᱭᱮ, ᱯᱷᱤᱴᱱᱮᱥ ᱱᱤᱭᱮ᱾ ᱟᱸᱡᱚᱢ ᱢᱮ, ᱟᱸᱡᱚᱢ ᱥᱨᱤᱠᱟᱱᱛᱚ, ᱚᱱᱟ ᱠᱷᱟᱱ ᱫᱚ ᱛᱟᱦᱞᱮ ᱢᱤᱫᱴᱟᱝ ᱠᱮᱴᱟᱜᱚᱨᱤ ᱨᱮᱱᱟᱜ ᱜᱮ ᱠᱚᱨᱟᱣ ᱢᱮ, ᱦᱮᱞᱛᱷ ᱤᱫᱤ ᱠᱟᱛᱮ, ᱮᱸᱰᱮᱠᱷᱟᱱ ᱫᱚ ᱴᱷᱤᱠ ᱜᱮᱭᱟ, ᱮᱯᱷᱳᱨᱰ ᱫᱟᱲᱮᱭᱟᱜ ᱟᱢ᱾ ᱵᱟᱠᱷᱟᱱ 5 ᱥᱮᱠᱮᱱᱰ, 5 ᱥᱮᱠᱮᱱᱰ ᱠᱟᱛᱮ ᱡᱚᱠᱷᱚᱱ ᱜᱮ ᱮᱴᱟᱜ ᱦᱚᱲ ᱠᱚ ᱧᱮᱞᱟ, ᱢᱟᱱᱮ ᱡᱷᱚᱛᱚ ᱦᱚᱲ ᱠᱚ ᱧᱮᱞᱟ, ᱥᱟᱨᱵᱷᱟᱨ ᱨᱮ ᱡᱟ ᱥᱴᱨᱮᱥ ᱯᱟᱲᱟᱜᱼᱟ, ᱚᱱᱟ ᱫᱚ ᱟᱹᱰᱤ ᱵᱮᱥᱤ, ᱟᱹᱰᱤ ᱵᱮᱥᱤ᱾ ᱢᱟᱱᱮ 5 ᱥᱮᱠᱮᱱᱰ ᱫᱚ ᱢᱤᱫ ᱦᱚᱲ ᱦᱩᱭᱩᱜ ᱠᱟᱱᱟ, 100 ᱡᱚᱱ ᱡᱚᱠᱷᱚᱱ ᱜᱮ ᱤᱭᱩᱡᱟᱭ, ᱚᱱᱟ ᱫᱚ 5 ᱥᱮᱠᱮᱱᱰ ᱫᱚ ᱵᱟᱝ ᱛᱟᱦᱮᱱ ᱠᱟᱱᱟ, 5 ᱤᱱᱴᱩ 100 ᱦᱩᱭᱩᱜ ᱠᱟᱱᱟ᱾ ᱟᱫᱚ ᱱᱚᱣᱟ ᱫᱚ ᱤᱧᱟᱹᱜ ᱟᱭᱰᱤᱭᱟ ᱠᱟᱱᱟ, ᱚᱱᱟ ᱨᱮ ᱠᱟᱹᱢᱤ ᱞᱮᱠᱟ ᱫᱚ ᱵᱟᱝ ᱥᱚᱪᱟᱣ ᱠᱟᱫᱟ, ᱢᱤᱫᱴᱮᱱ ᱟᱭᱰᱤᱭᱟ ᱛᱟᱦᱮᱸ ᱞᱮᱱᱟ, ᱤᱧ ᱥᱮᱭᱟᱨ ᱠᱮᱫᱟ᱾ ᱟᱨ ᱡᱩᱫᱤ ᱱᱚᱣᱟ ᱟᱭᱰᱤᱭᱟ ᱛᱮᱵᱚᱱ ᱠᱟᱹᱢᱤ ᱫᱟᱲᱮᱭᱟᱜᱼᱟ, ᱡᱮ ᱢᱮᱱᱛᱮ 10 ᱦᱚᱲ ᱛᱟᱦᱮᱱᱟᱵᱚᱱ, ᱠᱟᱹᱢᱤᱭᱟᱵᱚᱱ, ᱛᱟᱦᱞᱮ ᱱᱚᱣᱟ ᱨᱮ ᱡᱩᱫᱤ ᱤᱱᱵᱷᱮᱥᱴᱚᱨ ᱮᱢ ᱧᱟᱢ ᱠᱚᱣᱟ, ᱠᱚᱨᱟᱣ ᱢᱮ, ᱟᱹᱰᱤ ᱵᱷᱟᱜᱮᱜᱼᱟ᱾ ᱦᱮᱸ, ᱢᱟ ᱴᱷᱤᱠ ᱜᱮᱭᱟ, ᱢᱟ ᱩᱫᱩᱜ ᱛᱟᱵᱚᱱ ᱯᱮ᱾ ᱛᱟᱦᱞᱮ ᱯᱷᱮᱥᱵᱩᱠ ᱮᱰ ᱨᱮᱱᱟᱜ ᱯᱳᱭᱞᱳ ᱡᱤᱱᱤᱥ ᱫᱚ ᱦᱩᱭᱩᱜ ᱠᱟᱱᱟ ᱮᱰ ᱢᱮᱱᱮᱡᱟᱨ ᱮᱠᱟᱣᱩᱱᱴ ᱟᱨ Facebook business page create. Page ᱠᱚᱫᱚ ᱡᱟᱹᱱᱤᱡ ᱠᱷᱟᱱ ᱡᱷᱚᱛᱚ ᱦᱚᱲᱟᱜ ᱜᱮ ᱦᱩᱭ ᱠᱟᱱᱟ, ᱦᱳᱭ ᱥᱮ? ᱢᱟᱱᱮ ᱡᱟᱦᱟᱸ ᱯᱮᱡᱽ ᱛᱮ ᱮᱰ ᱯᱮ ᱮᱢᱟ, ᱡᱟᱦᱟᱸ ᱯᱮᱡᱽ ᱠᱷᱚᱱ ᱮᱰ ᱪᱟᱞᱟᱜᱼᱟ, ᱢᱚᱴᱟᱢᱩᱴᱤ ᱦᱩᱭ ᱠᱟᱱ ᱛᱟᱯᱮᱭᱟ, ᱦᱮᱸ ᱵᱟᱝ? ᱡᱟᱦᱟᱸᱭ ᱠᱚ ᱵᱟᱯᱮ ᱨᱚᱲ ᱞᱟᱜᱼᱟ, ᱟᱯᱮ ᱞᱟᱹᱜᱤᱫ ᱵᱟᱹᱲᱤᱡ ᱵᱩᱡᱷᱟᱹᱜ ᱠᱟᱱᱟ᱾ ᱪᱮᱫ ᱦᱚᱸ ᱵᱟᱯᱮ ᱩᱭᱦᱟᱹᱨ ᱠᱟᱫᱟ? ᱰᱤᱡᱤᱴᱟᱞ, ᱯᱷᱤᱡᱤᱠᱟᱞ᱾ ᱫᱟᱫᱟ, ᱯᱮᱡᱽ ᱫᱚ ᱵᱮᱱᱟᱣ ᱠᱟᱱᱟ᱾ ᱫᱟᱫᱟ, ᱢᱮᱱᱮᱫ ᱛᱟᱦᱮᱱᱤᱧ ᱠᱤ ᱯᱮᱡᱽ ᱛᱚ ᱵᱮᱱᱟᱣ ᱠᱟᱱᱟ, ᱢᱟᱜᱟᱨ ᱪᱤᱠᱟᱛᱮ ᱵᱮᱱᱟᱣ ᱮᱱᱟ ᱤᱧ ᱦᱚᱸ ᱵᱟᱹᱧ ᱵᱟᱲᱟᱭ ᱠᱟᱱ ᱯᱷᱤᱨ ᱚᱠᱟ ᱞᱮᱠᱟ ᱦᱩᱭᱱᱟ, ᱯᱷᱤᱨ ᱯᱮᱡᱽ ᱛᱚ ᱵᱮᱱᱟᱣ ᱮᱱᱟ, ᱞᱮᱠᱤᱱ ᱰᱟᱴᱟ ᱵᱟᱝ ᱪᱟᱞᱟᱜ ᱠᱟᱱᱟ, ᱪᱤᱠᱟ ᱞᱮᱠᱟ? ᱱᱚᱣᱟ ᱫᱚ ᱟᱫᱚ ᱪᱮᱫ ᱮᱢ ᱞᱟᱹᱭᱟ? ᱪᱤᱠᱟᱹᱛᱮ ᱵᱮᱱᱟᱣ ᱮᱱᱟ ᱵᱟᱢ ᱵᱩᱡᱽ ᱫᱟᱲᱮᱭᱟᱜ ᱠᱟᱱᱟ᱾ ᱡᱮᱭᱥᱮ ᱢᱮᱱ ᱯᱨᱚᱯᱷᱟᱭᱤᱞ ᱧᱮᱞᱚᱜ ᱠᱟᱱᱟ ᱢᱤᱫᱴᱮᱱ, ᱟᱨ ᱢᱤᱫᱴᱮᱱ ᱚᱱᱟ ᱯᱮᱡᱽ ᱯᱨᱚᱯᱷᱟᱭᱤᱞ ᱧᱮᱞᱚᱜ ᱠᱟᱱᱟ, ᱵᱟᱱᱟᱨ ᱛᱚ ᱧᱮᱞᱚᱜ ᱠᱟᱱ ᱜᱮᱭᱟ, ᱞᱮᱠᱤᱱ ᱯᱷᱤᱨ ᱛᱮ ᱡᱩᱫᱤ ᱱᱟᱭᱟ ᱯᱮᱡᱽ ᱵᱮᱱᱟᱣ ᱞᱟᱹᱜᱤᱫ ᱚᱱᱟ ᱫᱚ ᱵᱟᱝ ᱴᱷᱤᱠ᱾ ᱱᱟᱭᱟ ᱯᱮᱡᱽ ᱜᱮ ᱵᱮᱱᱟᱣ ᱯᱮ, ᱱᱟᱭᱟ ᱯᱮᱡᱽ ᱡᱟᱦᱟᱸ ᱠᱷᱚᱱ ᱮᱰ ᱮᱢ ᱮᱢᱟ᱾ ᱟᱪᱪᱷᱟ, ᱢᱤᱫᱴᱟᱝ ᱡᱤᱱᱤᱥ ᱤᱧ ᱞᱟᱹᱭᱟᱹᱧ ᱠᱤ? ᱞᱟᱹᱭᱫᱟᱹᱧ, ᱟᱯᱮ ᱫᱚ ᱯᱨᱚᱰᱟᱠᱴ ᱯᱟᱸᱡᱟ ᱛᱮᱜᱮ ᱵᱟᱯᱮ ᱧᱟᱢ ᱮᱫᱟ, ᱪᱮᱫ ᱯᱮ ᱥᱮᱞᱟ ᱵᱟᱝ ᱯᱮ ᱥᱮᱞᱟ, ᱦᱮᱸ ᱥᱮ ᱵᱟᱝ? ᱛᱟᱦᱚᱞᱮ ᱟᱹᱞᱤᱧ ᱠᱤᱪᱷᱩ ᱯᱨᱚᱰᱟᱠᱴ ᱞᱤᱧ ᱵᱮᱱᱟᱣ ᱟᱹᱞᱤᱧ, ᱚᱱᱟ ᱠᱚᱯᱮ ᱥᱮᱞᱟ ᱠᱤ? ᱦᱚᱸ ᱫᱟᱫᱟ, ᱦᱳᱭ ᱥᱮᱞ ᱫᱚ ᱜᱟᱱᱚᱜᱼᱟ᱾ ᱰᱤᱡᱤᱴᱟᱞ ᱯᱨᱚᱰᱟᱠᱴ ᱠᱷᱟᱱ ᱫᱚ ᱵᱟᱹᱞᱤᱧ ᱦᱤᱡᱩᱜ ᱛᱤᱧ᱾ ᱢᱟᱱᱮ ᱟᱹᱞᱤᱧ ᱞᱤᱧ ᱵᱮᱱᱟᱣᱟ, ᱯᱨᱚᱰᱟᱠᱴ ᱫᱚ ᱟᱹᱞᱤᱧᱟᱜ ᱦᱩᱭᱩᱜᱼᱟ᱾ ᱡᱮᱦᱮᱛᱩ ᱟᱯᱮ ᱞᱟᱹᱭ ᱫᱟᱯᱮ ᱵᱟᱝᱯᱮ ᱫᱟᱲᱮᱭᱟᱜ ᱠᱟᱱᱟ, ᱵᱟᱝᱯᱮ ᱤᱭᱟᱹ ᱫᱟᱲᱮᱭᱟᱜ ᱠᱟᱱᱟ, ᱯᱨᱚᱰᱟᱠᱴ ᱟᱹᱞᱤᱧ ᱞᱤᱧ ᱵᱮᱱᱟᱣᱟ, ᱟᱹᱞᱤᱧᱟᱜ ᱢᱮᱫᱦᱟ ᱧᱮᱞ ᱠᱟᱛᱮᱫ ᱜᱮ ᱢᱟᱱᱮ ᱟᱯᱮ ᱠᱤᱱᱛᱩ ᱥᱮᱞ ᱦᱩᱭᱩᱜ ᱛᱟᱯᱮᱭᱟ᱾ ᱡᱮ ᱟᱯᱮ ᱠᱚᱣᱟᱜ ᱡᱩᱫᱤ ᱴᱟᱴᱠᱟ ᱜᱮᱯᱮ ᱮᱢᱟ, ᱟᱯᱮ ᱫᱚ ᱦᱚᱭᱛᱳ ᱵᱟᱝ ᱠᱚ ᱦᱟᱛᱟᱣ ᱫᱟᱲᱮ ᱛᱟᱯᱮᱭᱟ᱾ ᱛᱚ ᱟᱹᱞᱤᱧ ᱦᱚᱸ ᱚᱱᱟ ᱡᱤᱱᱤᱥ ᱫᱚ ᱟᱹᱞᱤᱧ ᱞᱤᱧ ᱫᱟᱲᱮᱭᱟᱜᱼᱟ, ᱠᱤᱱᱛᱩ ᱟᱯᱮ ᱛᱷᱨᱩ ᱛᱮ ᱡᱩᱫᱤ ᱟᱯᱮ ᱯᱮ ᱪᱮᱫ ᱵᱟᱯᱮ ᱧᱟᱢᱮᱫ ᱠᱷᱟᱱ, ᱛᱟᱦᱚᱞᱮ ᱟᱹᱞᱤᱧᱟᱜ ᱯᱨᱚᱰᱟᱠᱴ ᱜᱮᱯᱮ ᱥᱮᱞᱟ ᱠᱤ? ᱯᱨᱚᱰᱟᱠᱴ ᱩᱫᱩᱜ ᱜᱟᱱᱚᱜᱼᱟ? ᱦᱳᱭ ᱫᱟᱫᱟ, ᱛᱟᱦᱚᱞᱮ ᱚᱱᱠᱟ ᱢᱚᱛᱚ ᱛᱮ, ᱦᱳᱭ, ᱚᱱᱠᱟ ᱢᱚᱛᱚ ᱛᱮ ᱠᱚᱨᱟᱣ ᱞᱮᱠᱷᱟᱱ ᱢᱤᱫ ᱡᱟᱭᱜᱟ ᱮᱠᱥᱯᱤᱨᱤᱭᱮᱱᱥ ᱢᱤᱫ ᱡᱟᱭᱜᱟ ᱦᱩᱭᱩᱜᱼᱟ ᱟᱨᱠᱤ, ᱵᱩᱡᱷᱟᱹᱜᱼᱟ᱾ ᱫᱮᱵᱽᱱᱟᱛᱷ, ᱫᱮᱵᱽᱱᱟᱛᱷ ᱫᱚ ᱟᱫᱚ ᱟᱞᱚᱢ ᱨᱚᱲᱟ᱾ ᱫᱮᱵᱽᱱᱟᱛᱷ, ᱟᱢ ᱫᱚ ᱟᱞᱚᱢ, ᱟᱢᱟᱜ ᱫᱚ ᱦᱳᱭ ᱢᱮᱱ ᱠᱟ, ᱟᱢᱟᱜ ᱢᱮᱱᱟᱜ ᱛᱟᱢᱟ ᱛᱚ, ᱟᱨᱚ ᱪᱮᱫ ᱦᱟᱱᱟ ᱱᱚᱣᱟ ᱤᱭᱟᱹᱜ ᱠᱟᱱᱟ? ᱚᱱᱠᱟ ᱠᱟᱛᱮ ᱚᱱᱟ ᱢᱮᱱ ᱯᱷᱳᱠᱟᱥ ᱠᱷᱚᱱ ᱜᱮᱯᱮ ᱫᱟᱹᱲ ᱮᱫᱟ, ᱚᱱᱟ ᱠᱷᱟᱹᱛᱤᱨ ᱛᱮ ᱵᱷᱟᱜᱮ ᱵᱟᱹᱧ ᱵᱩᱡᱷᱟᱹᱣᱟ᱾ ᱵᱚᱦᱩᱢᱩᱠᱷᱤ ᱯᱨᱚᱡᱮᱠᱴ, ᱦᱮᱸ ᱥᱮ? ᱚᱱᱠᱟ ᱞᱮᱠᱷᱟᱱ ᱫᱚ ᱵᱟᱝ ᱜᱟᱱᱚᱜᱼᱟ᱾ ᱦᱟᱱᱟ ᱱᱚᱣᱟ ᱯᱨᱚᱡᱮᱠᱴ᱾ ᱡᱚᱛᱚ ᱦᱚᱲ ᱜᱮ ᱟᱫᱚ ᱱᱚᱣᱟ ᱜᱮᱯᱮ ᱠᱚᱨᱟᱣ ᱦᱩᱭᱩᱜ ᱛᱟᱯᱮ ᱥᱮ ᱪᱮᱫ? ᱦᱳᱭ᱾ ᱛᱚ ᱟᱫᱚ ᱤᱧ ᱫᱩᱧ ᱞᱟᱹᱭᱫᱟ, ᱡᱟᱦᱟᱸ ᱵᱟᱯᱮ ᱧᱟᱢ ᱮᱫᱟ, ᱚᱱᱟ ᱥᱚᱦᱟᱜᱤ ᱟᱢ ᱫᱚ ᱢᱤᱫᱴᱟᱝ ᱵᱮᱵᱚᱥᱛᱷᱟ ᱠᱟᱛᱮᱢ, ᱦᱮᱸ ᱫᱟᱫᱟ, ᱦᱮᱸ ᱫᱟᱫᱟ᱾ ᱚᱱᱠᱟ ᱫᱚ ᱪᱮᱫᱟᱜ? ᱡᱚᱛᱚ ᱜᱮ ᱡᱟᱦᱟᱸ ᱠᱚ ᱵᱟᱝᱯᱮ ᱧᱟᱢ ᱮᱫᱟ, ᱚᱱᱠᱟᱱ ᱦᱚᱲ ᱠᱚ ᱤᱧ ᱞᱟᱹᱭᱫᱟᱹᱧ ᱟᱨᱠᱤ, ᱡᱟᱦᱟᱸᱭ ᱟᱵᱚᱨᱮᱱ ᱠᱚᱲᱟ ᱜᱤᱫᱽᱨᱟᱹ ᱠᱚ ᱵᱟᱭᱨᱮ ᱨᱮ ᱠᱟᱹᱢᱤ ᱠᱚ ᱪᱟᱞᱟᱣ ᱟᱠᱟᱱ ᱛᱟᱵᱚᱱᱟ᱾ ᱵᱟᱫ ᱠᱟᱠᱚ ᱢᱮ, ᱟᱹᱰᱤ ᱠᱚ ᱜᱟᱫᱷᱟ ᱜᱮᱭᱟ ᱱᱩᱠᱩ, ᱥᱩᱫᱷᱩ ᱱᱤᱡᱮᱨᱟᱜ ᱯᱨᱚᱰᱟᱠᱴ ᱫᱟᱫᱟ, ᱱᱚᱣᱟ ᱠᱚᱫᱚ ᱟᱞᱚ ᱠᱚ ᱵᱟᱪᱷᱟᱣ ᱠᱷᱟᱱ ᱵᱷᱟᱹᱜᱤ ᱠᱚᱜᱼᱟ, ᱦᱮᱸ ᱥᱮ? ᱦᱳᱭ, ᱤᱧ ᱚᱱᱟᱜᱤᱧ ᱩᱭᱦᱟᱹᱨᱮᱫ ᱛᱟᱦᱮᱸᱫ, ᱡᱟᱦᱟᱸᱭ ᱟᱵᱚᱨᱮᱱ ᱠᱚᱲᱟ ᱠᱚ ᱵᱟᱭᱨᱮ ᱨᱮᱠᱚ ᱠᱟᱹᱢᱤ ᱠᱟᱱ ᱛᱟᱵᱚᱱᱟ, ᱦᱮᱸ ᱥᱮ, ᱡᱚᱵᱮᱫ ᱛᱟᱵᱚᱱᱟ ᱠᱚ ᱵᱟᱭᱨᱮ, ᱱᱚᱣᱟ ᱫᱚ ᱮᱴᱟᱜ ᱟᱞᱮ ᱠᱚ ᱫᱤᱥᱚᱢ ᱨᱮ᱾ ᱵᱟᱠᱷᱨᱟ ᱠᱷᱟᱱ ᱵᱷᱟᱹᱜᱤ ᱠᱚᱜᱼᱟ, ᱵᱟᱭᱨᱮ ᱢᱮᱱᱟᱜ ᱞᱮᱭᱟ ᱛᱚ, ᱦᱮᱸ ᱥᱮ? ᱩᱱᱠᱩ ᱛᱷᱨᱩ ᱛᱮ ᱡᱩᱫᱤ ᱦᱳᱭ, ᱟᱞᱮ ᱠᱚ ᱵᱟᱠᱷᱨᱟ ᱵᱟᱝ ᱵᱩᱡᱷᱟᱹᱣ ᱧᱟᱢᱚᱜ ᱠᱟᱱᱟ ᱛᱚ ᱟᱨᱠᱤ᱾ ᱠᱤᱱᱛᱩ ᱟᱹᱞᱤᱧᱟᱜ ᱯᱨᱚᱰᱟᱠᱴ ᱡᱩᱫᱤ ᱯᱮ ᱟᱹᱠᱷᱨᱤᱧᱟ, ᱥᱮ ᱚᱱᱟ ᱢᱤᱫᱴᱟᱝ ᱵᱤᱡᱽᱱᱮᱥ ᱦᱩᱭᱩᱜ ᱠᱟᱱᱟ ᱥᱮ, ᱚᱱᱟ ᱯᱳᱭᱞᱳ ᱨᱮᱜᱮᱧ ᱞᱮᱠᱷᱟᱜ ᱠᱟᱱᱟ, ᱢᱟᱱᱮ ᱚᱸᱰᱮ ᱠᱤᱱᱛᱩ ᱟᱹᱞᱤᱧ ᱠᱚᱢᱤᱥᱚᱱ ᱞᱤᱧ ᱦᱟᱛᱟᱣᱟ ᱞᱤᱧ᱾ ᱦᱳᱭ ᱫᱟᱫᱟ᱾ ᱟᱹᱞᱤᱧ ᱫᱚ ᱪᱮᱫ ᱠᱚᱢᱤᱥᱚᱱ? ᱦᱮᱸ ᱫᱟᱫᱟ, ᱱᱚᱣᱟ ᱫᱚ ᱮᱠᱫᱚᱢ ᱠᱚᱢᱤᱥᱚᱱ ᱫᱚ ᱛᱟᱦᱮᱱ, ᱮᱠᱫᱚᱢ ᱟᱹᱵᱤᱱᱟᱜ ᱥᱮ ᱚᱱᱟ ᱫᱚ᱾ 100 ᱴᱟᱠᱟ ᱨᱮᱱᱟᱜ ᱱᱤᱭᱟᱹ ᱫᱚ ᱚᱱᱠᱟ ᱛᱟᱦᱮᱱ ᱜᱮᱭᱟ ᱛᱚ ᱫᱟᱫᱟ᱾ ᱦᱳᱭ, 100 ᱴᱟᱠᱟ ᱨᱮᱱᱟᱜ ᱯᱨᱚᱰᱟᱠᱴ ᱡᱩᱫᱤ ᱟᱹᱠᱷᱨᱤᱧᱚᱜ ᱛᱟᱵᱚᱱᱟ, ᱦᱳᱭ 50-50 ᱟᱵᱚᱱ, ᱵᱟᱠᱷᱟᱱ 60-40 ᱟᱵᱚᱱ, ᱚᱱᱠᱟ ᱟᱨᱠᱤ ᱠᱤᱪᱷᱩ ᱢᱤᱫᱴᱟᱝ ᱢᱮᱱᱟᱜᱼᱟ᱾ ᱚᱱᱟ ᱫᱚ ᱤᱧ ᱡᱟᱥᱴ ᱱᱤᱛᱚᱜ ᱢᱤᱫᱴᱟᱝ ᱤᱧ ᱞᱟᱹᱭ ᱠᱮᱫᱟ, ᱟᱫᱚ ᱛᱤᱱᱟᱹᱜ ᱚᱱᱟ ᱫᱚ ᱯᱷᱟᱭᱱᱟᱞ ᱡᱚᱠᱷᱚᱱ ᱦᱩᱭᱩᱜᱼᱟ, ᱚᱱᱟᱜᱮ ᱟᱨᱠᱤ᱾ ᱛᱟᱦᱚᱞᱮ ᱚᱱᱠᱟᱱ ᱢᱤᱫᱴᱟᱝ ᱯᱨᱚᱰᱟᱠᱴ ᱟᱵᱚ ᱛᱟᱦᱚᱞᱮ ᱩᱰᱩᱠ ᱦᱩᱭᱩᱜ ᱛᱟᱵᱚᱱᱟ, ᱦᱮᱸ ᱥᱮ ᱵᱟᱝ? ᱡᱟᱛᱮ ᱠᱚᱨᱮ ᱦᱩᱭᱩᱜ ᱠᱟᱱᱟ ᱟᱹᱠᱷᱨᱤᱧ ᱫᱟᱲᱮᱭᱟᱜ ᱯᱮ, ᱢᱟᱱᱮ ᱟᱯᱮᱭᱟᱜ ᱦᱚᱸ ᱠᱤᱪᱷᱩ ᱛᱟᱦᱮᱱ ᱢᱟ, ᱟᱹᱞᱤᱧᱟᱜ ᱦᱚᱸ ᱠᱤᱪᱷᱩ ᱦᱩᱭᱩᱜ ᱢᱟ᱾ 100 ᱴᱟᱠᱟ ᱨᱮᱱᱟᱜ ᱡᱤᱱᱤᱥ ᱡᱩᱫᱤ ᱵᱚᱱ ᱟᱹᱠᱷᱨᱤᱧᱟ, ᱟᱢ 50 ᱴᱟᱠᱟ, ᱤᱧᱟᱹᱜ 50 ᱴᱟᱠᱟ, ᱟᱨ ᱚᱱᱟᱨᱮ ᱦᱟᱱᱟ ᱱᱚᱣᱟ ᱟᱹᱠᱷᱨᱤᱧ ᱛᱮ ᱡᱟᱦᱟᱸ ᱟᱢᱟᱜ ᱥᱮᱞ, ᱮᱰᱵᱷᱮᱴᱟᱭᱤᱡᱽ ᱮᱢᱛᱮ ᱡᱟᱦᱟᱸ ᱠᱷᱚᱨᱪᱟ ᱛᱟᱢ ᱩᱢᱩᱠ ᱛᱩᱥᱩᱠ, ᱚᱱᱟ ᱨᱮᱜᱮ ᱛᱚ ᱟᱢᱟᱜ ᱫᱚ ᱟᱹᱰᱤ ᱴᱟᱠᱟ ᱪᱟᱞᱟᱜ ᱛᱟᱢᱟ, ᱛᱟᱦᱚᱞᱮ ᱟᱫᱚ ᱚᱱᱟ ᱫᱚ ᱵᱟᱢ ᱧᱮᱧᱟᱢᱟ᱾ ᱛᱟᱦᱚᱞᱮ ᱢᱤᱱᱤᱢᱟᱢ ᱢᱤᱫᱴᱟᱝ ᱯᱨᱟᱭᱤᱥ ᱛᱟᱦᱮᱱ ᱢᱟ, ᱚᱱᱟᱛᱮ ᱛᱟᱦᱚᱞᱮ ᱟᱯᱮᱭᱟᱜ ᱦᱚᱸ ᱠᱤᱪᱷᱩ ᱛᱟᱦᱮᱱᱟ, ᱟᱹᱞᱤᱧᱟᱜ ᱦᱚᱸ ᱠᱤᱪᱷᱩ ᱛᱟᱦᱮᱱᱟ ᱟᱨᱠᱤ, ᱵᱩᱡᱽ ᱫᱟᱯᱮ? ᱚᱱᱠᱟᱱ ᱛᱟᱦᱚᱞᱮ ᱢᱤᱫᱴᱟᱝ ᱯᱨᱚᱰᱟᱠᱴ ᱟᱹᱞᱤᱧ ᱨᱮᱰᱤ ᱦᱩᱭᱩᱜ ᱛᱟᱹᱞᱤᱧᱟ᱾ ᱟᱫᱚ ᱤᱧ ᱫᱩᱧ ᱞᱟᱹᱭᱫᱟ ᱡᱟᱦᱟᱸᱭ ᱠᱚ ᱵᱟᱭᱨᱮ ᱨᱮ ᱢᱮᱱᱟᱜ ᱟᱯᱮ ᱩᱭᱦᱟᱹᱨ ᱵᱟᱯᱮ ᱧᱟᱢᱮᱫ ᱛᱮ ᱟᱞᱮ ᱩᱭᱦᱟᱹᱨ ᱦᱩᱭᱩᱜ ᱠᱟᱱ ᱛᱟᱞᱮᱭᱟ, ᱚᱱᱟ ᱠᱷᱟᱹᱛᱤᱨ ᱛᱮ᱾ ᱟᱹᱞᱤᱧᱟᱜ ᱩᱭᱦᱟᱹᱨ ᱦᱩᱭᱩᱜ ᱠᱟᱱᱟ, ᱵᱩᱡᱽ ᱫᱟᱯᱮ? ᱤᱧ ᱫᱚ ᱪᱮᱫ ᱦᱚᱸ ᱵᱟᱯᱮ ᱞᱟᱹᱭᱫᱟ, ᱥᱩᱫᱷᱩ ᱜᱮᱯᱮ ᱡᱚᱭᱮᱱ ᱠᱟᱫᱟ ᱠᱟᱹᱴᱤᱡ᱾ ᱱᱚᱜᱼᱚᱭ ᱥᱯᱮᱥᱟᱞᱤ ᱱᱚᱜᱼᱚᱭ ᱩᱱᱠᱩ ᱥᱩᱱᱫᱚᱨᱤ ᱟᱨ ᱚᱠᱚᱭ ᱢᱮᱱᱟᱭ ᱥᱩᱡᱚᱱ, ᱱᱩᱠᱩ ᱫᱚ ᱪᱮᱫ ᱵᱟᱯᱮ ᱞᱟᱹᱭᱮᱫ ᱫᱚ? ᱵᱟᱹᱠᱤ ᱠᱚᱫᱚ ᱩᱱᱟᱹᱜ ᱠᱚ ᱴᱨᱟᱭ ᱫᱟ, ᱡᱟᱦᱟᱱᱟᱜ ᱛᱚ᱾ ᱯᱨᱚᱥᱮᱱᱡᱤᱛ, ᱩᱱᱠᱩ ᱮᱢᱟᱱ ᱠᱚ ᱥᱩᱫᱷᱩ ᱪᱮᱴ᱾ ᱰᱤᱡᱤᱴᱟᱞ ᱨᱮᱭᱟᱜ ᱠᱟᱹᱴᱤᱡ ᱨᱚᱯᱚᱲ ᱟᱵᱚ, ᱟᱫᱚ ᱰᱤᱡᱤᱴᱟᱞ ᱥᱮᱫ ᱠᱷᱚᱱ ᱜᱮ ᱠᱚᱨᱟᱣ ᱦᱩᱭᱩᱜᱼᱟ ᱢᱤᱫᱴᱟᱝ᱾ ᱯᱨᱚᱰᱟᱠᱴ ᱛᱟᱦᱚᱞᱮ ᱰᱤᱡᱤᱴᱟᱞ ᱜᱮ᱾ ᱢᱤᱫᱴᱟᱝ ᱵᱟᱨᱭᱟ, ᱢᱟᱱᱮ ᱢᱤᱫᱴᱟᱝ ᱯᱨᱚᱰᱟᱠᱴ ᱚᱱᱠᱟ, ᱢᱤᱫᱴᱟᱝ ᱵᱟᱝ ᱨᱮᱦᱚᱸ ᱵᱟᱨᱭᱟ ᱯᱮ ᱨᱚᱠᱚᱢ ᱯᱨᱚᱰᱟᱠᱴ ᱦᱚᱸᱵᱚᱱ ᱵᱮᱱᱟᱣ ᱫᱟᱲᱮᱭᱟᱜᱼᱟ ᱵᱚᱱ᱾ ᱟᱫᱚ ᱚᱱᱟ ᱫᱚ ᱢᱟᱱᱮ ᱟᱹᱞᱤᱧ ᱦᱚᱸ ᱠᱟᱹᱴᱤᱡ ᱛᱟᱦᱚᱞᱮ ᱩᱭᱦᱟᱹᱨ ᱦᱩᱭᱩᱜ ᱛᱟᱹᱞᱤᱧᱟ ᱚᱠᱟ ᱞᱮᱠᱟᱱ ᱯᱨᱚᱰᱟᱠᱴ ᱵᱮᱱᱟᱣ ᱞᱮᱠᱷᱟᱱ ᱦᱚᱲ ᱠᱚ ᱦᱟᱛᱟᱣᱟ ᱠᱚ᱾ ᱡᱟᱦᱟᱸ ᱤᱧ ᱛᱚᱧ ᱞᱟᱹᱭ ᱠᱟᱫᱟ, ᱡᱟᱦᱟᱸ ᱦᱚᱲᱟᱜ ᱫᱚᱨᱠᱟᱨ ᱵᱟᱝ ᱠᱟᱱᱟ ᱚᱱᱟ ᱯᱨᱚᱰᱟᱠᱴ ᱡᱩᱫᱤᱢ ᱵᱮᱱᱟᱣᱟ, ᱛᱟᱦᱚᱞᱮ ᱟᱢ ᱴᱷᱮᱱ ᱫᱚ ᱪᱮᱫᱟᱜ ᱮ ᱦᱟᱛᱟᱣᱟ? ᱢᱟ ᱞᱟᱹᱭ ᱢᱮ᱾ ᱯᱨᱚᱰᱟᱠᱴ ᱨᱮᱱᱟᱜ ᱡᱮᱱᱚ ᱢᱤᱫᱴᱟᱝ ᱵᱷᱮᱞᱩ ᱛᱟᱦᱮᱱ ᱢᱟ, USP ᱛᱟᱦᱮᱱ ᱢᱟ, ᱛᱚᱵᱮᱱᱟ ᱛᱚ ᱚᱱᱟ ᱯᱨᱚᱰᱟᱠᱴ ᱮᱢ ᱤᱭᱟᱹᱭᱟ ᱥᱮ᱾ ᱵᱩᱡᱽ ᱫᱟᱯᱮ? ᱛᱟᱦᱚᱞᱮ ᱟᱨᱚ ᱥᱩᱨᱩ ᱞᱮᱱ ᱜᱮ ᱛᱷᱚᱲᱟ ᱜᱟᱱ᱾ ᱤᱱᱰᱤᱭᱟ ᱢᱟᱨᱴ ᱱᱤᱭᱮ᱾ ᱤᱱᱰᱤᱭᱟ ᱢᱟᱨᱴ ᱨᱮ ᱤᱧ ᱠᱤᱪᱷᱩ ᱨᱮᱴ ᱠᱚᱧ ᱴᱮᱞᱤ ᱠᱮᱫᱟ᱾ ᱫᱷᱟᱨᱟ ᱢᱟᱥᱴᱟᱨ ᱚᱭᱮᱞ 1 ᱞᱤᱴᱟᱨ᱾ ᱚᱱᱟ ᱡᱟᱦᱟᱸ ᱟᱞᱮ ᱵᱟᱡᱟᱨ ᱨᱮ ᱠᱤᱨᱤᱧ ᱠᱟᱛᱮ ᱠᱚ ᱟᱹᱜᱩ ᱟᱠᱟᱫ ᱛᱟᱦᱮᱱᱟ, ᱚᱱᱟ 153 ᱨᱩᱯᱤᱥ ᱛᱮᱠᱚ ᱠᱤᱨᱤᱧ ᱟᱠᱟᱫ ᱛᱟᱦᱮᱱᱟ᱾ ᱚᱱᱟ ᱴᱟᱭᱤᱢ ᱨᱮ ᱤᱱᱰᱤᱭᱟ ᱢᱟᱨᱴ ᱨᱮ ᱨᱮᱴ ᱮ ᱩᱫᱩᱜ ᱮᱫ ᱛᱟᱦᱮᱱᱟ 128 ᱴᱟᱠᱟ᱾ ᱟᱫᱚ ᱤᱧ ᱧᱮᱞ ᱠᱤᱫᱟᱹᱧ, ᱛᱟᱨᱯᱚᱨ ᱚᱱᱟ ᱱᱟᱢᱵᱟᱨ ᱨᱮ ᱠᱚᱞ ᱦᱚᱸ ᱠᱚᱞ ᱞᱤᱫᱟᱹᱧ ᱴᱮᱞᱤ ᱞᱟᱹᱜᱤᱫ, ᱠᱤᱱᱛᱩ ᱚᱸᱰᱮ ᱠᱷᱚᱱ ᱨᱮᱥᱯᱚᱱᱥ ᱵᱟᱹᱧ ᱧᱟᱢ ᱠᱟᱫᱟ᱾ ᱟᱨ ᱛᱤᱦᱤᱧ ᱦᱚᱸᱧ ᱠᱚᱞ ᱟᱠᱟᱫ ᱛᱟᱦᱮᱱᱟ, ᱟᱨ ᱞᱟᱦᱟ ᱨᱮᱦᱚᱸᱧ ᱠᱚᱞ ᱟᱠᱟᱫ ᱛᱟᱦᱮᱱᱟ, ᱛᱚ ᱨᱮᱥᱯᱚᱱᱥ ᱵᱟᱹᱧ ᱧᱟᱢ ᱠᱟᱫᱟ᱾ ᱟᱨ ᱛᱤᱦᱤᱧᱟᱜ ᱨᱮᱴ ᱫᱚ 130 ᱴᱟᱠᱟ ᱩᱫᱩᱜ ᱫᱟᱭ᱾ ᱟᱫᱚ ᱩᱱᱠᱩ ᱪᱮᱫ ᱰᱮᱞᱤᱵᱷᱟᱨᱤ ᱪᱟᱨᱡᱽ ᱠᱚᱫᱚ ᱚᱸᱰᱮ ᱵᱟᱠᱚ ᱥᱳ ᱠᱟᱫᱟ, ᱵᱟᱠᱚ ᱩᱫᱩᱜ ᱠᱟᱫᱟ᱾ ᱛᱚ ᱚᱱᱟ ᱞᱟᱹᱜᱤᱫ ᱤᱧ ᱠᱚᱞ ᱞᱮᱫᱟ ᱡᱮ ᱢᱮᱱᱛᱮ ᱰᱮᱞᱤᱵᱷᱟᱨᱤ ᱪᱟᱨᱡᱽ ᱞᱟᱜᱟᱜᱼᱟ ᱥᱮ ᱪᱟᱨᱡᱽ ᱞᱟᱜᱟᱜᱼᱟ ᱥᱮ ᱪᱮᱫ᱾ ᱛᱚ ᱱᱚᱣᱟ ᱦᱚᱸ ᱢᱤᱫᱴᱮᱱ ᱵᱤᱡᱽᱱᱮᱥ ᱵᱷᱟᱹᱜᱤ ᱦᱩᱭ ᱫᱟᱲᱮᱭᱟᱜᱼᱟ᱾ ᱤᱧ ᱢᱮᱱᱟ ᱡᱮ ᱢᱮᱱᱛᱮ ᱧᱮᱞ ᱞᱮᱠᱷᱟᱡ ᱠᱷᱩᱵ ᱵᱷᱟᱹᱜᱤᱜᱼᱟ᱾ ᱠᱟᱨᱚᱱ ᱤᱧ ᱱᱚᱣᱟ ᱨᱮ ᱡᱩᱫᱤ ᱜᱚᱲᱚ ᱥᱚᱯᱚᱦᱚᱫ ᱧᱟᱢᱚᱜᱼᱟ, ᱛᱟᱦᱚᱞᱮ ᱥᱮᱞ ᱨᱮᱱᱟᱜ ᱫᱟᱭᱤᱛᱛᱚ ᱤᱧ ᱯᱩᱨᱟᱹᱯᱩᱨᱤᱧ ᱦᱟᱛᱟᱣᱟ᱾ ᱡᱮᱦᱮᱛᱩ ᱢᱤᱫᱴᱮᱱ ᱦᱳᱞᱥᱮᱞ ᱢᱟᱨᱠᱮᱴ ᱨᱮ ᱯᱮᱴᱤ ᱨᱮ 12 ᱯᱤᱥ ᱦᱤᱡᱩᱜᱼᱟ, 12 ᱯᱤᱥ ᱨᱮ ᱡᱩᱫᱤ 60 ᱴᱟᱠᱟ ᱵᱟᱪᱟᱜ ᱛᱟᱭᱟ, ᱢᱟᱱᱮ 1 ᱞᱤᱴᱟᱨ ᱨᱮ ᱡᱩᱫᱤ 5 ᱴᱟᱠᱟ ᱠᱟᱛᱮ ᱦᱚᱸ ᱵᱟᱪᱟᱜ ᱛᱟᱭᱟ, ᱛᱚ ᱩᱱᱠᱩ ᱠᱚ ᱦᱚᱲ ᱢᱤᱫ ᱫᱚᱢ ᱨᱮ 20 ᱯᱮᱴᱤ, 25 ᱯᱮᱴᱤ ᱠᱟᱛᱮ ᱠᱚ ᱵᱟᱭᱟ᱾ ᱢᱟᱱᱮ ᱤᱧ ᱡᱟᱦᱟᱸ ᱡᱟᱭᱜᱟ ᱨᱮ, ᱢᱟᱱᱮ ᱮᱭ ᱡᱚᱱᱱᱚᱧ ᱢᱮᱱᱫᱟ 20 ᱯᱮᱴᱤ, 25 ᱯᱮᱴᱤ ᱠᱟᱛᱮ ᱠᱚ ᱵᱟᱭᱟ᱾ ᱟᱥᱚᱞᱮ ᱤᱧ 100 ᱯᱮᱴᱤ ᱫᱷᱟᱹᱵᱤᱡ ᱟᱹᱜᱩ ᱟᱠᱟᱫᱤᱧ ᱟᱨᱠᱤ, ᱤᱧ ᱡᱚᱠᱷᱚᱱᱤᱧ ᱠᱟᱹᱢᱤ ᱠᱟᱱ ᱛᱟᱦᱮᱱᱟ ᱛᱚᱠᱷᱚᱱᱟᱜ ᱴᱟᱭᱤᱢ ᱨᱮ᱾ ᱛᱚ 20 ᱯᱮᱴᱤ ᱨᱮ ᱡᱩᱫᱤ ᱩᱱᱤ 25ᱴᱤ ᱵᱟᱭᱟ, ᱛᱟᱦᱚᱞᱮ ᱡᱚᱠᱷᱚᱱ ᱜᱮ 10 ᱴᱟᱠᱟ ᱵᱟᱪᱟᱜ ᱛᱟᱭᱟ ᱯᱟᱨ ᱯᱮᱠᱮᱴ ᱨᱮ ᱟᱨᱠᱤ, ᱛᱚ ᱩᱱᱤ 100 ᱯᱮᱴᱤ ᱦᱚᱸᱭ ᱵᱟᱭᱟ᱾ 100 ᱯᱮᱴᱤ ᱢᱟᱱᱮ ᱦᱩᱭᱩᱜ ᱠᱟᱱᱟ, ᱛᱤᱱᱟᱹᱜ ᱤᱧ ᱢᱮᱱᱟ, ᱢᱟᱱᱮ 1200 ᱯᱤᱥ᱾ 1200 ᱯᱤᱥ ᱨᱮᱱᱟᱜ ᱵᱷᱮᱞᱤᱭᱩ ᱛᱮ ᱡᱩᱫᱤ ᱩᱱᱤᱭᱟᱜ 10 ᱴᱟᱠᱟ ᱠᱟᱛᱮ ᱦᱚᱸ ᱵᱟᱪᱟᱜ ᱛᱟᱭᱟ, ᱛᱟᱦᱚᱞᱮ ᱩᱱᱤ ᱥᱚᱪᱟᱣᱟ ᱡᱮ ᱢᱮᱱᱛᱮ ᱫᱚᱢᱮ ᱯᱚᱭᱥᱟᱭ ᱵᱟᱧᱪᱟᱣ ᱠᱮᱫᱟ᱾ ᱟᱨ ᱤᱧᱟᱹᱜ ᱡᱩᱫᱤ ᱯᱨᱚᱯᱷᱤᱴ ᱦᱚᱸ ᱚᱱᱟ ᱦᱤᱥᱟᱹᱵ ᱛᱮ ᱦᱩᱭᱩᱜ ᱛᱤᱧᱟᱹ, ᱛᱟᱦᱚᱞᱮ ᱤᱧᱟᱹᱜ ᱯᱨᱚᱯᱷᱤᱴ ᱦᱚᱸ 12,000 ᱴᱟᱠᱟ, ᱩᱱᱤ ᱦᱚᱸ ᱟᱡ ᱥᱚᱪᱟᱣᱟᱭ ᱡᱮ ᱢᱮᱱᱛᱮ ᱵᱟᱧᱪᱟᱣ ᱠᱮᱫᱟᱹᱧ 10 ᱴᱟᱠᱟ ᱠᱟᱛᱮ, ᱤᱧ ᱦᱚᱸ ᱥᱚᱪᱟᱣᱟᱹᱧ 10 ᱴᱟᱠᱟ ᱠᱟᱛᱮ ᱯᱨᱚᱯᱷᱤᱴ ᱠᱤᱫᱟᱹᱧ᱾ ᱛᱚ ᱱᱚᱣᱟ ᱡᱤᱱᱤᱥ ᱛᱮ ᱡᱩᱫᱤ ᱵᱮᱱ ᱧᱮᱞᱟ ᱮᱠᱴᱩ ᱟᱨ ᱥᱟᱡᱮᱥ ᱵᱮᱱ ᱞᱟᱹᱭᱟ, ᱛᱟᱨᱯᱚᱨ ᱡᱩᱫᱤ ᱵᱚᱱ ᱠᱟᱹᱢᱤ ᱫᱟᱲᱮᱭᱟᱜᱼᱟ, ᱛᱟᱦᱚᱞᱮ ᱤᱧ ᱠᱟᱹᱢᱤ ᱞᱟᱹᱜᱤᱫ ᱢᱮᱱᱟᱧ ᱠᱟᱹᱫᱤᱧᱟ ᱨᱮᱰᱤ᱾ ᱛᱚ ᱱᱚᱣᱟ ᱠᱚ ᱡᱤᱱᱤᱥ ᱵᱚᱱ ᱧᱮᱞ ᱫᱟᱲᱮᱭᱟᱜᱼᱟ, ᱢᱟᱱᱮ ᱠᱷᱩᱵ ᱮᱠᱴᱩ ᱰᱤᱯᱷᱟᱨᱮᱱᱥ ᱦᱩᱭᱩᱜ ᱠᱟᱱᱟ, 130, 153, ᱢᱟᱱᱮ ᱱᱚᱣᱟ ᱛᱟᱞᱟᱨᱮ ᱠᱷᱩᱵ ᱰᱤᱯᱷᱟᱨᱮᱱᱥ ᱢᱮᱱᱟᱜᱼᱟ᱾ ᱟᱫᱚ ᱴᱨᱟᱱᱥᱯᱳᱨᱴᱤᱝ ᱪᱟᱨᱡᱽ ᱢᱮᱱᱟᱜᱼᱟ ᱚᱱᱟᱨᱮ ᱟᱞᱟᱫᱟ ᱛᱷᱮᱠᱮ, ᱥᱮ ᱟᱨᱚ ᱪᱮᱫ, ᱥᱮ ᱱᱤᱡᱮ ᱛᱷᱮᱠᱮ ᱟᱹᱜᱩ ᱦᱩᱭᱩᱜᱼᱟ᱾ ᱛᱚ ᱱᱚᱣᱟ ᱠᱚᱫᱚ ᱠᱮᱞᱠᱩᱞᱮᱥᱚᱱ ᱠᱟᱛᱮᱧ ᱧᱮᱞ ᱠᱟᱫᱟ᱾ ᱟᱨ ᱠᱟᱥᱴᱚᱢᱟᱨ ᱫᱚ ᱤᱧ ᱩᱯᱚᱨ ᱢᱮᱱᱟᱜ ᱠᱚᱣᱟ ᱡᱮ ᱢᱮᱱᱛᱮ ᱤᱧ ᱧᱟᱢ ᱠᱚᱣᱟᱹᱧ, ᱚᱱᱟ ᱨᱮᱱᱟᱜ ᱫᱚ ᱥᱤᱭᱳᱨ ᱜᱮ, ᱟᱫᱚ 100%᱾ ᱟᱪᱪᱷᱟ ᱥᱨᱤᱠᱟᱱᱛᱚ, ᱟᱹᱰᱤ ᱵᱷᱟᱜᱮ ᱨᱤᱥᱟᱨᱪ ᱤᱫᱤᱭᱮᱫᱟᱢ, ᱟᱹᱰᱤ ᱵᱷᱟᱜᱮ᱾ ᱠᱟᱛᱷᱟ ᱛᱮᱫ ᱫᱚ ᱦᱩᱭᱩᱜ ᱠᱟᱱᱟ, ᱥᱚᱵᱥᱚᱢᱚᱭ ᱴᱨᱟᱭ ᱢᱮ ᱡᱮ ᱦᱟᱭ ᱯᱨᱚᱯᱷᱤᱴ ᱡᱟᱦᱟᱸ ᱨᱮ ᱛᱟᱦᱮᱱ ᱠᱟᱱᱟ, ᱱᱚᱜᱼᱚᱭ 30 ᱴᱟᱠᱟ, 40 ᱴᱟᱠᱟ ᱯᱟᱨ ᱞᱤᱴᱟᱨ ᱨᱮ, ᱚᱱᱮ ᱱᱚᱝᱠᱟᱱᱟᱜ ᱫᱚ ᱵᱟᱝ, ᱱᱚᱝᱠᱟᱱᱟᱜ ᱦᱚᱸ ᱡᱤᱱᱤᱥ ᱢᱮᱱᱟᱜᱼᱟ᱾ ᱟᱢ ᱤᱱᱰᱤᱭᱟ ᱢᱟᱨᱴ ᱮᱢ ᱵᱚᱞᱚ ᱠᱟᱱᱟ ᱡᱚᱠᱷᱚᱱ ᱵᱩᱡᱽ ᱧᱟᱢᱟᱢ, ᱡᱟᱦᱟᱸ ᱦᱳᱞᱥᱮᱞ ᱨᱮᱠᱚ ᱟᱠᱷᱨᱤᱧ ᱮᱫᱟ 20 ᱴᱟᱠᱟ, 30 ᱴᱟᱠᱟ ᱛᱮ, ᱚᱱᱟ ᱟᱠᱷᱨᱤᱧᱚᱜ ᱠᱟᱱᱟ ᱨᱤᱴᱮᱞ ᱨᱮ 200 ᱴᱟᱠᱟ, 300 ᱴᱟᱠᱟ ᱛᱮ᱾ ᱚᱱᱠᱟᱱᱟᱜ ᱦᱚᱸ ᱢᱮᱱᱟᱜᱼᱟ, ᱠᱟᱹᱴᱤᱡ ᱨᱤᱥᱟᱨᱪ ᱢᱮ, ᱧᱟᱢᱟᱢ᱾ ᱚᱱᱟ ᱠᱚ ᱴᱨᱟᱭ ᱞᱮᱠᱷᱟᱱ ᱟᱨᱚ ᱜᱮ ᱵᱮᱴᱟᱨᱚᱜᱼᱟ᱾ ᱦᱮᱸ᱾ ᱟᱥᱚᱞᱮ ᱤᱧ ᱫᱷᱟᱨᱟ ᱢᱟᱥᱴᱟᱨᱰ ᱚᱭᱮᱞ ᱜᱮ ᱪᱮᱫᱟᱜ ᱥᱚᱵ ᱠᱷᱚᱡ ᱵᱮᱥᱤ ᱤᱧ ᱞᱟᱹᱭ ᱫᱟᱹᱧ, ᱱᱤᱛᱚᱜ ᱫᱷᱟᱨᱟ ᱢᱟᱥᱴᱟᱨᱰ ᱚᱭᱮᱞ ᱨᱮᱱᱟᱜ ᱢᱟᱨᱠᱮᱴ ᱯᱩᱨᱟᱹ ᱵᱷᱟᱹᱜᱤ ᱜᱮᱭᱟ᱾ ᱟᱨ ᱥᱟᱱᱟᱢ ᱡᱟᱭᱜᱟ ᱨᱮᱜᱮ ᱪᱟᱞᱟᱜ ᱢᱮ, ᱫᱷᱟᱨᱟ ᱢᱟᱥᱴᱟᱨᱰ ᱚᱭᱮᱞ ᱤᱧ ᱧᱮᱞ ᱟᱠᱟᱫᱟᱹᱧ ᱡᱮ ᱥᱮᱞ ᱢᱮᱱᱟᱜᱼᱟ, ᱡᱮ ᱢᱮᱱᱛᱮ ᱦᱤᱡᱩᱜ ᱟᱠᱚ ᱟᱨ ᱠᱚ ᱢᱮᱱᱟ ᱫᱷᱟᱨᱟ ᱫᱮᱱ᱾ ᱛᱚ ᱚᱱᱟ ᱛᱮᱜᱮ, ᱟᱨ ᱱᱚᱣᱟ ᱡᱤᱱᱤᱥ ᱫᱚ ᱢᱤᱫᱴᱮᱡ ᱡᱟᱭᱜᱟ ᱨᱮ ᱛᱚ ᱵᱟᱝ ᱥᱛᱷᱤᱨᱚᱜ ᱠᱟᱱᱟ, ᱢᱟᱱᱮ ᱥᱩᱫᱷᱩ ᱱᱚᱰᱮ ᱢᱚᱛᱚᱡ ᱜᱮ, ᱟᱨᱚ ᱫᱚᱢᱮ ᱢᱟᱨᱠᱮᱴ ᱢᱮᱱᱟᱜᱼᱟ᱾ ᱛᱚ ᱱᱚᱣᱟ ᱡᱟᱭᱜᱟ ᱨᱮᱦᱚᱸ ᱥᱮᱞ ᱫᱟᱲᱮᱭᱟᱜᱼᱟ, ᱜᱟᱹᱰᱤ ᱵᱟᱹᱰᱤ ᱠᱷᱚᱨᱪᱟ ᱠᱟᱛᱮ, ᱢᱟᱱᱮ ᱡᱩᱫᱤ ᱱᱚᱣᱟ ᱨᱮ ᱵᱷᱟᱹᱜᱤ ᱨᱮᱴ ᱛᱮ, ᱵᱷᱟᱹᱜᱤ ᱨᱮᱴ ᱛᱮ ᱵᱚᱞᱛᱮ ᱡᱩᱫᱤ ᱢᱤᱫᱴᱮᱡ ᱠᱟᱥᱴᱚᱢᱟᱨ ᱠᱷᱚᱡ ᱵᱮᱥᱤ ᱫᱚ ᱵᱟᱝ, ᱠᱷᱚᱨᱪᱟ ᱣᱚᱨᱪᱟ ᱵᱟᱫ ᱠᱟᱛᱮ ᱡᱩᱫᱤ 10 ᱴᱟᱠᱟ ᱦᱚᱸ ᱵᱟᱧᱪᱟᱜ ᱠᱟᱱᱟ, ᱱᱤᱡᱮᱨᱟᱜ ᱠᱷᱚᱨᱪᱟ, ᱜᱟᱹᱰᱤ ᱠᱷᱚᱨᱪᱟ ᱢᱮᱱᱟᱜᱼᱟ, ᱴᱨᱟᱱᱥᱯᱳᱨᱴᱤᱝ ᱠᱷᱚᱨᱪᱟ ᱢᱮᱱᱟᱜᱼᱟ, ᱟᱨ ᱠᱤ ᱰᱟᱭᱨᱮᱠᱴ ᱠᱳᱢᱯᱟᱱᱤ ᱠᱷᱚᱡ ᱢᱟᱞ ᱟᱹᱜᱩ ᱠᱟᱛᱮ ᱩᱱᱤ ᱛᱚ ᱵᱟᱢ ᱤᱫᱤᱭᱟ, ᱟᱢ ᱛᱚ ᱥᱴᱳᱨ ᱦᱩᱭᱩᱜ ᱛᱟᱢᱟ᱾ ᱥᱴᱳᱨ ᱠᱟᱛᱮ 5 ᱴᱟᱠᱟ ᱠᱷᱚᱨᱪᱟ ᱯᱟᱲᱟᱜᱼᱟ, ᱦᱚᱛᱮ ᱯᱟᱨᱮ ᱯᱮᱴᱤ ᱨᱮ, ᱢᱤᱫᱴᱮᱡ ᱜᱟᱹᱰᱤ ᱥᱮ ᱴᱳᱴᱳ ᱵᱷᱟᱲᱟ ᱠᱟᱛᱮ 200 ᱴᱟᱠᱟ, 300 ᱴᱟᱠᱟ ᱠᱷᱚᱨᱪᱟᱜᱼᱟ᱾ ᱛᱚ ᱤᱧ ᱠᱷᱩᱵ ᱯᱨᱚᱯᱷᱤᱴᱮᱵᱚᱞ ᱵᱤᱡᱽᱱᱮᱥ ᱠᱟᱱᱟ᱾ ᱛᱚ ᱵᱟᱝ ᱦᱩᱭᱩᱜ ᱨᱮᱦᱚᱸ, ᱵᱟᱝ ᱦᱩᱭᱩᱜ ᱨᱮᱦᱚᱸ, ᱢᱟᱥᱮᱨ ᱢᱚᱫᱽᱫᱷᱮ ᱡᱩᱫᱤ ᱚᱱᱟ ᱵᱷᱟᱹᱜᱤ ᱨᱮᱴ ᱛᱮ ᱟᱨᱠᱤ ᱡᱩᱫᱤ ᱵᱚᱱ ᱩᱰᱩᱠ ᱫᱟᱲᱮᱭᱟᱜᱼᱟ, ᱛᱚ ᱢᱟᱥᱮ ᱨᱮᱭᱟᱜ ᱢᱤᱫᱴᱮᱡ ᱵᱷᱟᱹᱜᱤ ᱤᱱᱠᱟᱢ ᱦᱩᱭ ᱫᱟᱲᱮᱭᱟᱜᱼᱟ᱾ ᱢᱟᱱᱮ ᱢᱤᱫᱴᱮᱡ ᱦᱚᱲ ᱡᱩᱫᱤ ᱠᱷᱟᱴᱟᱜ ᱠᱟᱱᱟᱭ, ᱚᱱᱟ ᱩᱯᱚᱨ 24 ᱜᱷᱚᱱᱴᱟ ᱫᱚ ᱵᱟᱭ ᱠᱷᱟᱴᱟᱜᱼᱟ, 12 ᱜᱷᱚᱱᱴᱟ ᱮᱵᱷᱨᱤᱰᱮ ᱵᱟᱭ ᱠᱷᱟᱴᱟᱜᱼᱟ, ᱠᱤᱱᱛᱩ ᱛᱚᱵᱩ ᱵᱟᱝ ᱨᱮᱦᱚᱸ ᱛᱚ ᱞᱟᱹᱭᱫᱟᱹᱧ, ᱱᱚᱣᱟ ᱫᱚ ᱟᱢᱮᱢ ᱠᱚᱨᱟᱣ ᱞᱟᱹᱜᱤᱫ ᱥᱮ ᱦᱚᱲ ᱯᱞᱮᱱ ᱮᱢ ᱮᱢᱟ ᱠᱚ ᱠᱟᱱᱟ? ᱚᱱᱟ ᱦᱩᱭᱩᱜ ᱠᱟᱱᱟ ᱠᱟᱛᱷᱟ᱾ ᱯᱞᱟᱱᱤᱝ ᱮᱢ ᱫᱚ, ᱢᱟᱱᱮ ᱤᱧ ᱮᱱ ᱦᱤᱞᱳᱜ ᱛᱚ ᱚᱱᱟᱨᱮ ᱠᱚᱞ ᱞᱤᱫᱤᱧ, ᱛᱟᱨᱯᱚᱨ ᱨᱮᱥᱯᱚᱱᱥ ᱵᱟᱹᱧ ᱧᱟᱢ ᱞᱮᱫᱟ, ᱴᱷᱤᱠ ᱟᱪᱷᱮ᱾ ᱟᱫᱚ ᱤᱧ ᱟᱵᱮᱱ ᱴᱷᱮᱱ ᱤᱧ ᱞᱟᱹᱭᱫᱟ, ᱡᱩᱫᱤ ᱟᱵᱮᱱ ᱱᱚᱣᱟ ᱱᱤᱭᱮᱛᱮ ᱮᱠᱴᱩ ᱰᱤᱴᱮᱞᱥ ᱠᱟᱛᱮ ᱜᱟᱞᱢᱟᱨᱟᱣ ᱠᱟᱛᱮ᱾ ᱵᱟᱝ, ᱟᱫᱚ ᱱᱚᱣᱟ ᱨᱮᱫᱚ ᱤᱱᱵᱷᱮᱥᱴᱢᱮᱱᱴ ᱞᱟᱜᱟᱜᱼᱟ ᱛᱚ᱾ ᱦᱮᱸ, ᱤᱱᱵᱷᱮᱥᱴᱢᱮᱱᱴ ᱞᱟᱜᱟᱜᱼᱟ᱾ ᱦᱳᱭ, ᱱᱚᱣᱟ ᱫᱚ ᱥᱴᱳᱨ ᱦᱩᱭᱩᱜ ᱛᱟᱢᱟ, ᱦᱮᱸ ᱥᱮ? ᱟᱨ ᱦᱮᱸ, ᱦᱮᱸ, ᱤᱱᱵᱷᱮᱥᱴᱢᱮᱱᱴ ᱞᱟᱜᱟᱜᱼᱟ, ᱤᱱᱵᱷᱮᱥᱴᱢᱮᱱᱴ ᱞᱟᱜᱟᱜᱼᱟ᱾ ᱱᱚᱣᱟ ᱫᱚ ᱠᱚᱢ ᱤᱱᱵᱷᱮᱥᱴᱢᱮᱱᱴ ᱦᱚᱸ ᱵᱟᱝ, ᱢᱤᱱᱤᱢᱟᱢ ᱵᱷᱟᱜᱮ ᱜᱮ ᱞᱟᱜᱟᱜᱼᱟ, ᱦᱮᱸ ᱥᱮ? ᱦᱮᱸ, ᱵᱷᱟᱜᱮ ᱜᱮ ᱞᱟᱜᱟᱜᱼᱟ᱾ ᱛᱚ ᱚᱱᱟ ᱤᱱᱵᱷᱮᱥᱴᱢᱮᱱᱴ ᱡᱟᱦᱟᱸ ᱠᱚ ᱞᱟᱜᱟᱜ ᱠᱟᱱᱟ, ᱛᱚ ᱡᱟᱦᱟᱸᱭ ᱡᱩᱫᱤ ᱯᱮ ᱤᱱᱵᱷᱮᱥᱴ ᱠᱷᱟᱱ ᱥᱨᱤᱠᱟᱱᱛᱚ ᱵᱚᱭᱦᱟ ᱥᱟᱝ ᱠᱚᱱᱴᱟᱠᱴ ᱯᱮ, ᱟᱨ ᱵᱟᱠᱷᱟᱱ ᱢᱚᱴᱟᱢᱩᱴᱤ ᱰᱤᱥᱠᱟᱥ ᱫᱟᱲᱮᱭᱟᱜᱼᱟ ᱯᱮ ᱰᱟᱭᱨᱮᱠᱴ ᱥᱨᱤᱠᱟᱱᱛᱚ ᱵᱚᱭᱦᱟ ᱥᱟᱝ ᱚᱱᱟ ᱤᱫᱤ ᱠᱟᱛᱮ᱾ ᱟᱨ ᱟᱹᱞᱤᱧ ᱫᱚ ᱢᱚᱴᱟᱢᱩᱴᱤ ᱱᱤᱛᱚᱜ ᱫᱚᱞᱤᱧ ᱯᱷᱳᱠᱟᱥ ᱮᱫᱟ, ᱢᱮᱱᱞᱤ ᱰᱤᱡᱤᱴᱟᱞ ᱯᱨᱚᱰᱟᱠᱴ ᱞᱤᱧ ᱯᱷᱳᱠᱟᱥ ᱮᱫᱟ, ᱪᱮᱫᱟᱜ ᱥᱮ ᱚᱱᱟ ᱨᱮ ᱟᱹᱞᱤᱧ ᱫᱚ ᱢᱟᱥᱴᱟᱨ ᱠᱟᱱᱟᱞᱤᱧ᱾ ᱟᱨ ᱠᱚᱢ ᱤᱱᱵᱷᱮᱥᱴᱢᱮᱱᱴ ᱠᱷᱚᱱ ᱵᱮᱥᱤ ᱨᱤᱴᱟᱨᱱ ᱡᱟᱦᱟᱸ, ᱚᱱᱠᱟᱱᱟᱜ, ᱯᱷᱤᱡᱤᱠᱟᱞ ᱨᱮᱦᱚᱸ ᱠᱚᱢ ᱤᱱᱵᱷᱮᱥᱴᱢᱮᱱᱴ ᱠᱷᱚᱱ ᱵᱮᱥᱤ ᱨᱤᱴᱟᱨᱱ ᱡᱟᱦᱟᱸ ᱦᱩᱭᱩᱜ, ᱚᱱᱮ ᱚᱱᱠᱟᱱᱟᱜ᱾ ᱤᱧ ᱢᱤᱫᱴᱟᱝ ᱥᱴᱳᱨ ᱵᱮᱱᱟᱣ ᱛᱮ, ᱯᱷᱤᱡᱤᱠᱟᱞ ᱥᱴᱳᱨ ᱵᱮᱱᱟᱣ ᱛᱮ ᱡᱩᱫᱤ ᱫᱚᱠᱟᱱ ᱨᱮ ᱤᱱᱵᱷᱮᱥᱴ ᱦᱩᱭᱩᱜ ᱛᱤᱧᱟᱹ 50,000 ᱴᱟᱠᱟ, ᱚᱱᱟ ᱠᱷᱚᱱ 50,000 ᱴᱟᱠᱟ ᱯᱷᱮᱥᱵᱩᱠ ᱮᱰ ᱨᱮ, ᱰᱟᱭᱨᱮᱠᱴ ᱮᱰ ᱨᱮ ᱠᱤᱝᱵᱟ ᱯᱷᱮᱥᱵᱩᱠ ᱯᱮᱡᱽ ᱜᱨᱳ ᱞᱟᱹᱜᱤᱫ ᱠᱷᱚᱨᱚᱪ ᱨᱮ 50,000 ᱴᱟᱠᱟᱧ ᱮᱢᱟ, ᱚᱱᱟ ᱤᱧ ᱫᱩᱧ ᱯᱨᱮᱯᱷᱟᱨᱟ᱾ ᱟᱹᱞᱤᱧ ᱫᱚ ᱱᱤᱛᱚᱜ ᱫᱚ ᱡᱮᱦᱮᱛᱩ ᱱᱚᱣᱟᱴᱟᱜ ᱤᱱᱰᱟᱥᱴᱨᱤ ᱫᱚ ᱵᱷᱟᱜᱮ ᱴᱷᱤᱠ ᱞᱤᱧ ᱵᱟᱲᱟᱭᱟ᱾ ᱟᱫᱚ ᱡᱟᱦᱟᱸᱭ ᱯᱷᱤᱡᱤᱠᱟᱞ ᱨᱮ ᱢᱮᱱᱟᱜ ᱯᱮᱭᱟ, ᱡᱟᱦᱟᱸᱭ ᱮᱠᱥᱯᱤᱨᱤᱭᱮᱱᱥ ᱢᱮᱱᱟᱜ ᱛᱟᱯᱮᱭᱟ, ᱥᱨᱤᱠᱟᱱᱛᱚ ᱵᱚᱭᱦᱟᱜ ᱡᱮᱢᱚᱱ ᱢᱮᱱᱟᱜᱼᱟ ᱮᱠᱥᱯᱤᱨᱤᱭᱮᱱᱥ, ᱚᱱᱟ ᱨᱮ ᱠᱟᱹᱢᱤ ᱠᱟᱫᱟᱭ, ᱵᱟᱲᱟᱭᱟᱭ᱾ ᱛᱚ ᱡᱟᱦᱟᱸᱭ ᱡᱟᱦᱟᱸ ᱤᱱᱰᱟᱥᱴᱨᱤ ᱯᱮ ᱠᱩᱥᱤᱭᱟᱜ ᱠᱟᱱᱟ, ᱞᱟᱦᱟᱜ ᱛᱟᱵᱚᱱ ᱯᱮ, ᱠᱳᱱᱳ ᱚᱥᱩᱵᱤᱫᱷᱟ ᱫᱚ ᱵᱟᱹᱱᱩᱜᱼᱟ᱾ ᱟᱫᱚ ᱚᱠᱟ ᱨᱮᱵᱚᱱ ᱛᱟᱦᱮᱸ ᱠᱟᱱᱟ, ᱦᱤᱲᱤᱧ ᱠᱮᱫᱟᱹᱧ ᱟᱫᱚ ᱚᱱᱠᱟ ᱠᱟᱛᱮ ᱜᱮ᱾ Facebook add. Facebook add ᱛᱚ, ᱦᱮᱸ, ᱯᱷᱮᱥᱵᱩᱠ ᱮᱰ ᱨᱮᱱᱟᱜ ᱵᱤᱡᱽᱱᱮᱥ ᱯᱮᱡᱽ ᱞᱟᱹᱭ ᱦᱩᱭᱩᱜ ᱠᱟᱱ ᱛᱟᱦᱮᱸᱫ᱾ ᱦᱳᱭ᱾ ᱦᱳᱭ, ᱢᱚᱴᱟᱢᱩᱴᱤ ᱠᱨᱤᱭᱮᱴ ᱠᱟᱫᱟ ᱯᱮ ᱥᱮ ᱵᱟᱝ? ᱡᱟᱦᱟᱸᱭ ᱡᱟᱦᱟᱸ ᱠᱚᱯᱮ ᱥᱮᱞᱟ, ᱚᱱᱟ ᱤᱫᱤ ᱠᱟᱛᱮ ᱪᱮᱴ ᱨᱮᱯᱮ ᱞᱟᱹᱭ ᱫᱟᱲᱮᱭᱟᱜᱼᱟ, ᱦᱮᱸ ᱵᱟᱝ, ᱦᱮᱸ ᱵᱟᱝ ᱞᱟᱹᱭ ᱫᱟᱲᱮᱭᱟᱜᱼᱟ ᱯᱮ ᱚᱱᱟ ᱤᱫᱤ ᱠᱟᱛᱮ᱾ ᱫᱮᱵᱽᱱᱟᱛᱷ, ᱛᱚ ᱟᱢ ᱛᱚ ᱟᱢᱟᱜ ᱯᱨᱚᱰᱟᱠᱴ ᱨᱮᱱᱟᱜ ᱧᱩᱛᱩᱢ ᱜᱮ ᱟᱹᱣᱨᱤᱢ ᱴᱷᱤᱠᱟ, ᱯᱮᱡᱽ ᱠᱚᱫᱚᱢ ᱠᱨᱤᱭᱮᱴᱟ, ᱦᱮᱸ ᱵᱟᱝ? ᱵᱟᱹᱠᱤ ᱠᱚ ᱵᱟᱝ᱾ ᱟᱹᱣᱨᱤᱧ ᱯᱮᱡᱽ ᱫᱚ ᱟᱢᱫᱟ ᱢᱮᱱᱟᱜᱼᱟ ᱤᱧᱟᱹᱜ ᱫᱚ᱾ ᱵᱟᱹᱠᱤ ᱠᱚ, ᱵᱟᱹᱠᱤ ᱠᱚ ᱯᱮᱡᱽ ᱠᱚᱯᱮ, ᱡᱟᱦᱟᱸ ᱠᱚᱯᱮ ᱩᱭᱦᱟᱹᱨ ᱠᱟᱫᱟ ᱯᱨᱚᱰᱟᱠᱴ ᱚᱞᱨᱮᱰᱤ? ᱫᱟᱫᱟ, ᱤᱧᱟᱹᱜ ᱯᱮᱡᱽ ᱫᱚ ᱨᱮᱰᱤ ᱜᱮᱭᱟ ᱱᱟᱦᱟᱜ᱾ ᱛᱚ ᱚᱱᱟ ᱫᱚ ᱮᱴᱟᱜ ᱮᱴᱟᱜᱟᱜ ᱫᱚ ᱵᱟᱝ, ᱚᱱᱟ ᱰᱤᱡᱤᱴᱟᱞ ᱥᱮᱵᱟ ᱤᱫᱤ ᱠᱟᱛᱮ ᱜᱮ ᱢᱟᱱᱮ ᱯᱮᱡᱽ ᱠᱚᱨᱟᱣ ᱦᱩᱭ ᱠᱟᱱᱟ᱾ ᱦᱳᱭ, ᱢᱤᱫᱴᱟᱝ ᱵᱤᱡᱽᱱᱮᱥ ᱯᱮᱡᱽ, ᱢᱟᱱᱮ ᱟᱢᱮᱢ ᱠᱨᱤᱭᱮᱴ ᱠᱟᱫᱟᱢ ᱚᱞᱨᱮᱰᱤ᱾ ᱵᱟᱹᱠᱤ ᱠᱚ? ᱮᱰ ᱮᱠᱟᱣᱩᱱᱴ ᱠᱨᱤᱭᱮᱴ ᱞᱟᱦᱟ ᱵᱤᱡᱽᱱᱮᱥ ᱯᱮᱡᱽ ᱞᱟᱜᱟᱜᱼᱟ, ᱚᱱᱟ ᱫᱚ ᱢᱟᱥᱴ᱾ ᱵᱟᱝ ᱨᱚᱲ ᱞᱟᱦᱟ ᱤᱧ ᱫᱚ ᱠᱞᱟᱥ ᱫᱚ ᱵᱟᱝ ᱛᱟᱦᱮᱸ ᱥᱟᱱᱟᱧᱟ ᱩᱱᱠᱩ ᱫᱚ᱾ ᱫᱟᱫᱟ, ᱢᱮᱱᱫᱟᱹᱧ ᱯᱷᱤᱡᱤᱠᱮᱞ ᱞᱟᱹᱜᱤᱫ ᱛᱮᱦᱚᱸ ᱠᱤ ᱱᱚᱣᱟ ᱫᱚᱨᱠᱟᱨᱟᱭ? ᱡᱚᱛᱚ ᱞᱟᱹᱜᱤᱫ ᱜᱮ ᱞᱟᱜᱟᱜᱼᱟ᱾ ᱢᱟᱱᱮ ᱯᱳᱭᱞᱳ ᱫᱚ ᱟᱢ ᱫᱚ ᱯᱷᱮᱥᱵᱩᱠ ᱛᱷᱨᱩ ᱛᱮᱜᱮ ᱛᱚ ᱮᱰ ᱮᱢ ᱮᱢ ᱫᱟ ᱥᱮ? ᱡᱮᱢᱚᱱ ᱯᱮᱡᱽ ᱫᱚ ᱢᱮᱱᱟᱜ ᱛᱤᱧ ᱜᱮᱭᱟ ᱚᱞᱨᱮᱰᱤ᱾ ᱦᱳᱭ, ᱚᱱᱟᱜᱮ, ᱢᱟᱱᱮ ᱞᱟᱹᱭ ᱯᱮ, ᱡᱟᱦᱟᱸᱭᱟᱜ ᱯᱮᱡᱽ ᱢᱮᱱᱟᱜᱼᱟ ᱥᱮ ᱵᱟᱹᱱᱩᱜᱼᱟ, ᱥᱮ ᱩᱭᱦᱟᱹᱨ ᱠᱟᱫᱟ ᱯᱮ ᱵᱟᱯᱮ ᱩᱭᱦᱟᱹᱨ ᱠᱟᱫᱟ᱾ ᱫᱟᱫᱟ, ᱤᱧᱟᱹᱜ ᱦᱚᱸ ᱢᱮᱱᱟᱜ ᱛᱤᱧ ᱜᱮᱭᱟ ᱯᱮᱡᱽ ᱫᱚ, ᱠᱤᱱᱛᱩ ᱵᱤᱡᱽᱱᱮᱥ ᱯᱮᱡᱽ ᱠᱟᱱᱟ ᱥᱮ ᱵᱟᱝ, ᱚᱱᱟᱜᱮ ᱵᱟᱹᱧ ᱫᱤᱥᱟᱹ ᱫᱟᱲᱮᱭᱟᱜ ᱠᱟᱱᱟ᱾ ᱚᱱᱟ ᱯᱟᱨᱥᱚᱱᱟᱞ ᱧᱩᱛᱩᱢ ᱛᱮ ᱢᱮᱱᱟᱜ ᱛᱟᱢᱟ ᱛᱚ? ᱦᱮᱸ, ᱯᱟᱨᱥᱚᱱᱟᱞ ᱧᱩᱛᱩᱢ ᱛᱮ ᱢᱮᱱᱟᱜ ᱛᱤᱧᱟᱹ᱾ ᱟᱨ ᱪᱮᱫ ᱯᱨᱚᱰᱟᱠᱴ ᱮᱢ ᱥᱮᱞᱟ ᱢᱚᱱᱮᱭ ᱫᱟᱢ? ᱤᱧ ᱢᱟ ᱤᱧᱟᱹᱜ ᱡᱟᱦᱟᱸ ᱯᱮᱡᱽ ᱠᱟᱱ ᱛᱤᱧᱟᱹ ᱥᱮ ᱯᱨᱚᱯᱷᱟᱭᱤᱞ ᱜᱤᱧ ᱯᱮᱡᱽ ᱠᱟᱫᱟ, ᱛᱚ ᱤᱧ ᱢᱟ ᱤᱧ ᱥᱮ ᱵᱷᱤᱰᱤᱭᱳ ᱠᱚᱦᱚᱸᱧ ᱟᱲᱟᱜ ᱵᱟᱲᱟᱭ ᱜᱮᱭᱟ, ᱮᱱᱴᱟᱨᱴᱮᱱᱢᱮᱱᱴ ᱵᱷᱤᱰᱤᱭᱳᱧ ᱟᱲᱟᱜ ᱵᱟᱲᱟᱭᱟ, ᱛᱚ ᱚᱱᱟᱨᱮ ᱜᱟᱱᱚᱜᱼᱟ ᱥᱮ ᱵᱟᱝ ᱚᱱᱟᱜᱮ? ᱟᱫᱚ ᱪᱮᱫ ᱯᱨᱚᱰᱟᱠᱴ ᱛᱟᱢ ᱚᱱᱟ ᱛᱚ ᱞᱟᱹᱭ ᱢᱮ᱾ ᱤᱧ ᱢᱟ ᱫᱟᱫᱟ ᱯᱨᱚᱰᱟᱠᱴ ᱫᱚ ᱵᱟᱝᱟ, ᱱᱚᱝᱠᱟ ᱡᱟᱦᱟᱸᱭ ᱡᱟᱨᱱᱤ ᱨᱮᱭᱟᱜ ᱠᱚ, ᱡᱟᱦᱟᱸᱭ ᱫᱟᱬᱟᱱ ᱨᱮᱭᱟᱜ ᱡᱟᱦᱟᱸᱭ ᱠᱟᱨ ᱵᱩᱠ, ᱚᱱᱠᱟᱱᱟᱜ ᱤᱧ ᱢᱮᱱ ᱦᱚᱪᱚᱭᱮᱫᱟ ᱤᱧ ᱢᱟ᱾ ᱟᱪᱪᱷᱟ, ᱟᱪᱪᱷᱟ, ᱠᱟᱨ ᱵᱩᱠ᱾ ᱦᱮᱸ, ᱡᱮ ᱡᱟᱦᱟᱸᱭ ᱡᱟᱦᱟᱸ ᱥᱮᱫ ᱴᱨᱟᱵᱷᱮᱞ ᱞᱟᱹᱜᱤᱫ ᱡᱮ ᱠᱟᱨ ᱠᱚ ᱵᱩᱠᱟ᱾ ᱵᱷᱟᱜᱮ ᱛᱚ, ᱱᱚᱣᱟ ᱞᱟᱹᱜᱤᱫ ᱛᱮ ᱟᱫᱚ ᱮᱴᱟᱜ ᱯᱮᱡᱽ ᱫᱚ ᱵᱟᱝ ᱞᱟᱜᱟᱜᱼᱟ, ᱱᱚᱣᱟ ᱦᱚᱸ ᱵᱷᱟᱜᱮ᱾ ᱢᱟᱱᱮ ᱟᱢ ᱫᱚ ᱠᱟᱨ ᱢᱮᱱᱟᱜ ᱛᱟᱢᱟ ᱥᱮ ᱪᱮᱫ? ᱵᱟᱝ ᱫᱟᱫᱟ, ᱵᱟᱹᱱᱩᱜᱼᱟ᱾ ᱟᱹᱛᱩ ᱠᱚᱨᱮᱱ ᱠᱚᱲᱟ ᱠᱚ ᱪᱟᱞᱟᱣ ᱵᱟᱲᱟᱭᱟ ᱛᱚ, ᱟᱫᱚ ᱩᱱᱠᱩ ᱥᱚᱸᱜᱮ ᱵᱳᱞᱮᱨᱳ ᱴᱳᱞᱮᱨᱳ ᱠᱚ ᱪᱟᱞᱟᱣ ᱵᱟᱲᱟᱭᱟ, ᱩᱱᱠᱩ ᱥᱚᱸᱜᱮ ᱜᱚᱞᱯᱚ ᱦᱩᱭᱱᱟ᱾ ᱟᱫᱚ ᱢᱮᱱᱫᱟ, "ᱴᱷᱤᱠ ᱜᱮᱭᱟ, ᱟᱢ ᱠᱚᱨᱟᱣ ᱢᱮ, ᱟᱞᱮ ᱢᱮᱱᱟᱜ ᱞᱮᱭᱟ᱾" ᱟᱪᱪᱷᱟ, ᱟᱹᱰᱤ ᱵᱷᱟᱜᱮ᱾ ᱟᱢ ᱛᱚ ᱢᱟᱞᱫᱟ ᱥᱮᱫ ᱨᱮᱱ ᱠᱟᱱᱟᱢ, ᱦᱮᱸ ᱵᱟᱝ, ᱢᱟᱭᱠᱮᱞ? ᱵᱟᱝ ᱫᱟᱫᱟ, ᱫᱚᱠᱠᱷᱤᱱ ᱫᱤᱱᱟᱡᱽᱯᱩᱨ᱾ ᱦᱮᱸ, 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 ᱢᱟᱞᱫᱟ ᱯᱟᱨᱚᱢ ᱠᱟᱛᱮ ᱜᱮ ᱛᱚ᱾ ᱦᱳᱭ, ᱦᱳᱭ᱾ ᱪᱮᱫ ᱡᱟᱭᱜᱟ, ᱪᱮᱫ ᱡᱟᱭᱜᱟ ᱫᱚᱠᱠᱷᱤᱱ ᱫᱤᱱᱟᱡᱽᱯᱩᱨ? ᱚ, ᱦᱚᱨᱤᱨᱟᱢᱯᱩᱨ᱾ ᱟᱫᱚ ᱚᱱᱟ ᱤᱧᱟᱹᱜ ᱢᱮᱱ ᱯᱮᱡᱽ ᱡᱟᱦᱟᱸᱭ ᱠᱟᱱ ᱛᱤᱧᱟᱹ, ᱯᱨᱚᱯᱷᱟᱭᱤᱞ ᱨᱮᱱᱟᱜ ᱯᱮᱡᱽ ᱜᱮ, ᱛᱚ ᱤᱧ ᱢᱟ ᱮᱱᱴᱟᱨᱴᱮᱱᱢᱮᱱᱴ ᱵᱷᱤᱰᱤᱭᱳ ᱠᱚᱧ ᱟᱲᱟᱜ ᱵᱟᱲᱟᱭᱟ, ᱚᱱᱟ ᱨᱮᱦᱚᱸ ᱯᱷᱚᱞᱳᱣᱟᱨᱥ ᱫᱚ ᱡᱟᱜᱮ ᱢᱮᱱᱟᱜ ᱠᱚᱜᱮᱭᱟ, ᱚᱱᱠᱟ 7000 ᱜᱟᱱ ᱢᱮᱱᱟᱜ ᱠᱚᱣᱟ᱾ ᱛᱚ ᱚᱱᱟᱨᱮ ᱟᱲᱟᱜ ᱞᱮᱠᱷᱟᱡ ᱜᱟᱱᱚᱜᱼᱟ ᱠᱤ ᱥᱮ ᱵᱟᱝ? ᱜᱟᱱᱚᱜᱼᱟ, ᱜᱟᱱᱚᱜᱼᱟ᱾ ᱚᱱᱟ ᱫᱚ ᱮᱱᱴᱟᱨᱴᱮᱱᱢᱮᱱᱴ ᱯᱮᱡᱽ ᱠᱟᱱᱟ ᱟᱨ ᱚᱱᱠᱟᱱᱟᱜ ᱜᱮ ᱡᱤᱱᱤᱥ ᱠᱟᱱ ᱛᱟᱢᱟ, ᱫᱟᱬᱟᱱ ᱪᱟᱞᱟᱜ ᱚᱠᱚᱭ ᱨᱮᱱᱴ ᱟᱠᱚ, ᱚᱱᱠᱟ ᱞᱟᱹᱜᱤᱫ ᱜᱮ ᱠᱟᱱᱟ, ᱛᱚ ᱚᱱᱟ ᱫᱚ ᱜᱟᱱᱚᱜᱼᱟ᱾ ᱚ, ᱴᱷᱤᱠ ᱜᱮᱭᱟ᱾ ᱢᱟᱭᱠᱮᱞ, ᱯᱮᱡᱽ ᱧᱩᱛᱩᱢ ᱫᱚ ᱪᱮᱫ? ᱤᱧᱟᱹᱜ ᱧᱩᱛᱩᱢ ᱛᱮᱜᱮ ᱢᱮᱱᱟᱜᱼᱟ, ᱢᱟᱭᱠᱮᱞ ᱦᱟᱸᱥᱫᱟ᱾ ᱵᱟᱹᱠᱤ ᱠᱚ ᱞᱟᱹᱭ ᱛᱟᱵᱚᱱ ᱯᱮ ᱵᱚᱠᱚᱧ᱾ ᱦᱮᱱᱰ ᱨᱮᱡᱽ ᱠᱟᱫᱟᱭ ᱥᱩᱱᱫᱚᱨᱤ ᱦᱟᱸᱥᱫᱟ᱾ ᱞᱟᱹᱭ ᱢᱮ, ᱦᱮᱢᱵᱨᱚᱢ᱾ ᱟᱹᱰᱤ ᱫᱤᱱ ᱯᱚᱨᱮ᱾ ᱞᱟᱹᱭ ᱯᱮ ᱢᱤᱫ ᱦᱚᱲ ᱢᱤᱫ ᱦᱚᱲ ᱛᱮ, ᱛᱤ ᱜᱮᱠᱚ ᱛᱩᱞ ᱠᱟᱫᱟ᱾ ᱮᱠᱪᱩᱭᱮᱞᱤ ᱵᱟᱠᱚ ᱵᱩᱡᱽ ᱫᱟᱲᱮᱭᱟᱜ ᱠᱟᱱᱟ ᱦᱮᱱᱰ ᱨᱮᱡᱽ ᱫᱚ ᱪᱮᱫ ᱠᱟᱱᱟ᱾ ᱠᱞᱤᱠ ᱠᱟᱫᱟ ᱠᱚ ᱥᱮ ᱚᱸᱰᱮ, ᱟᱫᱚ ᱦᱮᱱᱰ ᱨᱮᱡᱽ ᱠᱟᱱᱟ, ᱟᱠᱚ ᱦᱚᱸ ᱵᱟᱠᱚ ᱵᱩᱡᱽ ᱫᱟᱲᱮᱭᱟᱜ ᱠᱟᱱᱟ ᱡᱮ ᱪᱤᱠᱟᱹ ᱠᱮᱫᱟᱞᱮ ᱟᱞᱮ᱾ ᱢᱚᱱᱮ ᱦᱩᱭᱩᱜ ᱠᱟᱱᱟ ᱚᱱᱟ ᱫᱚ ᱚᱱᱮ ᱞᱟᱹᱭᱟᱫ ᱠᱚᱣᱟᱭ ᱥᱮ ᱚᱸᱰᱮ ᱚᱞ ᱯᱮ, ᱚᱱᱟ ᱚᱞ ᱵᱟᱹᱜᱤ ᱠᱟᱛᱮ ᱛᱤ ᱠᱚ ᱛᱩᱞ ᱠᱟᱫᱟ᱾ ᱚᱱᱟ ᱦᱩᱭ ᱫᱟᱲᱮᱭᱟᱜᱼᱟ᱾ ᱚᱸᱰᱮ ᱵᱷᱩᱞ ᱠᱟᱹᱢᱤ ᱠᱟᱹᱫᱟᱹᱧ᱾ ᱢᱚᱴᱟᱢᱩᱴᱤ ᱯᱮᱡᱽ ᱱᱤᱝᱠᱟᱹ ᱡᱚᱛᱚ ᱦᱚᱲ ᱢᱤᱫ ᱥᱟᱶᱛᱮ ᱞᱟᱦᱟᱜ ᱠᱟᱱᱟ ᱠᱚ ᱥᱮ ᱵᱟᱝ, ᱵᱟᱹᱧ ᱵᱩᱡᱮᱫ ᱠᱚᱣᱟ ᱱᱩᱠᱩ ᱫᱚ᱾ ᱮᱠᱫᱚᱢ, ᱠᱟᱨᱚᱱ ᱱᱚᱣᱟ ᱫᱚ ᱚᱱᱠᱟᱱᱟᱜ ᱡᱤᱱᱤᱥ ᱫᱚ ᱵᱟᱝ ᱠᱟᱱᱟ, ᱢᱤᱫ ᱫᱷᱟᱣ ᱯᱟᱨᱚᱢ ᱞᱮᱠᱷᱟᱱ ᱟᱨᱚ ᱡᱮ ᱯᱚᱨᱮᱨ ᱫᱤᱱ ᱞᱟᱹᱭᱟᱢ, "ᱫᱟᱫᱟ, ᱤᱧᱟᱹᱜ ᱵᱟᱝ ᱦᱩᱭ ᱠᱟᱱᱟ, ᱟᱴᱚᱠ ᱠᱟᱹᱱᱟᱹᱧ", ᱟᱨᱚ ᱚᱸᱰᱮ ᱠᱷᱚᱱ ᱮᱦᱚᱵ᱾ ᱱᱚᱣᱟ ᱠᱚᱫᱚ ᱟᱹᱰᱤ ᱥᱤᱨᱤᱭᱟᱥ ᱡᱤᱱᱤᱥ ᱠᱟᱱᱟ᱾ ᱚᱱᱟ ᱠᱷᱟᱹᱛᱤᱨ ᱛᱮ ᱢᱚᱱᱮ ᱦᱩᱭ ᱠᱟᱱᱟ ᱡᱮ ᱛᱮᱦᱮᱧ ᱫᱚ ᱵᱟᱝ, ᱜᱟᱯᱟ ᱠᱷᱚᱱ ᱫᱚ ᱢᱤᱫ ᱴᱟᱱᱟ ᱠᱞᱟᱥ ᱪᱟᱞᱟᱜᱼᱟ, ᱢᱤᱫ ᱴᱟᱱᱟ 10 ᱫᱤᱱ᱾ ᱟᱫᱚ ᱚᱱᱟ ᱵᱚᱦᱚᱜ ᱠᱷᱚᱱᱟᱜ ᱩᱰᱩᱠ ᱠᱟᱱ ᱛᱟᱠᱚᱣᱟ ᱡᱚᱛᱚ ᱠᱤᱪᱷᱩ᱾ ᱥᱚᱦᱨᱟᱭ ᱨᱮ, ᱦᱮᱸ ᱵᱟᱝ? ᱦᱮᱸ᱾ ᱫᱟᱫᱟ, ᱪᱮᱫ ᱯᱮ ᱢᱚᱱᱮ ᱠᱟᱫᱟ? ᱡᱟᱦᱟᱸᱭ ᱨᱚᱲ ᱜᱮ ᱵᱟᱯᱮ ᱨᱚᱲ ᱠᱟᱱᱟ, ᱪᱮᱫ ᱯᱮ ᱢᱚᱱᱮ ᱠᱟᱫᱟ? ᱥᱮ ᱴᱟᱠᱟ ᱯᱷᱮᱨᱚᱛ ᱠᱷᱟᱱ ᱚᱱᱟ ᱦᱚᱸ ᱞᱟᱹᱭ ᱯᱮ ᱞᱚᱜᱚᱱ᱾ ᱴᱟᱠᱟ ᱴᱟᱠᱟᱜ ᱠᱟᱱᱟ ᱯᱮ᱾ ᱚᱱᱠᱟ ᱛᱷᱤᱨ ᱠᱟᱛᱮ ᱛᱟᱦᱮᱸ ᱫᱚ ᱟᱹᱲᱤᱥ ᱜᱤᱧ ᱵᱩᱡᱽ ᱠᱮᱫᱟ᱾ ᱦᱳᱭ, ᱡᱟᱦᱟᱱᱟᱜ ᱜᱮ ᱥᱤᱨᱤᱭᱟᱥ ᱮᱠᱫᱚᱢ᱾ ᱞᱟᱹᱭ ᱦᱚᱫ ᱞᱟᱹᱭ ᱫᱟᱹᱧ ᱫᱟᱫᱟ, ᱛᱮᱦᱮᱧᱟᱜ ᱨᱮᱠᱚᱨᱰᱮᱰ ᱠᱞᱟᱥ ᱪᱟᱞᱟᱜ ᱠᱟᱱᱟ ᱥᱮ ᱪᱮᱫ? ᱪᱟᱞᱟᱜ ᱠᱟᱱᱟ, ᱪᱟᱞᱟᱜ ᱠᱟᱱᱟ᱾ ᱨᱮᱠᱚᱨᱰᱮᱰ ᱦᱩᱭ ᱠᱟᱱᱟ᱾ ᱛᱮᱦᱮᱧᱟᱜ ᱛᱚ ᱪᱟᱞᱟᱜ ᱜᱮᱭᱟ, ᱟᱨ ᱫᱤᱱᱟᱜ ᱜᱮ ᱪᱟᱞᱟᱜ ᱠᱟᱱᱟ, ᱢᱟᱱᱮ ᱨᱮᱠᱚᱨᱰᱮᱰ ᱫᱚ ᱛᱟᱦᱮᱱ ᱜᱮᱭᱟ᱾ ᱟᱫᱚ ᱞᱟᱹᱭ ᱢᱮᱥᱮ ᱡᱟᱦᱟᱸᱭ᱾ ᱴᱷᱤᱠ ᱜᱮᱭᱟ, ᱴᱷᱤᱠ ᱜᱮᱭᱟ᱾ ᱛᱚᱵᱮ ᱫᱟᱫᱟ, ᱮᱦᱚᱵ ᱛᱟᱵᱚᱱ ᱯᱮ᱾ ᱟᱫᱚ ᱦᱚᱸᱜᱼᱚᱭ ᱢᱤᱫ ᱥᱟᱶᱛᱮ ᱮᱦᱚᱵ ᱦᱩᱭᱩᱜᱼᱟ ᱛᱚ, ᱢᱤᱫ ᱥᱟᱶᱛᱮ᱾ ᱦᱚᱲᱟᱜ ᱢᱟᱱᱮ ᱠᱤᱪᱷᱩ ᱫᱚ ᱨᱚᱲ ᱜᱮ ᱵᱟᱠᱚ ᱨᱚᱲ ᱠᱟᱱ ᱫᱚ, ᱪᱮᱫ ᱞᱟᱹᱭᱮᱫᱼᱟ ᱠᱤᱱ ᱫᱟᱫᱟ ᱛᱟᱹᱠᱤᱱ ᱡᱮ ᱱᱚᱜᱼᱚᱭ ᱡᱮᱢᱚᱱ ᱴᱟᱭᱤᱢ ᱴᱟᱜ ᱯᱟᱨᱚᱢᱮᱱ ᱛᱟᱵᱚᱱᱟ, ᱰᱤᱥᱮᱢᱵᱚᱨ ᱥᱮᱴᱮᱨᱚᱜ ᱠᱟᱱᱟ ᱥᱮ, ᱛᱚ ᱡᱷᱚᱛᱚ ᱦᱚᱲᱟᱜ ᱢᱤᱫ ᱛᱮ ᱞᱟᱹᱭ ᱦᱩᱭᱩᱜ ᱠᱟᱱᱟ ᱥᱮ, ᱮᱭ ᱡᱚᱱᱱᱮ ᱜᱮ ᱡᱷᱚᱛᱚ ᱦᱚᱲ ᱠᱚ ᱩᱱᱟᱹᱜ ᱫᱚ ᱠᱩᱠᱞᱤ ᱦᱩᱭᱩᱜ ᱠᱟᱱᱟ, ᱵᱟᱠᱷᱟᱱ ᱩᱱᱟᱹᱜ ᱫᱚ ᱪᱮᱫᱟᱜ ᱠᱤᱱ ᱠᱩᱞᱤ ᱯᱮᱭᱟ ᱥᱮ ᱡᱷᱚᱛᱚ ᱦᱚᱲ ᱫᱚ? ᱚᱱᱟ ᱯᱳᱭᱞᱳ ᱫᱤᱱ ᱠᱷᱚᱱ ᱜᱮ ᱮᱦᱚᱵ ᱦᱚᱸ ᱮᱦᱚᱵ ᱫᱟᱲᱮ ᱠᱮᱭᱟᱞᱤᱧ᱾ ᱟᱨ ᱵᱟᱯᱮ ᱵᱩᱡᱽ ᱠᱮᱭᱟ ᱟᱨ ᱢᱩᱪᱟᱹᱫ ᱨᱮ ᱵᱚᱦᱚᱜ ᱯᱮ ᱜᱟᱫᱩᱨ ᱠᱚᱜᱼᱟ᱾ ᱚᱱᱟ ᱛᱚ ᱵᱟᱝ ᱵᱷᱟᱜᱮᱜᱼᱟ ᱥᱮ? ᱞᱟᱹᱭ ᱛᱟᱵᱚᱱ ᱯᱮ᱾ ᱚᱱᱟ ᱞᱟᱹᱜᱤᱫ ᱜᱮ ᱞᱟᱭᱤᱵᱷ ᱠᱞᱟᱥ᱾ ᱱᱚᱣᱟ ᱫᱚ ᱨᱮᱠᱚᱨᱰᱮᱰ ᱠᱞᱟᱥ, ᱢᱟᱱᱮ ᱡᱟᱥᱴ ᱢᱤᱫᱴᱟᱝ ᱠᱳᱨᱥ ᱞᱮᱠᱟ ᱠᱤᱨᱤᱧ ᱠᱮᱫᱟᱢ, ᱴᱟᱠᱟ ᱫᱤᱭᱮ ᱢᱤᱫᱴᱟᱝ ᱠᱳᱨᱥ ᱮᱢ ᱠᱤᱨᱤᱧ ᱠᱮᱫᱟ, ᱦᱩᱭ ᱠᱚᱜ ᱚᱱᱟ ᱧᱮᱞ ᱠᱷᱟᱱ ᱧᱮᱞ ᱨᱮᱦᱚᱸ ᱜᱟᱱᱚᱜᱼᱟ, ᱵᱟᱝᱠᱷᱟᱱ ᱵᱟᱝ ᱨᱮᱦᱚᱸ ᱜᱟᱱᱚᱜᱼᱟ᱾ ᱚᱱᱠᱟ ᱫᱚ ᱵᱟᱝ ᱛᱚ, ᱱᱚᱣᱟ ᱨᱮ ᱯᱩᱨᱟᱹ ᱴᱟᱨᱜᱮᱴ ᱦᱩᱭ ᱠᱟᱱᱟ ᱟᱯᱮ ᱡᱷᱚᱛᱚ ᱦᱚᱲ ᱤᱱᱠᱟᱢ ᱦᱚᱪᱚ ᱯᱮ ᱦᱩᱭᱩᱜᱼᱟ, ᱡᱷᱚᱛᱚ ᱦᱚᱲ᱾ ᱛᱚ ᱡᱩᱫᱤ ᱯᱮ ᱤᱱᱠᱟᱹ ᱯᱮ ᱛᱷᱤᱨ ᱵᱟᱲᱟ ᱠᱚᱜᱼᱟ, ᱱᱤᱭᱟᱹ ᱫᱚ ᱪᱮᱫ ᱦᱩᱭᱩᱜᱼᱟ? ᱤᱪᱪᱷᱟᱹ ᱜᱮ ᱵᱟᱹᱱᱩᱜ ᱛᱟᱦᱮᱸ ᱞᱮᱱᱠᱷᱟᱱ ᱫᱚ ᱟᱫᱚ ᱪᱤᱠᱟᱹᱛᱮ ᱦᱩᱭᱩᱜᱼᱟ? ᱚᱱᱟ ᱠᱷᱟᱹᱛᱤᱨ ᱞᱟᱹᱭ ᱦᱩᱭ ᱞᱮᱱᱟ, ᱱᱚᱣᱟ ᱯᱨᱚᱡᱮᱠᱴ ᱫᱚ ᱟᱹᱰᱤ ᱥᱤᱨᱤᱭᱟᱥ ᱦᱚᱲ ᱪᱷᱟᱲᱟ ᱟᱞᱚᱯᱮ ᱡᱚᱭᱮᱱᱟ᱾ ᱞᱮᱡᱤ ᱦᱚᱲ, ᱜᱟᱹᱲᱭᱟᱹ ᱦᱚᱲ ᱠᱚᱫᱚ ᱟᱞᱚᱯᱮ ᱡᱚᱭᱮᱱᱟ᱾ ᱟᱫᱚ ᱡᱚᱭᱮᱱ ᱠᱟᱹᱭ ᱠᱟᱫᱟ ᱠᱚ, ᱟᱫᱚ ᱪᱮᱫ ᱪᱮᱢ ᱢᱮᱛᱟ ᱠᱚᱣᱟ? ᱦᱟᱱᱮ ᱡᱮᱢᱚᱱ ᱛᱳᱫ ᱠᱮᱫᱮᱭᱟ ᱵᱟᱝ, ᱦᱟᱱᱮ ᱪᱮᱞᱮ ᱱᱟᱨᱥ ᱛᱟᱦᱮᱸ ᱠᱟᱱᱟᱭ, ᱚᱱᱮ ᱚᱱᱠᱟ ᱢᱤᱫᱴᱮᱡ ᱠᱩᱲᱤ ᱜᱤᱫᱽᱨᱟᱹ, ᱦᱮᱸ, ᱢᱟᱱᱮ ᱛᱳᱫ ᱦᱩᱭᱱᱟ ᱩᱱᱤ ᱫᱚ᱾ ᱚᱱᱠᱟ ᱨᱮᱥᱯᱚᱱᱥ ᱵᱟᱝ ᱮᱢ ᱞᱮᱠᱷᱟᱱ ᱱᱚᱣᱟ ᱠᱚᱫᱚ ᱵᱟᱝ ᱦᱩᱭᱩᱜᱼᱟ, ᱯᱷᱮᱥᱵᱩᱠ ᱮᱰ ᱫᱚ ᱥᱯᱮᱥᱟᱞᱤ᱾ ᱵᱟᱠᱷᱟᱱ ᱫᱚ ᱟᱹᱞᱤᱧ ᱞᱮᱠᱟ ᱠᱟᱛᱮ ᱞᱤᱧ ᱪᱟᱞᱟᱣ ᱟᱹᱞᱤᱧ, ᱪᱮ ᱦᱮᱸ ᱪᱚ ᱯᱮ ᱵᱩᱡᱽ ᱫᱟ, ᱵᱟᱝ ᱪᱚ ᱯᱮ ᱵᱩᱡᱽ ᱫᱟ, ᱵᱟᱨ ᱦᱚᱲ, ᱯᱮ ᱦᱚᱲ ᱠᱚ ᱵᱩᱡᱟ ᱟᱨ ᱠᱚ ᱵᱟᱹᱠᱤ ᱫᱚ ᱠᱚ ᱪᱟᱦᱟᱵ ᱠᱟᱜᱼᱟ᱾ ᱟᱪᱪᱷᱟ, ᱫᱟᱫᱟ, ᱤᱧᱟᱹᱜ ᱫᱚ ᱯᱨᱚᱵᱞᱮᱢ ᱛᱟᱯᱮ ᱞᱟᱹᱭ ᱯᱮᱥᱮ᱾ ᱜᱟᱯᱟ ᱠᱷᱚᱱ ᱫᱚ ᱢᱤᱫᱴᱮᱱ ᱠᱞᱟᱥ ᱦᱩᱭᱩᱜᱼᱟ᱾ ᱛᱚ ᱯᱨᱚᱵᱞᱮᱢ ᱞᱟᱹᱭ ᱛᱟᱯᱮ, ᱯᱷᱮᱥᱵᱩᱠ ᱮᱰ ᱪᱮᱫ ᱠᱟᱱᱟ ᱵᱟᱯᱮ ᱵᱩᱡᱽ ᱫᱟᱲᱮᱭᱟᱜ ᱠᱟᱱᱟ᱾ ᱮᱠᱫᱚᱢ ᱵᱮᱥᱤᱠ ᱠᱷᱚᱱ ᱵᱮᱥᱤᱠ, ᱡᱷᱚᱛᱚ ᱨᱮᱱᱟᱜ ᱮᱱᱥᱟᱨ ᱯᱮ ᱧᱟᱢᱟ ᱛᱮᱦᱮᱧ ᱠᱷᱚᱱ᱾ ᱠᱤᱱᱛᱩ ᱜᱟᱯᱟ ᱠᱷᱚᱱ ᱫᱚ ᱟᱫᱚ ᱚᱱᱟ ᱠᱚᱫᱚ ᱵᱟᱯᱮ ᱧᱟᱢᱟ᱾ ᱟᱫᱚ ᱡᱟᱦᱟᱸᱭᱟᱜ ᱡᱩᱫᱤ ᱨᱚᱲ ᱨᱮᱱᱟᱜ ᱯᱨᱚᱵᱞᱮᱢ ᱦᱩᱭᱩᱜ ᱠᱟᱱᱟ, SMS ᱠᱟᱛᱮ ᱚᱸᱰᱮ ᱞᱟᱹᱭ ᱯᱮ, ᱡᱮ ᱚᱞᱟᱜ ᱥᱤᱥᱴᱮᱢ ᱢᱮᱱᱟᱜᱼᱟ, ᱚᱸᱰᱮ ᱚᱞ ᱠᱟᱛᱮ ᱞᱟᱹᱭ ᱯᱮ᱾ ᱡᱟᱦᱟᱸᱭ ᱡᱩᱫᱤ ᱞᱟᱹᱭ ᱛᱮᱦᱚᱸ ᱯᱨᱚᱵᱞᱮᱢ ᱦᱩᱭᱩᱜ ᱠᱟᱱ ᱛᱟᱯᱮᱭᱟ, ᱚᱱᱟ ᱠᱟᱛᱮ ᱦᱚᱸ ᱞᱟᱹᱭ ᱯᱮ᱾ ᱢᱟᱲᱟᱝ ᱥᱮᱫ ᱵᱚ ᱞᱟᱦᱟ ᱞᱮᱱ ᱜᱮ, ᱟᱹᱰᱤ ᱵᱚ ᱛᱟᱺᱜᱤ ᱵᱟᱲᱟ ᱠᱮᱫ ᱠᱚ, ᱵᱟᱠᱚ ᱞᱟᱹᱭ ᱵᱟᱲᱟᱭᱟ ᱪᱮᱫ ᱦᱚᱸ᱾ ᱴᱷᱤᱠ ᱜᱮᱭᱟ᱾ ᱵᱟᱠᱚ ᱞᱟᱹᱭᱟ ᱚᱠᱚᱭ ᱦᱚᱸ᱾ ᱠᱩᱪ ᱫᱚ ᱵᱟᱹᱱᱩᱜ ᱠᱚᱣᱟ ᱥᱟᱭᱫ, ᱚᱱᱞᱟᱭᱤᱱ ᱠᱟᱛᱮ, ᱞᱚᱜᱤᱱ ᱠᱟᱛᱮ ᱥᱟᱭᱫ ᱪᱟᱞᱟᱣ ᱮᱱ ᱠᱚ ᱚᱠᱟ ᱥᱮᱫ᱾ ᱡᱟᱹᱯᱤᱫ ᱟᱠᱟᱫᱟ ᱠᱚ᱾ ᱵᱩᱡᱷᱟᱹᱜ ᱠᱟᱱᱟ, ᱯᱮᱡᱽ ᱠᱚᱫᱚ ᱠᱚ ᱠᱷᱩᱞᱟᱹᱣ ᱠᱟᱱ ᱜᱮᱭᱟ, ᱟᱫᱚ ᱵᱤᱡᱽᱱᱮᱥ ᱵᱟᱨᱮᱛᱮ ᱡᱟᱦᱟᱱᱟᱜ ᱚᱱᱠᱟ ᱵᱟᱠᱚ ᱩᱭᱦᱟᱹᱨ ᱧᱟᱢ ᱫᱟᱲᱮᱭᱟᱜ ᱠᱟᱱᱟ, ᱚᱱᱟ ᱞᱟᱹᱜᱤᱫ ᱛᱷᱤᱨ ᱟᱠᱟᱱᱟ᱾ ᱛᱚ ᱚᱱᱟ ᱨᱮᱱᱟᱜ ᱦᱚᱸᱛᱚ ᱩᱠᱩᱨ ᱠᱚ ᱞᱟᱹᱭ ᱮᱫᱟ, ᱥᱩᱫᱷᱩ ᱛᱷᱤᱨ ᱞᱮᱠᱷᱟᱱ ᱜᱟᱱᱚᱜᱼᱟ ᱥᱮ? ᱦᱳᱭ᱾ ᱟᱪᱪᱷᱟ ᱫᱟᱫᱟ, ᱡᱮᱭᱥᱮ ᱢᱤᱫᱴᱮᱱ ᱟᱭᱰᱤ ᱛᱮ ᱥᱮ ᱢᱤᱫᱴᱮᱱ ᱯᱮᱡᱽ ᱠᱷᱩᱞᱟᱹᱣ ᱠᱟᱱᱟ, ᱟᱨᱦᱚᱸ ᱯᱮᱡᱽ ᱚᱱᱟ ᱨᱮᱜᱮ ᱠᱷᱩᱞᱟᱹᱣ ᱫᱟᱲᱮᱭᱟᱜᱼᱟ ᱥᱮ ᱢᱟᱱᱮ? ᱦᱮᱸ, ᱦᱮᱸ, ᱫᱟᱲᱮᱭᱟᱜ ᱟᱢ᱾ ᱛᱚ ᱚᱱᱟᱜᱮ ᱢᱤᱫᱴᱮᱱ ᱠᱮ ᱵᱟᱫ ᱵᱟᱝ ᱪᱟᱞᱟᱜ ᱠᱟᱱᱟ, ᱚᱱᱟ ᱜᱮᱞᱤᱧ ᱢᱮᱱᱫᱟ ᱪᱤᱠᱟᱛᱮ ᱩᱱᱤ ᱞᱮ ᱠᱷᱩᱞᱟ ᱠᱮᱫᱟ, ᱟᱹᱞᱤᱧ ᱛᱮᱜᱮ ᱞᱤᱧ ᱠᱷᱩᱞᱟ ᱠᱮᱫᱟ, ᱞᱮᱠᱤᱱ ᱛᱟᱛᱮ ᱵᱟᱝ ᱪᱟᱞᱟᱜ ᱠᱟᱱᱟ᱾ ᱠᱷᱩᱞᱟ ᱠᱮᱫᱟᱞᱤᱧ ᱱᱤᱛᱚᱜ᱾ ᱜᱟᱱᱚᱜᱼᱟ, ᱜᱟᱱᱚᱜᱼᱟ᱾ ᱯᱷᱟᱥᱴ ᱫᱤᱱ ᱥᱴᱟᱨᱴᱤᱝ ᱦᱩᱭ ᱞᱮᱱᱟ ᱩᱱᱨᱮ ᱞᱟᱹᱭ ᱞᱮᱫᱟ ᱵᱤᱱ, ᱩᱱᱨᱮ ᱠᱷᱩᱞᱟ ᱠᱮᱫᱟᱞᱤᱧ, ᱛᱟᱛᱮ ᱵᱟᱝ ᱪᱟᱞᱟᱜ ᱠᱟᱱᱟ ᱥᱮ ᱪᱮᱫ ᱞᱮᱠᱟ? ᱦᱳᱭ, ᱯᱷᱟᱥᱴ ᱫᱤᱱ ᱨᱮᱜᱮ ᱞᱟᱹᱭ ᱫᱚ ᱦᱩᱭ ᱞᱮᱱᱟ, ᱠᱟᱛᱷᱟᱢ ᱟᱸᱡᱚᱢ ᱠᱟᱫᱟ, ᱟᱹᱰᱤ ᱵᱷᱟᱜᱮ, ᱵᱟᱹᱠᱤ ᱠᱚᱫᱚ ᱵᱟᱹᱧ ᱵᱟᱲᱟᱭᱟ᱾ ᱩᱱ ᱨᱮᱜᱮ ᱟᱹᱞᱤᱧ, ᱩᱱ ᱨᱮᱜᱮ ᱞᱚᱜᱤᱱ ᱞᱮᱫᱟᱞᱤᱧ ᱟᱨ ᱯᱮᱡᱽ ᱵᱮᱱᱟᱣ ᱮᱱᱟ, ᱩᱥᱠᱮ ᱵᱟᱫ ᱥᱠᱨᱤᱱᱥᱚᱴ ᱠᱟᱛᱮ ᱦᱚᱸ ᱵᱷᱮᱡᱟ ᱞᱮᱫᱟᱞᱤᱧ᱾ ᱟᱪᱪᱷᱟ᱾ ᱟᱫᱚ ᱛᱟᱦᱚᱞᱮ ᱛᱮᱦᱮᱧ ᱫᱚ ᱱᱚᱣᱟᱴᱟᱜ ᱵᱚᱱ ᱧᱮᱞ ᱞᱮᱜᱮ᱾ ᱯᱮᱡᱽ ᱫᱚ ᱡᱟᱦᱟᱸᱭ ᱯᱮ ᱵᱮᱱᱟᱣ ᱠᱟᱫᱟ ᱵᱷᱟᱜᱮ, ᱟᱨ ᱡᱟᱦᱟᱸᱭ ᱵᱟᱯᱮ ᱵᱮᱱᱟᱣ ᱠᱟᱫᱟ ᱞᱚᱜᱚᱱ ᱛᱮᱦᱮᱧ ᱵᱷᱤᱛᱤᱨ ᱛᱮᱜᱮ ᱵᱮᱱᱟᱣ ᱯᱮ᱾ ᱟᱨ ᱫᱮᱵᱽᱱᱟᱛᱷ, ᱧᱩᱛᱩᱢ ᱫᱚ ᱠᱟᱹᱴᱤᱡ ᱩᱭᱦᱟᱹᱨ ᱢᱮ, ᱟᱢ ᱦᱚᱸ ᱟᱞᱚᱢ ᱞᱮᱴ ᱛᱟᱵᱚᱱᱟ᱾ ᱩᱭᱦᱟᱹᱨᱮᱜᱼᱟ ᱪᱮᱫ ᱫᱚᱦᱚ ᱞᱮᱠᱷᱟᱱ ᱜᱟᱱ ᱠᱚᱜᱼᱟ᱾ ᱥᱟᱡᱮᱥᱚᱱ ᱮᱢ ᱠᱚᱭ ᱠᱟᱱ ᱠᱷᱟᱱ ᱫᱚ ᱜᱨᱩᱯ ᱢᱮᱥᱮᱡᱽ ᱢᱮ, ᱱᱩᱠᱩ ᱴᱷᱮᱱ ᱠᱷᱚᱱ ᱦᱚᱸ ᱵᱷᱟᱜᱮᱭᱟᱜ ᱦᱚᱸᱠᱚ ᱞᱟᱹᱭ ᱫᱟᱲᱮᱭᱟᱢᱟ ᱦᱚᱭᱛᱳ, ᱦᱮᱸ ᱵᱟᱝ? ᱟᱨ ᱠᱩᱥᱤ ᱠᱷᱟᱱ ᱚᱱᱟ ᱦᱚᱸᱢ ᱠᱚᱱᱯᱷᱟᱨᱢ ᱫᱟᱲᱮᱭᱟᱜᱼᱟ᱾ ᱩᱱᱟᱹᱜ ᱜᱟᱱ ᱢᱮᱱᱟᱜ ᱠᱚᱣᱟ, ᱩᱱᱟᱹᱜ ᱜᱟᱱ ᱵᱚᱦᱚᱜ ᱢᱮᱱᱟᱜᱼᱟ᱾ ᱴᱷᱤᱠ ᱜᱮᱭᱟ, ᱟᱨ ᱟᱵᱮᱱ ᱢᱟ ᱢᱮᱱᱟᱜ ᱵᱮᱱ ᱜᱮᱭᱟ ᱥᱟᱶᱛᱮ᱾ ᱦᱳᱭ, ᱟᱹᱞᱤᱧ ᱛᱚ ᱢᱮᱱᱟᱜ ᱞᱤᱧ ᱜᱮᱭᱟ, ᱵᱟᱹᱠᱤ ᱠᱚᱦᱚᱸ᱾ ᱠᱤᱱᱛᱩ ᱟᱞᱚᱢ ᱞᱮᱴ ᱛᱟᱵᱚᱱᱟ, ᱞᱚᱜᱚᱱ ᱞᱚᱜᱚᱱ ᱚᱱᱟ ᱤᱫᱤ ᱠᱟᱛᱮ ᱯᱮᱡᱽ ᱵᱮᱱᱟᱣ ᱦᱩᱭᱩᱜ ᱛᱟᱢᱟ, ᱮᱰ ᱮᱢ ᱦᱩᱭᱩᱜ ᱛᱟᱢᱟ᱾ ᱱᱚᱣᱟ ᱨᱮ ᱵᱚᱞᱚ ᱠᱟᱱᱟᱢ ᱢᱟᱱᱮ ᱯᱷᱮᱥᱵᱩᱠ ᱮᱰ ᱛᱷᱨᱩ ᱛᱮᱜᱮ ᱟᱢ ᱮᱣᱟᱨᱱᱮᱥ ᱛᱮ ᱮᱴᱞᱤᱥᱴ ᱮᱢ ᱦᱩᱭᱩᱜ ᱛᱟᱢᱟ ᱡᱮ ᱢᱟᱨᱠᱮᱴ ᱨᱮ ᱦᱮᱡ ᱠᱟᱱᱟᱢ ᱟᱢ᱾ ᱛᱚ ᱟᱫᱚ ᱤᱱᱟᱹ ᱛᱟᱭᱚᱢ ᱢᱮᱴᱟ ᱮᱰ ᱢᱮᱱᱮᱡᱟᱨ ᱨᱮ ᱮᱰ ᱮᱠᱟᱣᱩᱱᱴ ᱠᱷᱩᱞᱟᱹᱣ ᱦᱩᱭᱩᱜᱼᱟ᱾ ᱢᱮᱴᱟ ᱮᱰ ᱢᱮᱱᱮᱡᱟᱨ, ᱦᱟᱯᱮ᱾ ᱢᱤᱫᱴᱟᱝ ᱠᱟᱛᱷᱟᱧ ᱞᱟᱹᱭ ᱠᱤ, ᱥᱮ ᱡᱚᱠᱷᱚᱱ ᱜᱟᱯᱟ ᱠᱷᱚᱱᱟᱜ 10 ᱰᱮᱡᱽ ᱯᱩᱨᱟᱹ ᱴᱟᱱᱟ ᱠᱞᱟᱥ ᱦᱩᱭᱩᱜᱼᱟ, ᱛᱮᱦᱮᱧ ᱫᱚ ᱡᱟ ᱦᱚᱵᱟᱨ ᱦᱩᱭ ᱠᱟᱱᱟ, ᱜᱟᱯᱟ ᱫᱚ ᱮᱠᱫᱚᱢ ᱯᱳᱭᱞᱳ ᱠᱷᱚᱱᱟᱜ ᱜᱮ ᱮᱠᱫᱚᱢ ᱯᱷᱮᱥᱵᱩᱠ ᱮᱰ ᱪᱮᱠᱟ ᱠᱟᱛᱮ ᱵᱚᱱ ᱥᱮᱴᱟᱯᱟ, ᱪᱮᱠᱟ ᱠᱟᱛᱮ ᱵᱚᱱ ᱪᱤᱠᱟᱹᱭᱟ, ᱚᱱᱟ ᱜᱮᱵᱚᱱ ᱥᱴᱟᱨᱴᱟ, ᱦᱮᱸ ᱥᱮ? ᱛᱮᱦᱮᱧ ᱫᱚ ᱡᱟ ᱦᱩᱭ ᱛᱮᱱᱟᱜ ᱦᱩᱭᱱᱟ, ᱜᱟᱯᱟ ᱫᱚ ᱯᱩᱨᱟᱹ ᱚᱱᱠᱟ ᱜᱮ ᱥᱴᱟᱨᱴᱚᱜᱼᱟ, ᱯᱩᱨᱟᱹ ᱥᱩᱫᱷᱩ ᱚᱱᱟ ᱜᱮ ᱨᱚᱲᱚᱜᱼᱟ, ᱟᱫᱚ ᱪᱮᱫ ᱜᱮ ᱵᱟᱝ᱾ ᱛᱮᱦᱮᱧ ᱫᱚ ᱱᱚᱣᱟ ᱠᱚ ᱦᱩᱭᱱᱟ, ᱟᱯᱮᱭᱟᱜ ᱪᱮᱫ ᱚᱵᱚᱥᱛᱷᱟ ᱚᱱᱟ ᱵᱩᱡᱽ ᱦᱩᱭᱱᱟ, ᱜᱟᱯᱟ ᱠᱷᱚᱱ ᱫᱚ ᱮᱦᱚᱵᱚᱜ ᱠᱟᱱᱟ ᱯᱩᱨᱟᱹ᱾ ᱪᱮᱫ ᱠᱟᱛᱮ? ᱮᱦᱚᱵ ᱤᱫᱤ ᱞᱮᱠᱷᱟᱱ ᱜᱮ ᱵᱮᱥ᱾ ᱦᱳᱭ, ᱢᱟᱱᱮ ᱤᱧ ᱫᱩᱧ ᱞᱟᱹᱭᱫᱟ ᱡᱮ ᱢᱟᱱᱮ ᱠᱟᱥᱴᱚᱢᱟᱨ ᱪᱮᱫ ᱠᱟᱛᱮ ᱠᱚᱱᱵᱷᱟᱨᱴ ᱠᱚᱣᱟᱞᱤᱧ, ᱞᱤᱰ ᱡᱮᱱᱟᱨᱮᱥᱚᱱ ᱪᱮᱫ ᱠᱟᱛᱮ ᱦᱩᱭᱩᱜ ᱠᱟᱱᱟ, ᱠᱟᱥᱴᱚᱢᱟᱨ ᱪᱮᱫ ᱠᱟᱛᱮ ᱞᱤᱧ ᱠᱚᱱᱵᱷᱟᱨᱴ ᱮᱫ ᱠᱚᱣᱟ, ᱚᱱᱟ ᱠᱚ ᱡᱷᱚᱛᱚ ᱯᱩᱨᱟᱹ ᱴᱨᱟᱱᱥᱯᱟᱨᱮᱱᱥᱤ, ᱯᱩᱨᱟᱹ ᱡᱷᱚᱛᱚ ᱮᱠᱫᱚᱢ ᱴᱨᱟᱱᱥᱯᱟᱨᱮᱱᱴ, ᱡᱷᱚᱛᱚ ᱠᱤᱪᱷᱩ ᱞᱤᱧ ᱥᱮᱬᱟ ᱟᱯᱮᱭᱟ᱾ ᱚᱞᱨᱮᱰᱤ ᱟᱹᱰᱤ ᱠᱤᱪᱷᱩ ᱞᱤᱧ ᱞᱟᱹᱭᱫᱟ, ᱟᱫᱚ ᱦᱮᱪᱚ ᱵᱚᱦᱚᱜ ᱨᱮ ᱵᱚᱞᱚ ᱟᱯᱮ ᱠᱟᱱᱟ, ᱵᱟᱝ ᱵᱚᱞᱚ ᱟᱯᱮ ᱠᱟᱱᱟ᱾ ᱚᱱᱟ ᱜᱮᱛᱚ ᱞᱟᱹᱭ ᱦᱩᱭᱩᱜ ᱠᱟᱱᱟ, ᱱᱚᱣᱟ ᱨᱮᱜᱮ ᱟᱹᱰᱤ ᱠᱤᱪᱷᱩ ᱢᱮᱱᱟᱜᱼᱟ, ᱱᱤᱭᱟᱹ ᱵᱷᱤᱛᱤᱨ ᱨᱮᱜᱮ᱾ ᱮᱠᱫᱚᱢ᱾ ᱵᱩᱡᱷᱟᱹᱜ ᱠᱟᱱᱟ ᱫᱟᱫᱟ, ᱵᱚᱞᱚᱜ ᱠᱟᱱ ᱜᱮ ᱥᱟᱱᱟᱢ ᱜᱮ᱾ ᱦᱳᱭ, ᱠᱟᱛᱷᱟ ᱫᱚ ᱚᱱᱟ ᱜᱮ ᱠᱟᱱᱟ, ᱢᱟᱱᱮ ᱢᱤᱫ ᱦᱚᱲ ᱪᱤᱠᱟᱹ ᱠᱟᱛᱮ, ᱟᱵᱚᱣᱟᱜ ᱢᱮᱱ ᱴᱟᱨᱜᱮᱴ ᱫᱚ ᱵᱤᱡᱽᱱᱮᱥ, ᱥᱮᱞ, ᱦᱮᱸ ᱥᱮ? ᱢᱤᱫᱴᱟᱝ ᱮᱰ ᱩᱫᱩᱜ ᱠᱟᱛᱮ ᱩᱱᱤ ᱪᱤᱠᱟᱹ ᱠᱟᱛᱮ ᱚᱱᱟ ᱡᱤᱱᱤᱥᱮᱢ ᱟᱹᱠᱷᱨᱤᱧᱟᱭᱟ, ᱦᱮᱸ ᱥᱮ? ᱚᱱᱟ ᱦᱩᱭᱩᱜ ᱠᱟᱱᱟ ᱠᱟᱛᱷᱟ᱾ ᱡᱳᱨ ᱡᱚᱵᱚᱥᱛᱤ ᱦᱚᱸ ᱵᱟᱝ, ᱪᱮᱫ ᱦᱚᱸ ᱵᱟᱝ, ᱪᱤᱠᱟᱹ ᱠᱟᱛᱮ ᱦᱚᱲ ᱦᱟᱛᱟᱣᱟᱭ᱾ ᱠᱤᱪᱷᱩ ᱠᱤᱪᱷᱩ ᱦᱚᱲ ᱫᱚ ᱢᱟᱱᱮ ᱚᱴᱳᱢᱮᱴᱤᱠ ᱟᱡ ᱛᱮᱜᱮ ᱠᱚᱱᱵᱷᱟᱨᱴᱚᱜᱼᱟ ᱠᱚ, ᱟᱨ ᱠᱤᱪᱷᱩ ᱠᱤᱪᱷᱩ ᱦᱚᱲ ᱫᱚ ᱠᱚᱱᱵᱷᱟᱨᱴ ᱠᱚ ᱦᱩᱭᱩᱜᱼᱟ, ᱦᱮᱸ ᱥᱮ? ᱚᱱᱟ ᱠᱚ ᱡᱷᱚᱛᱚ ᱠᱤᱪᱷᱩ ᱢᱟᱱᱮ ᱯᱩᱨᱟᱹ ᱥᱮᱬᱟ ᱟᱯᱮᱭᱟᱞᱤᱧ ᱜᱟᱯᱟ ᱠᱷᱚᱱ ᱫᱚ, ᱥᱩᱫᱷᱩ ᱚᱱᱟ ᱜᱮ ᱦᱩᱭᱩᱜᱼᱟ, ᱵᱩᱡᱽ ᱫᱟᱯᱮ? ᱟᱫᱚ ᱨᱚᱲ ᱦᱳᱭ ᱫᱟᱫᱟ, ᱟᱹᱰᱤ ᱱᱟᱯᱟᱭ, ᱢᱟᱱᱮ, ᱦᱮᱸ, ᱤᱧ ᱫᱚ ᱵᱟᱹᱧ ᱨᱚᱲ ᱮᱫᱟ, ᱠᱟᱨᱚᱱ ᱤᱧᱟᱹᱜ ᱫᱚ ᱢᱤᱫᱴᱤᱡ ᱵᱤᱡᱽᱱᱮᱥ ᱢᱮᱱᱟᱜ ᱛᱤᱧ ᱜᱮᱭᱟ, ᱟᱫᱚ ᱚᱱᱟᱜᱮ ᱠᱤᱪᱷᱩ ᱵᱷᱤᱰᱤᱭᱳ ᱠᱚ ᱤᱭᱩᱴᱩᱵᱽ ᱠᱚᱨᱮᱧ ᱟᱲᱟᱜ ᱵᱟᱲᱟ ᱟᱠᱟᱫᱟ, ᱛᱚ ᱫᱤᱱ ᱜᱮ ᱚᱱᱠᱟ ᱠᱚᱞ ᱟᱭᱢᱟ ᱦᱤᱡᱩᱜ ᱠᱟᱱᱟ, ᱤᱧ ᱠᱚᱞ ᱨᱤᱥᱤᱵᱷ ᱨᱮᱱᱟᱜ ᱴᱟᱭᱤᱢ ᱵᱟᱹᱧ ᱧᱟᱢ ᱮᱫᱟ᱾ ᱱᱚᱜᱼᱚ ᱱᱚᱝᱠᱟ᱾ ᱛᱚ ᱵᱷᱟᱜᱮ ᱜᱮ ᱯᱨᱚᱯᱷᱤᱴ ᱢᱮᱱᱟᱜ ᱢᱮᱭᱟ᱾ ᱠᱚᱞ ᱚᱱᱠᱟ ᱰᱮᱞᱤ ᱜᱮ ᱚᱱᱠᱟ 50-60ᱴᱤ ᱠᱚᱞ ᱦᱤᱡᱩᱜ ᱠᱟᱱᱟ, ᱚᱱᱟ ᱢᱚᱫᱽᱫᱷᱮ ᱨᱮ ᱚᱰᱟᱨ ᱦᱤᱡᱩᱜ ᱠᱟᱱ ᱜᱮᱭᱟ, ᱱᱚᱝᱠᱟ ᱯᱮᱭᱟ ᱯᱩᱱᱭᱟ ᱫᱚ ᱠᱚᱱᱯᱷᱟᱨᱢᱚᱜ ᱠᱟᱱ ᱜᱮᱭᱟ᱾ ᱛᱟᱦᱚᱞᱮ ᱢᱟᱱᱮ ᱵᱤᱱᱟᱹ ᱮᱰ ᱮᱢ ᱛᱮᱜᱮ ᱱᱚᱣᱟ ᱨᱮᱥᱯᱚᱱᱥ, ᱮᱨᱯᱚᱨᱮ ᱪᱤᱱᱛᱟᱹᱭ ᱢᱮ ᱡᱮ ᱮᱰ ᱮᱢ ᱛᱮᱜᱮ, ᱮᱰ ᱮᱢ ᱞᱮᱠᱷᱟᱡ ᱫᱚ ᱟᱨᱦᱚᱸ ᱡᱟᱹᱥᱛᱤᱜᱼᱟ᱾ ᱦᱳᱭ᱾ ᱟᱫᱚ ᱡᱚᱢ ᱨᱮᱱᱟᱜ ᱴᱟᱭᱤᱢ ᱠᱚ ᱵᱟᱝ ᱧᱟᱢᱚᱜ ᱠᱟᱱᱟ, ᱚᱱᱠᱟ ᱠᱚᱞ ᱵᱚᱞᱚᱜ ᱠᱟᱱᱟ ᱫᱤᱱᱟᱹᱢ᱾ ᱟᱹᱰᱤ ᱵᱷᱟᱜᱮ, ᱟᱹᱰᱤ ᱵᱷᱟᱜᱮ᱾ ᱤᱭᱟᱹ, ᱪᱮᱫ ᱠᱚ ᱞᱟᱹᱭᱟ, ᱛᱟᱦᱚᱞᱮ ᱚᱱᱟᱜᱮ ᱠᱟᱛᱷᱟ ᱫᱚ, ᱡᱮ ᱜᱟᱯᱟ ᱠᱷᱚᱱ ᱫᱚ ᱯᱩᱨᱟᱹᱯᱩᱨᱤ ᱮᱠᱫᱚᱢ ᱚᱱᱟ, ᱦᱮᱸ ᱥᱮ? ᱴᱷᱤᱠ᱾ ᱟᱫᱚ ᱛᱤᱱᱟᱹᱜ ᱪᱟᱬᱮ ᱮᱰ ᱡᱟᱦᱟᱸ ᱨᱮᱠᱚᱨᱰᱤᱝ ᱛᱟᱦᱮᱸ ᱠᱟᱱᱟ, ᱚᱱᱟ ᱫᱚᱧ ᱵᱚᱱᱫ, ᱛᱟᱦᱚᱞᱮᱧ ᱚᱯᱷ ᱫᱟᱹᱧ ᱟᱫᱚ᱾ ᱠᱟᱹᱢᱤ ᱦᱚᱨᱟ ᱞᱟᱦᱟ ᱥᱮᱫ ᱜᱮ ᱢᱟᱱᱮ ᱤᱭᱟᱹ ᱵᱷᱟᱜᱤ ᱥᱟᱠᱥᱮᱥ ᱤᱫᱤ᱾ ᱚᱱᱟᱜᱮ ᱮᱠᱫᱚᱢ᱾ ᱟᱫᱚ ᱡᱟᱦᱟᱸᱭ ᱠᱚ ᱵᱟᱠᱚ ᱤᱭᱟᱹᱭᱮᱫᱟ, ᱩᱱᱠᱩᱣᱟᱜ ᱫᱟᱭ ᱫᱚ ᱟᱪᱪᱷᱟ, ᱛᱟᱦᱚᱞᱮ ᱱᱤᱛᱚᱜ ᱮᱰᱥ ᱢᱮᱱᱮᱡᱟᱨ ᱨᱮ ᱪᱟᱞᱟᱣ ᱠᱟᱛᱮ ᱠᱤ ᱮᱠᱟᱣᱩᱱᱴ ᱵᱮᱱᱟᱣᱟ? ᱦᱮᱸ, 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 ᱢᱮᱴᱟ ᱮᱰ ᱢᱮᱱᱮᱡᱟᱨ ᱨᱮ ᱪᱟᱞᱟᱣ ᱠᱟᱛᱮ ᱮᱠᱟᱣᱩᱱᱴ᱾ ᱟᱫᱚ ᱚᱱᱟᱜᱮ ᱞᱟᱹᱭ ᱦᱩᱭᱩᱜ ᱠᱟᱱᱟ ᱛᱟᱦᱚᱞᱮ᱾ ᱟᱫᱚ ᱱᱚᱣᱟ ᱜᱮ ᱞᱟᱹᱭ ᱦᱩᱭ ᱞᱮᱱᱠᱷᱟᱱ ᱵᱷᱟᱹᱜᱤ ᱠᱚᱜᱼᱟ ᱛᱚ ᱛᱟᱦᱚᱞᱮ᱾ ᱢᱮᱴᱟ ᱮᱰ, ᱢᱟᱱᱮ ᱩᱱ ᱦᱤᱞᱳᱜ ᱫᱩᱞᱟᱞ ᱵᱚᱭᱦᱟ ᱩᱫᱩᱜᱟᱜ ᱯᱮ ᱫᱚ ᱩᱱ ᱦᱤᱞᱳᱜ᱾ ᱮᱱ ᱦᱤᱞᱳᱜ ᱠᱚᱨᱟᱣ ᱦᱩᱭ ᱠᱟᱱᱟ ᱱᱤᱭᱟᱹ ᱢᱟ᱾ ᱤᱧᱤᱧ ᱞᱟᱹᱭ ᱠᱮᱫᱟ ᱵᱟᱝ, ᱮᱠᱫᱚᱢ ᱜᱮ ᱵᱟᱹᱧ ᱧᱮᱞ ᱠᱟᱜ ᱛᱟᱦᱮᱱᱟ᱾ ᱵᱟᱭᱨᱮᱧ ᱛᱟᱦᱮᱱᱟ, ᱫᱩᱨᱜᱟᱯᱩᱨ ᱨᱤᱧ ᱛᱟᱦᱮᱱᱟ᱾ ᱛᱟᱦᱚᱞᱮ ᱚᱱᱟ ᱵᱷᱤᱰᱤᱭᱳ ᱡᱩᱫᱤ ᱢᱮᱱᱟᱜ ᱠᱷᱟᱱ, ᱚᱱᱟ ᱵᱷᱤᱰᱤᱭᱳ ᱞᱮ ᱠᱳᱞᱟᱢᱟ, ᱚᱱᱟ ᱨᱮ ᱧᱮᱞ ᱢᱮ᱾ ᱨᱤᱯᱤᱴ ᱡᱤᱱᱤᱥ ᱠᱚᱫᱚ ᱵᱟᱨ ᱵᱟᱨ ᱫᱚ ᱵᱟᱝ ᱜᱟᱱᱚᱜᱼᱟ, ᱵᱷᱟᱜᱮ ᱵᱟᱝ ᱵᱩᱡᱷᱟᱹᱜ ᱠᱟᱱᱟ᱾ ᱟᱫᱚ ᱮᱠᱤ ᱜᱮ, ᱢᱤᱫᱴᱟᱝ ᱠᱞᱟᱥ ᱨᱮ ᱥᱟᱨᱟ ᱡᱤᱵᱚᱱ ᱯᱟᱲᱦᱟᱣ ᱵᱩᱡᱷᱟᱹᱣ ᱯᱮᱭᱟ? 10 ᱵᱚᱪᱷᱚᱨ ᱫᱷᱚᱨᱮ ᱡᱩᱫᱤ ᱟᱢ 5 ᱨᱮᱢ ᱯᱟᱲᱦᱟᱜᱼᱟ, ᱛᱟᱦᱚᱞᱮ ᱵᱷᱟᱜᱮ ᱵᱩᱡᱷᱟᱹᱜᱼᱟ ᱠᱤ? ᱛᱟᱦᱚᱞᱮ ᱵᱟᱝ ᱫᱟᱫᱟ, ᱚᱱᱟ ᱫᱚ ᱵᱟᱝ ᱜᱮ ᱵᱩᱡᱷᱟᱹᱜᱼᱟ᱾ ᱱᱟᱣᱟ ᱱᱟᱣᱟ ᱯᱨᱚᱛᱤᱫᱤᱱ ᱱᱟᱣᱟ ᱱᱟᱣᱟ ᱡᱤᱱᱤᱥ ᱪᱮᱫ ᱜᱮ ᱱᱟᱯᱟᱭ ᱵᱩᱡᱷᱟᱹᱜᱼᱟ᱾ ᱚᱱᱟ ᱦᱩᱭᱩᱜ ᱠᱟᱱᱟ ᱠᱟᱛᱷᱟ, ᱱᱟᱣᱟ ᱱᱟᱣᱟ ᱵᱷᱟᱜᱮ ᱵᱩᱡᱷᱟᱹᱜᱼᱟ᱾ ᱡᱟᱦᱟᱸ ᱨᱮᱠᱚᱨᱰᱮᱰ, ᱮᱨᱯᱚᱨ ᱠᱷᱚᱱ ᱰᱮᱞᱤ ᱨᱮᱠᱚᱨᱰᱮᱰ ᱛᱟᱦᱮᱱᱟ, ᱟᱢ ᱚᱱᱟ ᱜᱟᱯᱟ ᱱᱚᱣᱟ ᱵᱷᱤᱰᱤᱭᱳ ᱛᱮᱦᱮᱧ ᱨᱮᱠᱚᱨᱰᱚᱜ ᱠᱟᱱᱟ, ᱜᱟᱯᱟ ᱚᱱᱟᱧ ᱟᱯᱞᱳᱰᱟᱹᱧ, ᱮᱵᱟᱨ ᱚᱱᱟ ᱧᱮᱞ ᱯᱮ ᱟᱨ ᱵᱩᱡᱽ ᱯᱮ, ᱚᱱᱟ ᱥᱮᱢ ᱠᱚᱥᱪᱮᱱ ᱫᱚ ᱟᱞᱚᱯᱮ ᱠᱩᱞᱤ ᱟᱹᱱᱤᱡᱼᱟ᱾ ᱡᱟᱦᱟᱸᱭ ᱟᱹᱰᱤ ᱦᱚᱲ ᱵᱟᱠᱚ ᱡᱚᱭᱮᱱ ᱫᱟᱲᱮᱭᱟᱜ ᱠᱟᱱᱟ, ᱚᱵᱚᱥᱥᱳᱭ ᱚᱱᱟ ᱫᱚ ᱟᱠᱚᱣᱟᱜ ᱯᱟᱨᱥᱚᱱᱟᱞ ᱯᱨᱚᱵᱞᱮᱢ ᱛᱟᱦᱮᱸ ᱫᱟᱲᱮᱭᱟᱜᱼᱟ, ᱚᱱᱟ ᱫᱚ ᱠᱳᱱᱳ ᱤᱭᱟᱹ ᱵᱟᱝ᱾ ᱠᱤᱱᱛᱩ ᱟᱫᱚ ᱧᱮᱞ ᱯᱮ, ᱠᱞᱟᱥ ᱧᱮᱞ ᱯᱮ, ᱛᱟᱦᱚᱞᱮ ᱨᱮᱠᱚᱨᱰᱮᱰ ᱨᱮᱱᱟᱜ ᱪᱮᱫ ᱤᱭᱟᱹ ᱫᱚ ᱦᱩᱭᱱᱟ, ᱨᱮᱠᱚᱨᱰ ᱠᱟᱛᱮ ᱪᱮᱫᱟᱜ ᱫᱚᱦᱚ ᱦᱩᱭᱱᱟ? ᱟᱨ ᱡᱟᱦᱟᱸᱭ ᱪᱮᱫ ᱜᱮ ᱵᱟᱠᱚ ᱥᱴᱟᱨᱴ ᱫᱟ, ᱩᱱᱠᱩ ᱪᱮᱫ ᱪᱤᱠᱟᱹ ᱠᱚ ᱦᱩᱭᱩᱜᱼᱟ? ᱩᱱᱠᱩᱣᱟᱜ ᱵᱮᱵᱚᱥᱛᱷᱟ ᱤᱧ ᱜᱟᱯᱟᱧ ᱢᱮᱛᱟᱢ ᱠᱟᱹᱱᱟᱹᱧ, ᱪᱮᱫ ᱪᱤᱠᱟᱹ ᱠᱚ ᱦᱩᱭᱩᱜᱼᱟ ᱱᱩᱠᱩ, ᱦᱮᱸ ᱥᱮ? ᱮᱰᱨᱮᱥ ᱯᱷᱮᱰᱨᱮᱥ ᱛᱚ ᱛᱟᱠᱚ ᱢᱮᱥᱮ᱾ ᱤᱧ ᱵᱮᱵᱚᱥᱛᱷᱟᱭ ᱫᱟᱹᱧ ᱩᱱᱠᱩᱣᱟᱜ ᱪᱮᱫ ᱦᱩᱭᱩᱜ ᱠᱟᱱᱟ, ᱢᱚᱴᱟᱢᱩᱴᱤ ᱪᱮᱫ ᱠᱚ ᱪᱤᱠᱟᱹᱭᱮᱫᱟ, ᱤᱧ ᱵᱮᱵᱚᱥᱛᱷᱟᱭ ᱫᱟᱹᱧ᱾ ᱡᱟᱥᱴ ᱡᱚᱭᱮᱱ ᱠᱟᱫᱟ ᱠᱚ, ᱚᱱᱟ ᱠᱟᱨᱚᱱ ᱜᱮ ᱦᱩᱭᱱᱟ᱾ ᱟᱨ ᱡᱟᱦᱟᱸ ᱤᱭᱟᱹ ᱦᱩᱭᱱᱟ ᱡᱮ ᱡᱟᱦᱟᱸ ᱮᱠᱫᱚᱢ ᱯᱨᱚᱰᱟᱠᱴ ᱪᱮᱫ ᱵᱟᱯᱮ ᱧᱟᱢ ᱮᱫᱟ, ᱡᱟᱦᱟᱸ ᱵᱤᱫᱮᱥ ᱨᱮ ᱪᱟᱹᱠᱨᱤ ᱠᱟᱱᱟ ᱯᱮ, ᱩᱱᱠᱩ ᱞᱟᱹᱜᱤᱫ ᱫᱚ ᱢᱚᱴᱟᱢᱩᱴᱤ ᱚᱞ ᱤᱛᱩᱱ ᱯᱨᱚᱰᱟᱠᱴ ᱥᱟᱯᱲᱟᱣ ᱞᱟᱹᱜᱤᱫ ᱞᱤᱧ ᱩᱭᱦᱟᱹᱨ ᱮᱫᱟ᱾ ᱡᱟᱦᱟᱱᱟᱜ ᱛᱚ ᱟᱯᱮ ᱫᱚ ᱠᱚᱨᱟᱣ ᱦᱩᱭᱩᱜ ᱛᱟᱯᱮᱭᱟ ᱥᱮ, ᱵᱟᱝᱠᱷᱟᱱ ᱫᱚ ᱥᱩᱫᱷᱩ ᱜᱮ ᱯᱚᱭᱥᱟ ᱮᱢ ᱪᱮᱞᱮᱧᱡᱽ ᱠᱟᱛᱮ ᱠᱟᱱᱟ, ᱱᱚᱣᱟ ᱫᱚ ᱪᱮᱞᱮᱧᱡᱽ᱾ ᱤᱧᱟᱹᱜ ᱢᱚᱱᱮ ᱦᱩᱭᱩᱜ ᱠᱟᱱᱟ ᱥᱟᱱᱛᱟᱲᱟᱜ ᱜᱮ ᱫᱚᱢᱮ ᱯᱚᱭᱥᱟ, ᱫᱤᱠᱩᱣᱟᱜ ᱜᱮ ᱯᱚᱭᱥᱟ ᱵᱟᱹᱱᱩᱜᱼᱟ᱾ ᱦᱚᱸᱜᱼᱚ ᱱᱚᱝᱠᱟ ᱮᱢ ᱜᱤᱰᱤ ᱠᱟᱜ ᱢᱮ, 5000 ᱴᱟᱠᱟ ᱫᱤᱭᱮ ᱡᱚᱭᱮᱱ ᱢᱮ, ᱵᱟᱥ᱾ ᱟᱫᱚ ᱪᱮᱫ ᱠᱞᱟᱥ ᱦᱩᱭᱩᱜ ᱵᱟᱝ ᱦᱩᱭᱩᱜ, ᱫᱤᱠᱩᱣᱟᱜ ᱜᱮ ᱯᱚᱭᱥᱟ ᱰᱩᱰᱩᱝ᱾ ᱵᱟᱹᱱᱩᱜᱼᱟ, ᱴᱷᱤᱠ᱾ ᱥᱟᱱᱛᱟᱲᱟᱜ ᱜᱮ ᱯᱚᱭᱥᱟ᱾ ᱤᱧ ᱜᱟᱯᱟ ᱢᱤᱫᱴᱟᱝ ᱵᱷᱤᱰᱤᱭᱳᱧ ᱵᱮᱱᱟᱣᱟ ᱡᱮ ᱥᱟᱱᱛᱟᱲᱟᱜ ᱜᱮ ᱫᱚᱢᱮ ᱯᱚᱭᱥᱟ, ᱫᱤᱠᱩᱣᱟᱜ ᱫᱚ ᱵᱟᱹᱱᱩᱜᱼᱟ᱾ ᱦᱮᱸ ᱥᱮ, ᱥᱟᱱᱛᱟᱲ ᱫᱚ ᱚᱱᱟ ᱫᱚᱢᱮ ᱯᱚᱭᱥᱟ ᱦᱟᱸᱰᱮ ᱱᱟᱰᱮ ᱞᱟᱜᱟᱜ ᱵᱟᱝ ᱞᱟᱜᱟᱜ ᱠᱤᱨᱤᱧ ᱠᱟᱜ ᱢᱮ᱾ ᱤᱭᱟᱹ ᱨᱮ, ᱥᱚᱦᱨᱟᱭ ᱨᱮ, ᱥᱟᱠᱨᱟᱛ ᱨᱮ ᱥᱩᱠᱨᱤ ᱡᱤᱞ, ᱰᱟᱹᱝᱨᱤ ᱡᱤᱞ, ᱥᱤᱢ ᱡᱤᱞ, ᱚᱠᱟᱴᱟᱜ ᱮᱢ ᱡᱚᱢᱟ ᱢᱟ ᱞᱟᱹᱭ ᱢᱮ? ᱟᱨ ᱫᱤᱠᱩ ᱫᱚ ᱤᱭᱟᱹ, ᱫᱚᱥᱚᱢᱤ ᱨᱮ ᱥᱩᱫᱷᱩ ᱢᱤᱫᱴᱟᱝ ᱜᱮ ᱡᱤᱞ, ᱢᱤᱫᱴᱟᱝ ᱜᱮ ᱦᱩᱭᱩᱜ ᱛᱟᱠᱚᱣᱟ᱾ 200 ᱢᱟᱝᱥᱚ᱾ 600 ᱢᱟᱝᱥᱚ᱾ ᱟᱵᱚ ᱰᱟᱝᱨᱟ, ᱥᱩᱠᱨᱤ, ᱥᱤᱢ, ᱢᱮᱨᱚᱢ, ᱪᱮᱫ ᱠᱤᱪᱷᱩ ᱢᱤᱫ ᱟᱢᱫᱟ᱾ ᱛᱟᱦᱚᱞᱮ ᱟᱫᱚ ᱥᱟᱱᱛᱟᱲᱟᱜ ᱯᱚᱭᱥᱟ ᱵᱟᱹᱱᱩᱜᱼᱟ ᱢᱚᱱᱮᱭ ᱫᱟᱢ? ᱡᱷᱚᱛᱚᱣᱟᱜ ᱜᱮ ᱢᱤᱫ ᱯᱤᱥ ᱠᱟᱛᱮ ᱡᱚᱢ ᱫᱚᱨᱠᱟᱨ᱾ ᱟᱨ ᱱᱚᱥᱴᱚ ᱛᱚ, ᱜᱤᱰᱤᱭᱟᱠᱚ ᱛᱚ᱾ ᱛᱟᱦᱚᱞᱮ ᱱᱚᱜᱼᱚ ᱱᱚᱣᱟ ᱠᱚ ᱟᱨᱠᱤ, ᱚᱱᱠᱟᱜᱮ ᱟᱯᱮ ᱦᱚᱸ ᱫᱤᱭᱮ ᱫᱮ 5000 ᱴᱟᱠᱟ᱾ ᱫᱤᱠᱩ ᱢᱟ ᱟᱨᱚ ᱯᱩᱡᱟᱹ ᱴᱩᱡᱟᱹ ᱦᱩᱭ ᱞᱮᱱᱠᱷᱟᱱ ᱞᱩᱪᱤ ᱟᱨ ᱡᱚᱢ ᱠᱟᱛᱮ ᱠᱚ ᱛᱟᱦᱮᱱᱟ ᱥᱟᱨᱟᱫᱤᱱ ᱵᱟᱨᱥᱤᱧ᱾ ᱟᱨ ᱩᱯᱟᱹᱥ ᱫᱚ ᱚᱱᱟ ᱤᱭᱟᱹ ᱞᱟᱹᱜᱤᱫ ᱫᱚ ᱵᱟᱝ, ᱵᱚᱸᱜᱟ ᱞᱟᱹᱜᱤᱫ ᱫᱚ ᱵᱟᱝ, ᱴᱟᱠᱟ ᱵᱟᱧᱪᱟᱣ ᱞᱟᱹᱜᱤᱫ᱾ ᱦᱳᱭ᱾ ᱦᱳᱭ, ᱦᱳᱭ᱾ ᱟᱨ ᱥᱟᱱᱛᱟᱲ ᱫᱚ ᱠᱷᱟᱹᱡᱟᱹᱲᱤ ᱠᱚ ᱡᱚᱢᱟ, ᱫᱟᱠᱟ ᱠᱚ ᱡᱚᱢᱟ, ᱯᱤᱴᱷᱟᱹ ᱠᱚ ᱡᱚᱢᱟ, ᱡᱷᱚᱛᱚ᱾ ᱵᱚᱸᱜᱟ ᱦᱟᱸᱜ ᱮ ᱞᱟᱹᱭ ᱠᱮᱫᱟ ᱵᱟᱝ, ᱨᱮᱸᱜᱮᱡ ᱛᱮ ᱛᱟᱦᱮᱱ ᱢᱮ᱾ ᱛᱟᱦᱚᱞᱮ ᱠᱷᱚᱨᱪᱟ ᱫᱚ ᱪᱮᱫ, ᱥᱟᱱᱛᱟᱲᱟᱜ ᱯᱚᱭᱥᱟ ᱵᱟᱹᱱᱩᱜᱼᱟ ᱢᱚᱱᱮᱭ ᱫᱟᱯᱮ? ᱫᱚᱢᱮ ᱯᱚᱭᱥᱟ᱾ ᱦᱮᱸ ᱥᱮ, ᱱᱚᱜᱼᱚᱭ ᱡᱮᱢᱚᱱ ᱮᱢ ᱜᱤᱰᱤ ᱠᱟᱫᱟ ᱠᱚ 5000 ᱴᱟᱠᱟ, ᱟᱫᱚ ᱨᱤᱞᱟᱠᱥ ᱛᱮ, ᱟᱫᱚ ᱦᱩᱭᱩᱜ ᱟᱪᱪᱷᱟ, ᱱᱩᱠᱩ ᱡᱟᱦᱟᱸᱭ ᱪᱮᱫ ᱜᱮ ᱵᱟᱠᱚ ᱪᱤᱠᱟᱹᱭᱮᱫᱟ, ᱤᱵᱷᱮᱱ ᱨᱮᱥᱯᱚᱱᱥ ᱦᱚᱸ ᱵᱟᱠᱚ ᱨᱮᱥᱯᱚᱱᱥ ᱮᱫᱟ, ᱠᱟᱹᱴᱤᱡ ᱞᱤᱥᱴ ᱰᱟᱣᱩᱱ ᱢᱮᱥᱮ᱾ ᱤᱧ ᱵᱩᱡᱽ ᱠᱟᱜ ᱠᱚᱣᱟᱹᱧ ᱠᱤᱪᱷᱩ, ᱤᱧ ᱛᱮᱦᱮᱧ ᱞᱤᱥᱴ ᱰᱟᱣᱩᱱ ᱠᱤᱫᱟᱹᱧ, ᱜᱟᱯᱟ ᱜᱮ ᱩᱱᱠᱩ ᱴᱷᱮᱱ ᱯᱷᱳᱱ ᱵᱚᱞᱚᱱᱟ, ᱧᱮᱞ ᱯᱮᱥᱮ ᱪᱮᱫ ᱚᱵᱚᱥᱛᱟ ᱦᱩᱭᱩᱜ ᱠᱟᱱᱟ᱾ ᱯᱷᱳᱱ ᱟᱯᱮᱭᱟ ᱠᱚ ᱦᱟᱸᱜ ᱱᱤᱛᱚᱜ ᱜᱮ᱾ ᱦᱳᱭ᱾ ᱡᱳᱨ ᱠᱟᱛᱮ ᱴᱟᱠᱟ ᱨᱮᱱᱟᱜ ᱦᱚᱨ ᱰᱟᱦᱟᱨ ᱩᱫᱩᱜ ᱦᱩᱭᱩᱜ ᱠᱟᱱᱟ᱾ ᱡᱮᱢᱚᱱ ᱥᱚᱦᱟᱜᱤ ᱠᱚᱨᱟᱣ ᱵᱟᱭ ᱠᱚᱨᱟᱣ ᱢᱚᱴᱟᱢᱩᱴᱤ ᱨᱚᱲ ᱫᱚ ᱨᱚᱲ ᱯᱮ᱾ ᱚᱱᱠᱟ ᱟᱯᱮ ᱦᱚᱸ ᱚᱱᱠᱟ ᱨᱚᱲ ᱯᱮ᱾ ᱟᱪᱪᱷᱟ ᱫᱟᱫᱟ᱾ ᱠᱟᱹᱢᱤ ᱠᱚᱦᱚᱸ ᱱᱟᱯᱟᱭ ᱵᱟᱝ, ᱠᱟᱹᱢᱤ ᱠᱟᱡᱮᱨ ᱠᱟᱡᱽ ᱠᱳᱱᱳ ᱵᱟᱝ ᱦᱩᱭᱩᱜ ᱠᱟᱱᱟ, ᱟᱨ ᱮᱠᱷᱮᱱ ᱨᱚᱲ ᱦᱚᱸ ᱛᱷᱚᱲᱟ ᱮᱠᱪᱩᱭᱮᱞᱤ ᱠᱟᱡᱮᱨ ᱠᱟᱡᱽ ᱪᱮᱫᱟᱜ ᱵᱟᱝ ᱦᱩᱭᱩᱜ ᱠᱟᱱᱟ? ᱡᱩᱫᱤ ᱵᱟᱢ ᱨᱚᱲᱟ ᱥᱮ, ᱵᱟᱢ ᱨᱚᱲ ᱞᱮᱠᱷᱟᱱ ᱢᱟᱭᱤᱱᱰ ᱜᱮ ᱵᱟᱝ ᱯᱷᱨᱤ ᱟᱨ ᱠᱟᱹᱢᱤ ᱨᱮ ᱢᱚᱱᱮ ᱜᱮ ᱵᱟᱝ ᱦᱤᱡᱩᱜᱼᱟ᱾ ᱟᱢ ᱢᱚᱱᱮᱭᱮᱫᱟᱢ ᱟᱸᱡᱚᱢ ᱤᱫᱤᱧ ᱠᱚᱨᱟᱭᱤᱧ, ᱚᱱᱠᱟᱛᱮ ᱵᱟᱝ ᱦᱩᱭᱩᱜᱼᱟ᱾ ᱨᱚᱲ ᱦᱩᱭᱩᱜᱼᱟ, ᱵᱟᱝ ᱨᱚᱲ ᱞᱮᱠᱷᱟᱡ ᱥᱮ ᱵᱚᱦᱚᱜ ᱨᱮ ᱵᱟᱝ ᱵᱚᱞᱚᱱᱟ᱾ ᱴᱷᱤᱠ, ᱴᱷᱤᱠ, ᱴᱷᱤᱠ᱾ ᱵᱷᱟᱜᱮ ᱠᱟᱛᱷᱟ᱾ ᱟᱪᱪᱷᱟ, ᱨᱮᱠᱚᱨᱰᱤᱝ ᱤᱧ ᱚᱯᱷ ᱠᱤᱫᱟᱹᱧ, ᱟᱫᱚ ᱛᱮᱦᱮᱧ ᱡᱚᱠᱷᱚᱱ ᱚᱱᱠᱟ ᱵᱟᱝ ᱦᱩᱭᱩᱜᱼᱟ, ᱜᱟᱯᱟ ᱠᱷᱚᱱ ᱟᱫᱚ ᱮᱠᱫᱚᱢ ᱯᱩᱨᱟᱹ, ᱚᱱᱟ ᱯᱩᱨᱟᱹ ᱯᱷᱟᱭᱱᱟᱞ, ᱟᱫᱚ ᱠᱳᱱᱳ ᱤᱭᱟᱹ ᱵᱟᱹᱱᱩᱜᱼᱟ, ᱪᱷᱟᱲ ᱪᱷᱩᱲ ᱵᱟᱹᱱᱩᱜᱼᱟ᱾